ᱟᱹᱞᱤᱧᱟᱜ ᱢᱮᱫ ᱥᱟᱢᱟᱝ ᱠᱷᱚᱡ ᱠᱚ ᱚᱨ ᱤᱫᱤ ᱠᱮᱫᱮᱭᱟ᱾ ᱤᱧᱟᱹᱜ ᱪᱟᱹᱲᱤ ᱠᱷᱚᱡ ᱠᱚ ᱚᱨ ᱤᱫᱤ ᱠᱮᱫᱮᱭᱟ, ᱤᱧᱟᱹᱜ ᱢᱮᱫ ᱥᱟᱢᱟᱝ ᱠᱷᱚᱡ, ᱤᱧᱟᱹᱜ ᱛᱤ ᱠᱚ ᱪᱷᱟᱲᱟᱣ ᱠᱟᱛᱮ ᱚᱨ ᱤᱫᱤ ᱠᱟᱛᱮ ᱠᱚ ᱥᱟᱢᱟᱜ ᱠᱮᱫᱮᱭᱟ᱾ ᱮᱢᱚᱱ ᱠᱚ ᱜᱚᱡ ᱟᱠᱟᱫᱮᱭᱟ, ᱵᱟᱝ ᱫᱚ ᱢᱮᱫ ᱠᱚ ᱦᱚᱴᱚᱨ ᱛᱩᱞ ᱞᱮᱫ ᱛᱟᱭᱟ, ᱮᱠᱫᱚᱢ ᱵᱚᱦᱚᱜ ᱢᱚᱦᱚᱜ ᱯᱩᱨᱟᱹ ᱠᱚ ᱜᱮᱡᱮᱨ ᱟᱠᱟᱫ ᱛᱟᱭᱟ, ᱮᱠᱫᱚᱢ ᱤᱱᱟᱹᱜ ᱠᱚᱥᱴᱚ ᱠᱟᱛᱮ ᱠᱚ ᱜᱚᱡ ᱠᱮᱫᱮᱭᱟ᱾ ᱟᱫᱚ ᱤᱧ ᱫᱚ ᱤᱱᱟᱹᱜ ᱜᱤᱧ ᱧᱮᱞ ᱠᱟᱫᱟ ᱤᱧᱟᱹᱜ ᱢᱮᱫ ᱥᱟᱢᱟᱝ ᱨᱮᱫᱚ, ᱟᱫᱚ ᱵᱟᱹᱧ ᱵᱟᱲᱟᱭᱟ᱾ ᱤᱧ ᱫᱚ ᱡᱮᱢᱚᱱ ᱤᱧ ᱜᱚᱜᱚ ᱤᱧᱟᱹᱜ ᱢᱮᱫ ᱥᱟᱢᱟᱝ ᱨᱮ ᱤᱭᱟᱹ ᱠᱟᱛᱮ ᱠᱚ ᱜᱚᱡ ᱠᱟᱫᱮᱭᱟ, ᱡᱮᱢᱚᱱ ᱟᱠᱚ ᱛᱟᱲᱯᱟ ᱛᱟᱲᱯᱟ ᱛᱮᱠᱚ ᱜᱚᱡᱚᱜ ᱢᱟ᱾ ᱤᱧ ᱫᱚ ᱪᱤᱨᱚ ᱡᱤᱵᱚᱱ ᱡᱮᱞ ᱨᱤᱧ ᱧᱮᱞ ᱠᱚᱢᱟ, ᱵᱟᱝᱠᱷᱟᱱ ᱯᱷᱟᱸᱥᱤᱧ ᱧᱮᱞ ᱠᱚᱢᱟ, ᱵᱟᱥ ᱤᱱᱟᱹᱜᱮ ᱤᱧ ᱫᱚ ᱤᱧᱟᱹᱜ ᱥᱟᱡᱟ ᱫᱚ, ᱟᱫᱚ ᱪᱮᱫ ᱜᱮ ᱵᱟᱝ ᱪᱟᱹᱭ᱾ ᱢᱟᱱᱮ ᱱᱚᱛᱮ ᱛᱮ ᱡᱤᱣᱤ ᱵᱤᱱᱟᱹ ᱫᱩᱥᱤ ᱨᱮ ᱪᱟᱜ ᱠᱚ ᱠᱷᱚᱛᱤ ᱠᱮᱫ ᱛᱟᱭᱟ? ᱤᱧ ᱫᱚ ᱞᱟᱹᱭ ᱫᱚᱨᱠᱟᱨ᱾ ᱦᱮᱸ? ᱪᱮᱫ ᱮ ᱫᱳᱥ ᱞᱮᱫ ᱛᱤᱧᱟᱹ? ᱜᱚ ᱵᱟᱵᱟ ᱡᱳᱨ ᱡᱳᱨ ᱨᱮ ᱢᱮᱱᱟᱜ ᱞᱤᱧᱟᱹ᱾ ᱤᱧ ᱨᱮᱱ ᱦᱚᱯᱚᱱ ᱠᱤᱢᱤᱱ ᱛᱟᱞᱟ ᱠᱷᱚᱡ ᱠᱚ ᱚᱨ ᱤᱫᱤ ᱠᱮᱫᱮ ᱛᱤᱧᱟᱹ᱾ ᱣᱟᱨᱤᱥ ᱛᱟᱱᱛᱨᱚ᱾ ᱤᱧ ᱫᱚ ᱪᱮᱫ ᱤᱧ ᱢᱮᱱᱫᱟ? ᱢᱟᱱᱮ ᱥᱟᱶᱛᱟ ᱵᱮᱱ ᱵᱟᱭ ᱞᱟᱹᱭ ᱫᱟᱲᱮᱭᱟᱜ ᱠᱟᱱᱟ, ᱯᱷᱤᱞ ᱵᱟᱭ ᱫᱟᱲᱮᱭᱟᱜ ᱠᱟᱱᱟ, ᱡᱟᱦᱟᱸ ᱫᱚ ᱩᱱᱤ ᱜᱤᱫᱽᱨᱟᱹ ᱢᱮᱫ ᱛᱮᱭ ᱧᱮᱞ ᱟᱠᱟᱫᱼᱟ, ᱡᱟᱦᱟᱸ ᱫᱚ ᱱᱩᱭ ᱜᱤᱫᱽᱨᱟᱹ ᱢᱮᱫ ᱛᱮᱭ ᱧᱮᱞ ᱟᱠᱟᱫᱼᱟ, ᱱᱚᱝᱠᱟᱱᱟᱜ ᱯᱚᱨᱤᱥᱛᱷᱤᱛᱤ ᱜᱷᱚᱴᱟᱣ ᱟᱠᱟᱱᱟ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱛᱮᱦᱮᱧ ᱟᱹᱰᱤ ᱢᱟᱨᱟᱝ ᱢᱤᱫ ᱫᱩᱠ ᱵᱮᱣᱨᱟ ᱟᱛᱮᱫ ᱟᱵᱚᱣᱟᱜ ᱥᱟᱶᱛᱟ ᱨᱮᱱᱟᱜ ᱡᱟᱦᱟᱸ ᱯᱚᱨᱤᱥᱛᱷᱤᱛᱤ ᱱᱤᱛᱚᱜ ᱡᱟᱦᱟᱸ ᱦᱟᱞ ᱦᱩᱭ ᱟᱠᱟᱱᱟ, ᱡᱟᱦᱟᱸ ᱛᱤᱱᱟᱹᱜ ᱵᱚᱱ ᱢᱮᱱᱮᱫᱼᱟ ᱥᱩᱫᱷᱟᱹᱨᱮᱜᱼᱟ ᱵᱚᱱ, ᱢᱮᱱᱠᱷᱟᱱ ᱩᱱᱟᱹᱜ ᱜᱮ ᱵᱟᱹᱲᱤᱡᱚᱜ ᱠᱟᱱᱟ, ᱩᱱᱟᱹᱜ ᱜᱮ ᱦᱚᱲᱟᱜ ᱢᱮᱫ ᱠᱷᱚᱱ ᱢᱮᱫ ᱫᱟᱜ ᱡᱚᱨᱚᱜ ᱠᱟᱱᱟ᱾ ᱢᱮᱱᱠᱷᱟᱱ ᱡᱟᱦᱟᱸ ᱫᱩᱠ ᱥᱟᱸᱫᱮᱥ ᱛᱮ ᱥᱟᱶᱛᱟ ᱮᱵᱷᱮᱱ ᱥᱮᱴᱮᱨ ᱟᱠᱟᱱᱟ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱯᱟᱲᱟ ᱛᱷᱟᱱᱟ ᱨᱮᱱᱟᱜ ᱟᱱᱟᱲᱟ ᱯᱷᱟᱹᱲᱤ ᱨᱮᱱᱟᱜ ᱪᱟᱯᱚᱲᱤ ᱟᱹᱛᱩ᱾ ᱦᱳᱭ, ᱱᱚᱣᱟ ᱪᱟᱯᱚᱲᱤ ᱟᱹᱛᱩ ᱨᱮᱜᱮ ᱯᱚᱫᱚᱵᱤ ᱴᱩᱰᱩ ᱧᱩᱛᱩᱢᱟᱱ ᱢᱤᱫ ᱛᱤᱨᱞᱟᱹ, 37 ᱢᱟᱛᱨᱚ ᱵᱚᱭᱚᱥ ᱛᱟᱭ, ᱦᱩᱰᱤᱧ ᱦᱩᱰᱤᱧ ᱢᱤᱫᱴᱮᱱ ᱵᱤᱴᱤ ᱜᱤᱫᱽᱨᱟᱹ ᱢᱮᱱᱟᱭ ᱛᱟᱭᱟ ᱟᱨ ᱢᱤᱫᱴᱮᱱ ᱵᱟᱹᱵᱩ ᱜᱤᱫᱽᱨᱟᱹ ᱟᱨᱚ ᱜᱮ ᱦᱩᱰᱤᱧ ᱜᱮᱭᱟ᱾ ᱟᱫᱚ ᱩᱱᱤ ᱛᱤᱨᱞᱟᱹᱣᱟᱜ ᱛᱮᱦᱮᱧ ᱱᱚᱣᱟ ᱡᱟᱦᱟᱸ ᱪᱟᱯᱚᱲᱤ ᱟᱹᱛᱩ ᱨᱮ ᱟᱭᱟᱜ ᱡᱤᱣᱤ ᱱᱟᱥᱟᱣᱮᱱ ᱛᱟᱭᱟ, ᱡᱟᱦᱟᱸ ᱫᱚ ᱵᱟᱝᱢᱟ ᱥᱮᱫᱟᱭ ᱠᱷᱚᱱ ᱠᱚ ᱢᱮᱱ ᱛᱟᱵᱚᱱᱟ ᱡᱮ ᱵᱟᱝᱢᱟ ᱰᱟᱹᱱ ᱢᱮᱱᱟᱜ ᱠᱚᱣᱟ, ᱱᱟᱡᱚᱢ ᱢᱮᱱᱟᱜ ᱠᱚᱣᱟ᱾ ᱥᱟᱹᱨᱤᱜᱮ ᱚᱠᱚᱭ ᱪᱚᱝ ᱰᱟᱹᱱ ᱠᱚ ᱧᱮᱞ ᱟᱠᱟᱫ ᱠᱚ, ᱵᱟᱝ ᱫᱚᱠᱚ ᱥᱟᱵ ᱟᱠᱟᱫ ᱠᱚ, ᱥᱮ ᱠᱚ ᱪᱮᱫ ᱞᱮᱠᱟᱱᱟ, ᱢᱮᱱᱠᱷᱟᱱ ᱰᱟᱹᱱ ᱧᱩᱛᱩᱢ ᱠᱟᱛᱮᱫ ᱱᱩᱭ ᱡᱟᱦᱟᱸᱭ ᱛᱤᱨᱞᱟᱹ ᱛᱮᱦᱮᱧ ᱠᱚ ᱠᱩᱴᱟᱹᱢ ᱜᱚᱡ ᱠᱮᱫᱮᱭᱟ᱾ ᱟᱸᱡᱚᱢ ᱥᱟᱸᱜᱮᱭᱟᱵᱚᱱᱟᱭ ᱛᱮᱦᱮᱧ ᱥᱟᱶᱛᱟ ᱮᱵᱷᱮᱱ ᱱᱚᱣᱟ ᱫᱩᱠᱷᱟᱹᱞᱤ ᱜᱷᱟᱨᱚᱸᱡᱽ ᱨᱮᱱᱟᱜ ᱫᱩᱠᱷᱟᱹᱞᱤ ᱵᱮᱣᱨᱟ᱾ ᱛᱚ ᱟᱠᱚᱣᱟᱜ ᱵᱟᱠᱷᱳᱞ ᱛᱮᱜᱮ ᱵᱚᱱ ᱴᱩᱰᱟᱹᱝ ᱵᱚᱞᱚᱜᱼᱟ᱾ ᱱᱚᱣᱟ ᱴᱩᱰᱩ ᱵᱟᱠᱷᱳᱞ ᱨᱮ ᱛᱤᱱ ᱢᱟᱨᱟᱝ ᱟᱠᱚᱣᱟᱜ ᱜᱷᱟᱨᱚᱸᱡᱽ ᱠᱟᱱ ᱛᱟᱠᱚᱣᱟ, ᱢᱚᱬᱮ ᱜᱚᱴᱮᱡ, ᱢᱚᱬᱮ ᱜᱚᱴᱮᱡ ᱵᱚᱭᱦᱟ ᱠᱟᱱᱟ ᱠᱚ᱾ ᱢᱮᱱᱠᱷᱟᱱ ᱡᱟᱦᱟᱸ ᱛᱟᱞᱟᱭᱤᱡ ᱨᱮᱱ ᱮᱨᱟ ᱠᱟᱱᱟᱭ ᱡᱟᱦᱟᱸᱭ ᱱᱩᱭ ᱯᱚᱫᱚᱵᱤ ᱴᱩᱰᱩ, ᱛᱚ ᱱᱩᱭ ᱯᱚᱫᱚᱵᱤ ᱴᱩᱰᱩᱣᱟᱜ ᱡᱟᱦᱟᱸ ᱜᱷᱟᱨᱚᱸᱡᱽ ᱠᱟᱱ ᱛᱟᱭᱟ, ᱠᱟᱹᱴᱤᱡ ᱢᱟᱲᱟᱝ ᱥᱮᱫ ᱥᱟᱶᱛᱟ ᱮᱵᱷᱮᱱ ᱟᱵᱚᱭ ᱟᱹᱭᱩᱨ ᱥᱩᱛᱩᱜ ᱠᱷᱚᱲᱮᱫ ᱵᱚᱱᱟ᱾ ᱯᱩᱨᱟᱹ ᱱᱚᱰᱮᱢ ᱦᱮᱡ ᱞᱮᱱᱠᱷᱟᱱ ᱟᱢᱟᱜ ᱦᱚᱲᱢᱚ ᱨᱮᱱᱟᱜ ᱩᱵ ᱜᱮ ᱛᱤᱸᱜᱩᱱᱟ᱾ ᱱᱚᱣᱟ 2025 ᱨᱮᱱᱟᱜ ᱵᱤᱥᱥᱟᱭᱚᱱ ᱨᱮᱱᱟᱜ ᱡᱩᱜᱽ ᱨᱮ ᱱᱤᱛᱚᱜ ᱦᱚᱸ ᱡᱩᱫᱤ ᱰᱟᱹᱱ ᱧᱩᱛᱩᱢ ᱛᱮ ᱛᱤᱨᱞᱟᱹ ᱠᱚ ᱠᱩᱴᱟᱹᱢ ᱜᱚᱡ ᱠᱚᱣᱟ ᱥᱮᱠᱚ ᱜᱩᱡᱩᱜᱼᱟ, ᱛᱟᱦᱚᱞᱮ ᱚᱠᱟ ᱞᱮᱠᱟᱱ ᱯᱚᱨᱤᱥᱛᱷᱤᱛᱤ ᱟᱵᱚᱣᱟᱜ ᱥᱟᱱᱛᱟᱲ ᱥᱟᱶᱛᱟ ᱨᱮᱱᱟᱜ? ᱮᱴᱟᱜ ᱡᱟᱹᱛ ᱠᱚᱵᱚᱱ ᱧᱮᱞ ᱟᱠᱟᱫ ᱠᱚᱣᱟ, ᱡᱟᱦᱟᱸ ᱫᱚ ᱥᱮᱨᱢᱟ ᱪᱮᱛᱟᱱ ᱛᱮᱠᱚ ᱫᱟᱬᱟᱱᱟ ᱩᱰᱟᱹᱱ ᱜᱟᱹᱰᱤ ᱛᱮ, ᱡᱟᱦᱟᱸ ᱫᱚ ᱢᱚᱝᱜᱚᱞ ᱜᱨᱚᱦᱚ ᱠᱚ ᱪᱟᱞᱟᱜ ᱠᱟᱱᱟ, ᱴᱮᱠᱱᱳᱞᱚᱡᱤ ᱨᱮᱱᱟᱜ ᱡᱟᱦᱟᱸ ᱯᱨᱚᱥᱮᱥ ᱦᱮᱡ ᱟᱠᱟᱱᱟ, ᱟᱨ ᱱᱤᱛᱚᱜ ᱦᱚᱸ ᱵᱟᱝᱢᱟ ᱰᱟᱹᱱ ᱟᱸᱡᱚᱢ᱾ ᱛᱚ ᱫᱮᱞᱟ ᱵᱚᱱ ᱟᱠᱚᱣᱟᱜ ᱱᱚᱣᱟ ᱴᱩᱰᱩ ᱵᱟᱠᱷᱳᱞ, ᱴᱩᱰᱩ ᱜᱷᱟᱨᱚᱸᱡᱽ ᱧᱮᱞᱟᱵᱚᱱ, ᱟᱹᱰᱤ ᱜᱟᱱ ᱜᱮ ᱥᱩᱞᱩᱠ ᱱᱤᱨᱟᱹᱭ ᱛᱮ ᱟᱠᱚᱣᱟᱜ ᱡᱤᱭᱚᱱ ᱠᱷᱟᱸᱰᱟᱜ ᱠᱟᱱ ᱛᱟᱦᱮᱸ ᱠᱟᱱᱟ᱾ ᱱᱚᱰᱮ ᱛᱮᱦᱮᱧ ᱠᱚ ᱦᱮᱡ ᱟᱠᱟᱱᱟ ᱟᱠᱚ ᱱᱚᱣᱟ ᱫᱩᱠᱷᱟᱹᱞᱤ ᱯᱚᱨᱤᱵᱟᱨ ᱨᱮ ᱥᱟᱱᱟᱢ ᱯᱮᱲᱟ ᱯᱚᱨᱤᱵᱟᱨ ᱠᱚ᱾ ᱱᱚᱰᱮ ᱵᱚᱱ ᱧᱮᱞᱮᱫ ᱠᱚᱣᱟ ᱥᱟᱱᱟᱢ ᱯᱮᱲᱟ ᱯᱚᱨᱤᱵᱟᱨ ᱠᱚ, ᱱᱚᱣᱟ ᱡᱟᱦᱟᱸ ᱴᱩᱰᱩ ᱵᱟᱠᱷᱳᱞ ᱨᱮ ᱩᱱᱟᱹᱜ ᱜᱟᱱ ᱱᱚᱣᱟ ᱡᱟᱦᱟᱸ ᱚᱲᱟᱜ ᱠᱚᱵᱚᱱ ᱧᱮᱞᱮᱜᱼᱟ, ᱟᱠᱚ ᱢᱚᱬᱮ ᱜᱚᱴᱮᱡ ᱵᱚᱭᱦᱟ ᱟᱠᱚ, ᱢᱚᱬᱮ ᱜᱚᱴᱮᱡ ᱵᱚᱭᱦᱟ ᱠᱚᱣᱟᱜ ᱩᱱᱟᱹᱜ ᱡᱟᱦᱟᱸ ᱵᱟᱠᱷᱳᱞ ᱛᱟᱠᱚ, ᱱᱚᱰᱮ ᱡᱟᱦᱟᱸ ᱯᱮᱲᱟ ᱯᱚᱨᱤᱵᱟᱨ ᱵᱚᱱ ᱧᱮᱞᱮᱫ ᱠᱚᱣᱟ, ᱱᱩᱠᱩ ᱥᱟᱱᱟᱢ ᱠᱚ ᱫᱩᱠ ᱥᱟᱸᱫᱮᱥ ᱟᱸᱡᱚᱢ ᱠᱟᱛᱮᱫ, ᱡᱟᱦᱟᱸᱭ ᱫᱚ ᱛᱚᱨ ᱛᱟᱡᱟ ᱡᱩᱣᱟᱹᱱ ᱜᱚᱫ ᱟᱠᱟᱱ ᱮᱱᱮ ᱥᱚᱝᱥᱟᱨ ᱨᱮᱱᱟᱜ ᱡᱟᱦᱟᱸ ᱟᱲᱟᱨ ᱠᱟᱱᱟ, ᱚᱱᱟ ᱞᱟᱦᱟ ᱥᱮᱫ ᱚᱨ ᱤᱫᱤ ᱨᱮᱱᱟᱜ ᱡᱟᱦᱟᱸᱭ ᱪᱮᱥᱴᱟ ᱞᱮᱫ, ᱦᱩᱰᱤᱧ ᱦᱩᱰᱤᱧ ᱢᱤᱫ ᱵᱟᱹᱵᱩ ᱜᱤᱫᱽᱨᱟᱹ ᱢᱮᱱᱟᱭ ᱛᱟᱭᱟ ᱟᱨ ᱵᱤᱴᱤ ᱜᱤᱫᱽᱨᱟᱹ, ᱩᱱᱠᱤᱱ ᱱᱤᱛᱚᱜ ᱚᱠᱟ ᱞᱮᱠᱟᱱ ᱫᱩᱠ ᱫᱚᱨᱭᱟ, ᱚᱠᱟ ᱞᱮᱠᱟᱱ ᱠᱩᱦᱲᱟᱹ ᱨᱤᱢᱤᱞ ᱨᱮ ᱱᱤᱛᱚᱜ ᱟᱹᱠᱤᱱ ᱢᱮᱱᱟᱜ ᱠᱤᱱᱟᱹ, ᱱᱚᱣᱟ ᱫᱚ ᱩᱱᱠᱤᱱ ᱜᱮᱠᱤᱱ ᱵᱩᱡᱷᱟᱹᱣ ᱫᱟᱲᱮᱭᱟᱜ ᱠᱟᱱᱟ᱾ ᱟᱨ ᱫᱤᱥᱚᱢ ᱦᱚᱲ ᱵᱚᱱ ᱧᱮᱞᱮᱜᱼᱟ, ᱟᱵᱚᱣᱟᱜ ᱥᱟᱱᱛᱟᱲ ᱥᱟᱶᱛᱟ ᱨᱮ ᱰᱟᱹᱱ ᱧᱩᱛᱩᱢ ᱠᱟᱛᱮᱫ ᱜᱚᱴᱟ ᱜᱮ ᱥᱟᱶᱛᱟ ᱮᱵᱷᱮᱱ ᱫᱟᱬᱟᱱ ᱠᱟᱱᱟ, ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱜᱚᱴᱟ ᱜᱮ ᱧᱮᱞᱮᱜᱼᱟ ᱰᱟᱹᱱ ᱧᱩᱛᱩᱢ ᱛᱮ ᱱᱚᱝᱠᱟ ᱠᱚ ᱠᱩᱴᱟᱹᱢ ᱜᱚᱡᱮᱫ ᱠᱚᱣᱟ᱾ ᱢᱮᱱᱠᱷᱟᱱ ᱰᱟᱹᱱ ᱫᱚᱭ ᱚᱠᱚᱭ ᱠᱟᱱᱟ? ᱱᱤᱛᱚᱜ ᱫᱷᱟᱹᱵᱤᱡ ᱛᱮ ᱚᱱᱟ ᱨᱮᱱᱟᱜ ᱠᱳᱱᱳ ᱯᱨᱚᱢᱟᱱ ᱵᱟᱹᱱᱩᱜᱼᱟ᱾ ᱰᱟᱹᱱ ᱫᱚᱠᱚ ᱪᱮᱫ ᱞᱮᱠᱟᱱᱟ, ᱰᱟᱹᱱ ᱫᱚᱠᱚ ᱥᱟᱵ ᱛᱮᱠᱚ ᱧᱟᱢᱚᱜᱼᱟ ᱥᱮᱠᱚ ᱪᱮᱫ ᱞᱮᱠᱟᱱᱟ? ᱢᱮᱱᱠᱷᱟᱱ ᱰᱟᱹᱱ ᱨᱮᱱᱟᱜ ᱡᱩᱫᱤ ᱯᱨᱚᱢᱟᱱ ᱜᱮ ᱵᱟᱹᱱᱩᱜᱼᱟ, ᱛᱟᱦᱚᱞᱮ ᱪᱮᱠᱟ ᱞᱮᱠᱟᱛᱮ ᱟᱵᱚ ᱰᱟᱹᱱ ᱧᱩᱛᱩᱢ ᱛᱮᱵᱚᱱ ᱠᱩᱴᱟᱹᱢ ᱜᱚᱡᱮᱫ ᱠᱚᱣᱟ? ᱛᱚ ᱛᱮᱦᱮᱧ ᱱᱚᱣᱟ ᱫᱩᱠᱷᱟᱹᱞᱤ ᱵᱮᱣᱨᱟ ᱥᱟᱶᱛᱟ ᱮᱵᱷᱮᱱ ᱱᱚᱣᱟ ᱴᱩᱰᱩ ᱵᱟᱠᱷᱳᱞ ᱨᱮ ᱢᱮᱱᱟᱭᱟ, ᱡᱟᱦᱟᱸ ᱯᱚᱫᱚᱵᱤ ᱴᱩᱰᱩ ᱛᱟᱠᱚᱣᱟᱜ ᱡᱟᱦᱟᱸ ᱵᱟᱠᱷᱳᱞ ᱠᱟᱱᱟ, ᱟᱨ ᱡᱟᱦᱟᱸ ᱠᱨᱟᱭᱤᱢ ᱥᱯᱚᱴ ᱠᱟᱱᱟ, ᱱᱚᱣᱟ ᱠᱨᱟᱭᱤᱢ ᱥᱯᱚᱴ ᱥᱟᱶᱛᱟ ᱮᱵᱷᱮᱱᱮ ᱩᱫᱩᱜ ᱟᱵᱚᱱᱟ᱾ ᱱᱚᱰᱮ ᱵᱚᱱ ᱧᱮᱞᱮᱜᱼᱟ ᱚᱱᱟ ᱟᱱᱟᱞ ᱜᱚᱱᱟᱞ ᱡᱟᱦᱟᱸ ᱴᱩᱰᱩ ᱵᱟᱠᱷᱳᱞ, ᱱᱚᱰᱮ ᱟᱠᱚ ᱢᱚᱬᱮ ᱜᱚᱴᱮᱡ ᱵᱚᱭᱦᱟ ᱠᱚ ᱛᱟᱦᱮᱱ ᱠᱟᱱ ᱛᱟᱦᱮᱸ ᱠᱟᱱᱟ ᱥᱩᱞᱩᱠ ᱱᱤᱨᱟᱹᱭ ᱛᱮ, ᱢᱮᱱᱠᱷᱟᱱ ᱱᱚᱣᱟ ᱴᱩᱰᱩ ᱵᱟᱠᱷᱳᱞ ᱨᱮ ᱱᱤᱛᱚᱜ ᱠᱩᱦᱲᱟᱹ ᱨᱤᱢᱤᱞ ᱢᱟᱸᱰᱨᱟᱣ ᱮᱱᱟ᱾ ᱡᱟᱦᱟᱸ ᱞᱮᱠᱟ ᱵᱚᱱ ᱧᱮᱞᱮᱜᱼᱟ, ᱱᱚᱣᱟ ᱟᱱᱟᱞ ᱜᱚᱱᱟᱞ ᱵᱟᱠᱷᱳᱞ ᱨᱮ ᱱᱤᱛᱚᱜ ᱢᱚᱱᱮ ᱦᱩᱭᱩᱜ ᱠᱟᱱᱟ ᱢᱤᱫᱴᱮᱱ ᱦᱚᱲᱢᱚ ᱨᱮ ᱪᱤᱞᱤ ᱪᱚᱭ ᱚᱨᱮᱧ ᱠᱟᱱ ᱞᱮᱠᱟ, ᱥᱮ ᱢᱤᱫᱴᱮᱱ ᱦᱚᱲᱢᱚ ᱨᱮᱱᱟᱜ ᱩᱵ ᱦᱚᱸ ᱛᱤᱸᱜᱩᱱ ᱠᱟᱱᱟ, ᱱᱚᱝᱠᱟ ᱪᱩᱢᱩᱞ ᱪᱩᱢᱩᱞ ᱯᱚᱨᱤᱥᱛᱷᱤᱛᱤ᱾ ᱛᱚ ᱠᱮᱢᱮᱨᱟ ᱯᱟᱨᱥᱮᱱ ᱠᱟᱱᱛᱚ ᱦᱮᱢᱵᱨᱚᱢ ᱜᱚᱢᱠᱮ, ᱱᱚᱰᱮ ᱤᱧ ᱠᱮᱢᱮᱨᱟ ᱠᱟᱹᱴᱤᱡ ᱯᱷᱳᱠᱟᱥ ᱞᱟᱹᱜᱤᱫ ᱤᱧ ᱫᱮᱠᱷᱟᱣᱟᱭᱟ᱾ ᱦᱚᱸᱜᱼᱚᱭ ᱡᱟᱦᱟᱸ ᱵᱮᱨᱤᱜᱮᱰ ᱠᱚ ᱞᱟᱜᱟᱣ ᱦᱚᱴᱚ ᱟᱠᱟᱫᱼᱟ ᱵᱟᱵᱮᱨ ᱛᱮ, ᱱᱚᱣᱟ ᱜᱮ ᱠᱨᱟᱭᱤᱢ ᱥᱯᱚᱴ ᱠᱟᱱᱟ᱾ ᱱᱚᱣᱟ ᱫᱚ ᱦᱟᱸᱜ ᱯᱩᱞᱤᱥ ᱦᱮᱡ ᱠᱟᱛᱮ ᱱᱚᱣᱟ ᱵᱮᱨᱤᱜᱮᱰ ᱠᱚ ᱞᱟᱜᱟᱣ ᱟᱠᱟᱫᱼᱟ᱾ ᱦᱚᱸᱜᱼᱚᱭ ᱡᱟᱦᱟᱸ ᱵᱚᱱ ᱧᱮᱞ ᱧᱟᱢᱮᱜᱼᱟ, ᱱᱤᱛᱚᱜ ᱦᱚᱸ ᱢᱟᱭᱟᱝ ᱛᱮ ᱛᱷᱚᱠᱚ ᱵᱚᱠᱚ ᱪᱟᱴᱠᱤ ᱢᱮᱱᱟᱜᱼᱟ, ᱟᱨ ᱠᱟᱸᱛ ᱠᱚᱨᱮ ᱜᱚᱴᱟ ᱜᱮ ᱯᱟᱹᱥᱤᱨ ᱟᱠᱟᱱᱟ᱾ ᱪᱮᱫ ᱞᱮᱠᱟ ᱪᱚᱝ ᱵᱟᱦᱟ ᱥᱚᱨᱦᱟᱭ ᱨᱮ ᱡᱮᱢᱚᱱ ᱥᱩᱠᱨᱤ ᱵᱚᱱ ᱜᱚᱡ ᱠᱚᱣᱟ, ᱪᱮᱫ ᱞᱮᱠᱟ ᱠᱚ ᱠᱩᱴᱟᱹᱢ ᱠᱚᱣᱟ ᱥᱮ, ᱚᱱᱮ ᱚᱱᱠᱟ ᱛᱷᱟᱜᱟᱞ ᱛᱷᱟᱜᱟᱞ ᱪᱮᱫ ᱞᱮᱠᱟ ᱪᱚᱠᱚ ᱠᱩᱴᱟᱹᱢ ᱟᱠᱟᱫᱮ, ᱡᱟᱦᱟᱸ ᱠᱟᱨᱚᱱ ᱛᱮ ᱱᱚᱜᱼᱚ ᱱᱚᱝᱠᱟ ᱧᱮᱞᱮᱫᱼᱟ ᱵᱚᱱ ᱛᱷᱚᱨᱚ ᱵᱚᱠᱚ ᱪᱟᱴᱠᱤ ᱠᱚᱦᱚᱸ ᱚᱱᱠᱟ ᱜᱮ ᱢᱮᱱᱟᱜᱼᱟ᱾ ᱟᱨ ᱱᱚᱣᱟ ᱡᱟᱦᱟᱸ ᱵᱟᱠᱷᱳᱞ ᱠᱟᱱᱟ, ᱱᱚᱣᱟ ᱫᱚ ᱟᱠᱚ ᱢᱚᱬᱮ ᱜᱚᱴᱮᱡ ᱵᱚᱭᱦᱟ ᱢᱚᱫᱽᱫᱷᱮ ᱦᱩᱰᱤᱧᱤᱡ ᱡᱟᱦᱟᱸᱭ ᱵᱚᱭᱦᱟ ᱠᱟᱱᱟᱭ, ᱩᱱᱠᱩᱣᱟᱜ ᱵᱟᱠᱷᱳᱞ ᱫᱩᱣᱟᱹᱨ ᱪᱷᱟᱴᱠᱟ ᱥᱩᱨ ᱨᱮᱜᱮ ᱱᱚᱣᱟ ᱜᱷᱚᱴᱚᱱᱟ ᱜᱷᱚᱴᱟᱣ ᱟᱠᱟᱱᱟ᱾ ᱟᱫᱚ ᱱᱚᱰᱮ ᱡᱟᱦᱟᱸᱭ ᱢᱮᱱᱟᱜ ᱠᱚᱣᱟ ᱱᱚᱣᱟ ᱯᱚᱨᱤᱵᱟᱨ ᱨᱮ ᱡᱟᱦᱟᱸᱭ ᱠᱚ, ᱩᱱᱠᱩ ᱠᱚ ᱥᱟᱞᱟᱜ ᱵᱚᱱ ᱨᱚᱯᱚᱲᱟ, ᱪᱮᱫ ᱞᱮᱠᱟᱛᱮ ᱪᱤᱠᱟᱹᱭᱮᱱᱟ ᱟᱨ ᱪᱮᱫᱟᱜ ᱛᱮᱦᱮᱧ ᱢᱤᱫᱴᱮᱱ ᱛᱤᱨᱞᱟᱹᱣᱟᱜ ᱱᱩᱭ ᱯᱚᱫᱚᱵᱤ ᱴᱩᱰᱩ ᱡᱟᱦᱟᱸᱭ ᱠᱟᱱᱟᱭ, 37 ᱵᱚᱪᱷᱚᱨ ᱨᱮᱱ ᱛᱤᱨᱞᱟᱹᱣᱟᱜ ᱪᱮᱫᱟᱜ ᱱᱚᱝᱠᱟᱛᱮ ᱡᱤᱣᱤ ᱱᱟᱥᱟᱣᱮᱱ ᱛᱟᱭᱟ? ᱱᱚᱣᱟ ᱞᱟᱹᱜᱤᱫ ᱥᱟᱹᱨᱤ ᱜᱮ ᱟᱭᱟᱜ ᱫᱳᱥ ᱛᱟᱦᱮᱸ ᱠᱟᱱᱟ, ᱥᱮ ᱥᱚᱢᱟᱡᱽ ᱨᱮᱱᱟᱜ ᱫᱳᱥ ᱠᱟᱱᱟ, ᱥᱮ ᱩᱱᱠᱩ ᱠᱨᱤᱢᱤᱱᱟᱞ ᱠᱚᱣᱟᱜ ᱫᱳᱥ ᱠᱟᱱᱟ? ᱪᱮᱫ ᱠᱟᱱᱟ ᱱᱚᱣᱟ ᱟᱵᱚ ᱩᱴᱤ ᱩᱴᱤ ᱵᱚᱱ ᱯᱟᱸᱡᱟᱭᱟ᱾ ᱛᱚ ᱱᱚᱣᱟ ᱠᱨᱟᱭᱤᱢ ᱥᱯᱚᱴ ᱠᱟᱱᱟ, ᱥᱟᱶᱛᱟ ᱮᱵᱷᱮᱱ ᱠᱟᱹᱴᱤᱡ ᱫᱮᱠᱷᱟᱣ ᱪᱮᱥᱴᱟᱭᱟ᱾ ᱧᱮᱞ ᱥᱟᱸᱜᱮᱭᱮᱫᱼᱟ ᱵᱚᱱ ᱯᱚᱫᱚᱵᱤ ᱴᱩᱰᱩ ᱧᱩᱛᱩᱢᱟᱱ ᱱᱚᱣᱟ ᱪᱟᱯᱚᱲᱤ ᱟᱛᱳ ᱨᱮᱱ ᱡᱟᱦᱟᱸᱭ ᱛᱚᱨᱛᱟᱡᱟ ᱡᱩᱣᱟᱹᱱ ᱢᱤᱫᱴᱮᱡ ᱛᱤᱨᱞᱟᱹ ᱢᱮᱱ ᱜᱟᱱᱚᱜᱼᱟ, ᱱᱩᱭᱟᱜ ᱡᱤᱣᱤ ᱠᱚ ᱦᱟᱛᱟᱣ ᱠᱮᱫ ᱛᱟᱭᱟ᱾ ᱰᱟᱹᱱ ᱧᱩᱛᱩᱢ ᱠᱟᱛᱮᱫ ᱥᱩᱠᱨᱤ ᱞᱮᱠᱟ ᱛᱷᱟᱜᱟᱞ ᱛᱷᱟᱜᱟᱞ ᱠᱚ ᱠᱩᱴᱟᱹᱢ ᱜᱚᱡ ᱠᱮᱫᱮᱭᱟ᱾ ᱥᱟᱱᱛᱟᱲ ᱥᱟᱶᱛᱟ ᱞᱟᱹᱜᱤᱫ ᱟᱹᱰᱤ ᱢᱟᱨᱟᱝ ᱢᱤᱫ ᱵᱚᱛᱚᱨᱟᱱᱟᱜ ᱢᱤᱫᱴᱮᱡ ᱜᱷᱚᱴᱚᱱᱟ ᱜᱷᱚᱴᱟᱣ ᱟᱠᱟᱱᱟ᱾ ᱪᱚᱞᱚ ᱵᱚᱱ ᱧᱮᱞ ᱥᱟᱸᱜᱮᱭᱟ ᱛᱮᱦᱮᱧ ᱱᱚᱣᱟ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ, ᱱᱚᱣᱟ ᱡᱟᱦᱟᱸ ᱯᱟᱲᱟ ᱛᱷᱟᱱᱟ ᱨᱮᱱᱟᱜ ᱟᱱᱟᱲᱟ ᱯᱷᱟᱹᱲᱤ ᱨᱮ ᱛᱮᱦᱮᱧ ᱱᱚᱣᱟ ᱪᱟᱯᱚᱲᱤ ᱟᱹᱛᱩ ᱨᱮᱱᱟᱜ ᱱᱚᱣᱟ ᱫᱩᱨᱫᱚᱥᱟ᱾ ᱥᱟᱶᱛᱟ ᱮᱵᱷᱮᱱ ᱵᱟᱨ ᱵᱟᱨ ᱱᱚᱝᱠᱟᱱᱟᱜ ᱱᱤᱭᱩᱡᱽ ᱮ ᱠᱟᱵᱷᱟᱨ ᱟᱵᱚᱱᱟ, ᱮᱱᱛᱮ ᱨᱮᱦᱚᱸ ᱥᱟᱶᱛᱟ ᱮᱵᱷᱮᱱᱟᱜ ᱦᱚᱸ ᱢᱚᱱᱮ ᱵᱟᱝ ᱦᱩᱭᱩᱜᱼᱟ ᱱᱚᱝᱠᱟᱱᱟᱜ ᱠᱟᱵᱷᱟᱨ ᱞᱟᱹᱜᱤᱫ᱾ ᱮᱱᱛᱮ ᱠᱷᱟᱱᱮᱢ ᱪᱮᱠᱟᱭᱟ? ᱥᱟᱱᱛᱟᱲ ᱥᱟᱶᱛᱟ ᱨᱮᱱᱟᱜ ᱡᱟᱦᱟᱸ ᱢᱮᱱᱟᱵᱚᱱ ᱟᱵᱚᱣᱟᱜ ᱞᱤᱞᱤ ᱵᱤᱪᱤ ᱨᱤᱞᱟᱹᱢᱟᱞᱟ ᱥᱟᱱᱛᱟᱲ ᱥᱟᱶᱛᱟ, ᱢᱮᱱᱠᱷᱟᱱ ᱢᱟᱹᱱᱢᱤ ᱦᱩᱭ ᱠᱟᱛᱮᱫ ᱵᱟᱲᱟᱭᱟᱵᱚᱱ ᱛᱟᱹᱨᱩᱵᱟᱜ ᱡᱤᱞ ᱵᱟᱠᱚ ᱡᱚᱢᱟ᱾ ᱢᱮᱱᱠᱷᱟᱱ ᱟᱵᱚ ᱥᱟᱱᱛᱟᱲ ᱥᱟᱶᱛᱟ ᱨᱮ ᱡᱟᱦᱟᱸ ᱧᱮᱞᱚᱜᱼᱟ, ᱢᱟᱹᱱᱢᱤ ᱦᱩᱭ ᱠᱟᱛᱮ ᱟᱨ ᱢᱤᱫ ᱢᱟᱹᱱᱢᱤ ᱵᱚᱱ ᱠᱩᱴᱟᱹᱢ ᱜᱚᱡᱮᱫ ᱠᱚᱣᱟ᱾ ᱚᱱᱟ ᱦᱚᱸ ᱩᱱᱤᱭᱟᱜ ᱡᱟᱦᱟᱸ ᱯᱚᱨᱤᱥᱛᱷᱤᱛᱤ ᱠᱟᱱᱟ, ᱛᱮᱦᱮᱧ ᱡᱟᱦᱟᱸ ᱟᱱᱟᱞ ᱜᱚᱱᱟᱞ ᱵᱟᱠᱷᱳᱞ ᱚᱲᱟᱜ, ᱱᱚᱣᱟ ᱯᱩᱨᱟᱹ ᱱᱤᱥᱩᱱ ᱪᱟᱵᱟᱣ ᱟᱠᱟᱱᱟ᱾ ᱛᱚ ᱟᱡ ᱨᱮᱱ ᱡᱟᱦᱟᱸᱭ ᱯᱮᱲᱟ ᱯᱚᱨᱤᱵᱟᱨ ᱠᱚᱠᱚ ᱦᱮᱡ ᱟᱠᱟᱱᱟ, ᱥᱟᱶᱛᱮ ᱟᱭᱟᱜ ᱡᱟᱦᱟᱸ ᱯᱚᱨᱤᱵᱟᱨ ᱨᱮ ᱡᱟᱦᱟᱸᱭ ᱠᱤᱱ ᱦᱩᱰᱤᱧ ᱦᱩᱰᱤᱧ ᱜᱤᱫᱽᱨᱟᱹ, ᱱᱩᱠᱤᱱᱟᱜ ᱦᱚᱸ ᱠᱟᱛᱷᱟ ᱵᱚᱱ ᱦᱟᱛᱟᱣ ᱛᱟᱹᱠᱤᱱᱟ᱾ ᱛᱮᱦᱮᱧᱟᱜ ᱡᱟᱦᱟᱸ ᱫᱩᱠᱷᱟᱹᱞᱤ ᱵᱮᱲᱟ, ᱥᱟᱶᱛᱟ ᱮᱵᱷᱮᱱ ᱡᱟᱦᱟᱸ ᱱᱚᱣᱟ ᱪᱟᱯᱚᱲᱤ ᱟᱛᱳ ᱨᱮ ᱥᱮᱴᱮᱨ ᱟᱠᱟᱱ ᱫᱚ, ᱡᱟᱦᱟᱸᱭ ᱯᱚᱫᱚᱵᱤ ᱴᱩᱰᱩ, ᱱᱩᱭ ᱨᱮᱱ ᱡᱟᱦᱟᱸᱭ ᱚᱲᱟᱜ ᱦᱚᱲ ᱠᱟᱱᱟᱭ, ᱱᱩᱭᱟᱜ ᱢᱚᱪᱟ ᱠᱟᱛᱷᱟ ᱛᱮ ᱠᱟᱹᱴᱤᱡ ᱟᱭᱟᱜ ᱡᱟᱦᱟᱸ ᱠᱟᱛᱷᱟ ᱠᱟᱱ ᱛᱟᱭᱟ, ᱱᱤᱛᱚᱜ ᱵᱚᱱ ᱟᱸᱡᱚᱢ ᱛᱟᱭᱟ ᱱᱤᱛᱚᱜᱟᱜ ᱥᱚᱢᱚᱭ ᱨᱮ᱾ ᱡᱩᱫᱤᱭᱳ ᱨᱚᱲ ᱨᱮᱱᱟᱜ ᱯᱚᱨᱤᱥᱛᱷᱤᱛᱤ ᱨᱮ ᱵᱟᱹᱱᱩᱭᱟ, ᱢᱮᱱᱠᱷᱟᱱ ᱫᱤᱥᱚᱢ ᱦᱚᱲ ᱴᱷᱮᱡ ᱱᱚᱣᱟ ᱪᱟᱞᱟᱜ ᱢᱟ ᱟᱭᱟᱜ ᱚᱱᱛᱚᱨ ᱡᱟᱯᱟᱜ ᱢᱚᱱᱮ ᱠᱟᱛᱷᱟ, ᱱᱚᱣᱟ ᱥᱟᱶᱛᱟ ᱮᱵᱷᱮᱱᱮ ᱠᱳᱥᱤᱥᱮᱜᱼᱟ, ᱪᱮᱥᱴᱟᱭᱮᱜᱼᱟᱭ᱾ ᱛᱚ ᱜᱚᱢᱠᱮ, ᱢᱟᱥᱮ ᱟᱵᱮᱱᱟᱜ ᱠᱟᱹᱴᱤᱡ ᱧᱩᱛᱩᱢ ᱵᱮᱱ ᱞᱟᱹᱭ ᱛᱟᱵᱮᱱᱟ᱾ ᱤᱧᱟᱹᱜ ᱧᱩᱛᱩᱢ ᱫᱚ ᱥᱩᱵᱷᱟᱥ ᱴᱩᱰᱩ᱾ ᱥᱩᱵᱷᱟᱥ ᱴᱩᱰᱩ᱾ ᱛᱚ ᱢᱟᱥᱮ ᱟᱯᱮ ᱡᱟᱦᱟᱸ ᱯᱚᱨᱤᱵᱟᱨ ᱠᱟᱱᱟ, ᱟᱢᱟᱜ ᱡᱟᱦᱟᱸ ᱯᱚᱨᱤᱵᱟᱨ ᱠᱟᱱᱟ, ᱛᱤᱱᱟᱹᱜ ᱦᱚᱲ ᱟᱯᱮ, ᱟᱢᱨᱮᱱ ᱛᱤᱱᱟᱹᱜ ᱛᱟᱢ ᱜᱤᱫᱽᱨᱟᱹ, ᱚᱱᱟ ᱠᱟᱹᱴᱤᱡ ᱮᱢ ᱞᱟᱹᱭᱟ᱾ ᱤᱧᱨᱮᱱ ᱜᱤᱫᱽᱨᱟᱹ ᱫᱚ ᱵᱟᱨᱭᱟ, ᱢᱤᱫᱴᱮᱱ ᱥᱟᱨᱚᱱᱤ ᱴᱩᱰᱩ, ᱢᱤᱫᱴᱮᱱ ᱟᱠᱟᱥ ᱴᱩᱰᱩ᱾ ᱢᱟᱨᱟᱝ ᱜᱮᱭᱟ ᱠᱤᱱ ᱥᱮ ᱠᱤᱱ ᱦᱩᱰᱤᱧ ᱜᱮᱭᱟ ᱩᱱᱠᱤᱱ? ᱱᱩᱭ ᱵᱤᱴᱤ ᱫᱚ ᱱᱩᱭ 15 ᱵᱚᱪᱷᱚᱨ ᱦᱩᱭᱩᱜ ᱠᱟᱱᱟ ᱟᱨ ᱟᱠᱟᱥ ᱫᱚ 8 ᱵᱚᱪᱷᱚᱨ ᱦᱩᱭᱩᱜᱼᱟ᱾ ᱢᱟᱱᱮ ᱵᱚᱱ ᱧᱮᱞᱮᱜᱼᱟ, ᱥᱩᱵᱷᱟᱥ ᱴᱩᱰᱩ ᱨᱮᱱ ᱚᱲᱟᱜ ᱮᱨᱟ ᱯᱚᱫᱚᱵᱤ ᱴᱩᱰᱩ, 15 ᱵᱚᱪᱷᱚᱨ ᱨᱮᱱ ᱢᱤᱫᱴᱮᱱ ᱠᱩᱲᱤ ᱜᱤᱫᱽᱨᱟᱹ ᱢᱮᱱᱟᱭ ᱛᱟᱭᱟ ᱟᱨ 8 ᱵᱚᱪᱷᱚᱨ ᱨᱮᱱ ᱢᱤᱫᱴᱮᱱ ᱠᱚᱲᱟ ᱜᱤᱫᱽᱨᱟᱹ ᱢᱮᱱᱟᱭ ᱛᱟᱭᱟ᱾ ᱢᱮᱱᱠᱷᱟᱱ ᱱᱚᱣᱟ ᱥᱚᱢᱚᱭ ᱨᱮ ᱥᱚᱝᱥᱟᱨ ᱨᱮᱱᱟᱜ ᱟᱲᱟᱨ ᱥᱮ ᱥᱚᱝᱥᱟᱨ ᱨᱮᱱᱟᱜ ᱡᱟᱦᱟᱸ ᱰᱷᱚᱸᱜᱟ ᱢᱟᱲᱟᱝ ᱥᱮᱫ ᱤᱫᱤ ᱞᱟᱹᱜᱤᱫ ᱟᱹᱠᱤᱱ ᱠᱤᱱ ᱥᱩᱨᱩᱣᱟᱛ ᱟᱠᱟᱫᱼᱟ, ᱡᱟᱥᱴ ᱠᱤᱱ ᱥᱴᱟᱨᱴ ᱟᱠᱟᱫᱼᱟ, 37 ᱵᱚᱪᱷᱚᱨ ᱢᱟᱛᱨᱚ ᱵᱚᱭᱚᱥ ᱛᱟᱭ, ᱩᱱᱤ ᱛᱤᱨᱞᱟᱹ ᱱᱤᱛᱚᱜ ᱡᱤᱣᱤ ᱱᱟᱥᱟᱣᱮᱱ ᱛᱟᱭᱟ, ᱚᱱᱟ ᱦᱚᱸ ᱰᱟᱹᱱ ᱧᱩᱛᱩᱢ ᱛᱮ᱾ ᱛᱤᱱ ᱢᱟᱨᱟᱝ ᱞᱟᱡᱟᱣ ᱟᱱᱟᱜ ᱜᱷᱚᱴᱚᱱᱟ ᱠᱟᱱᱟ ᱥᱟᱱᱛᱟᱲ ᱥᱟᱶᱛᱟ ᱞᱟᱹᱜᱤᱫ᱾ ᱛᱚ ᱥᱩᱵᱷᱟᱥ ᱜᱚᱢᱠᱮ, ᱠᱟᱹᱴᱤᱡ ᱱᱚᱣᱟ ᱫᱩᱠ ᱚᱵᱚᱥᱛᱷᱟ ᱨᱮ ᱢᱮᱱᱟᱜ ᱢᱮ ᱨᱮᱦᱚᱸ, ᱱᱚᱣᱟ ᱠᱚ ᱡᱟᱦᱟᱸ ᱜᱷᱚᱴᱚᱱᱟ ᱜᱷᱚᱴᱟᱣᱮᱱ, ᱟᱢ ᱪᱮᱫ ᱮᱢ ᱵᱟᱲᱟᱭᱟ? ᱪᱤᱠᱟᱛᱮ ᱜᱷᱚᱴᱚᱱᱟ ᱜᱷᱚᱴᱟᱣᱮᱱᱟ ᱟᱨ ᱪᱮᱫ ᱞᱮᱠᱟᱛᱮ ᱱᱚᱝᱠᱟᱱᱟᱜ ᱠᱩᱲᱦᱟᱹ ᱨᱤᱢᱤᱞ ᱟᱢᱟᱜ ᱯᱚᱨᱤᱵᱟᱨ ᱨᱮ ᱥᱮᱴᱮᱨᱮᱱᱟ? ᱪᱮᱫ ᱪᱤᱠᱟᱹᱭᱮᱱ ᱛᱮ? ᱪᱮᱫ ᱪᱤᱠᱟᱹᱭᱮᱱᱟ, ᱱᱚᱣᱟ ᱠᱚ ᱫᱤᱨᱜᱷᱚ ᱫᱤᱱ ᱨᱮ ᱱᱚᱣᱟ ᱫᱚ ᱞᱟᱦᱟ ᱫᱚᱠᱚ ᱵᱟᱠᱷᱮᱲ ᱫᱚᱠᱚ ᱵᱟᱠᱷᱮᱲ ᱵᱟᱲᱟᱭᱮᱫ ᱛᱟᱦᱮᱱ ᱜᱮᱭᱟ, ᱰᱟᱹᱱ ᱜᱮᱭᱟ, ᱰᱟᱹᱱ ᱜᱮᱭᱟ, ᱫᱚᱢᱮ ᱠᱚ ᱮᱜᱮᱨ ᱵᱟᱲᱟᱭᱮᱫ ᱛᱟᱦᱮᱸᱫ᱾ ᱚᱱᱠᱟ ᱫᱚ ᱦᱩᱭᱩᱜᱼᱟ ᱢᱮᱱᱛᱮ ᱟᱞᱮ ᱵᱟᱞᱮ ᱵᱟᱲᱟᱭ ᱞᱮᱫᱟ᱾ ᱟᱫᱚ ᱮᱜᱮᱨ ᱠᱷᱟᱹᱯᱟᱹᱨᱤ ᱫᱚ ᱦᱩᱭᱩᱜ ᱜᱮᱭᱟ, ᱢᱟᱡᱷᱮ ᱢᱚᱫᱽᱫᱷᱮ ᱦᱩᱭᱩᱜ ᱠᱟᱱ ᱛᱟᱦᱮᱸᱫ ᱜᱮᱭᱟ, ᱪᱟᱸᱫᱳ ᱨᱮ ᱢᱤᱫ ᱫᱷᱟᱣ ᱜᱟᱱ᱾ ᱟᱫᱚ ᱮᱱᱦᱤᱞᱳᱜ ᱫᱚ ᱮᱢᱚᱱ ᱡᱮ ᱢᱟᱱᱮ ᱦᱩᱭᱱᱟ, ᱢᱟᱱᱮ ᱤᱧ ᱦᱚᱸ ᱵᱟᱹᱧ ᱛᱟᱦᱮᱸ ᱠᱟᱱᱟ ᱚᱲᱟᱜ ᱨᱮᱫᱚ, ᱵᱟᱡᱟᱨ ᱥᱮᱫ ᱤᱧ ᱪᱟᱞᱟᱣ ᱞᱮᱱᱟ᱾ ᱩᱱᱤ ᱥᱟᱹᱨᱩᱣᱟᱜ ᱢᱟᱱᱥᱤᱠ ᱛᱟᱦᱮᱸ ᱠᱟᱱᱟ, ᱟᱫᱚ ᱥᱟᱢᱟᱱ ᱠᱤᱨᱤᱧ ᱠᱚ ᱢᱮᱱ ᱫᱟᱠᱚ, ᱯᱩᱡᱟᱹ ᱨᱮᱭᱟᱜ ᱥᱟᱢᱟᱱ ᱠᱤᱨᱤᱧ ᱪᱟᱞᱟᱜ ᱢᱮ᱾ ᱟᱫᱚ ᱵᱟᱡᱟᱨ ᱥᱮᱫ ᱜᱤᱧ ᱛᱟᱦᱮᱸ ᱠᱟᱱᱟ ᱤᱧ ᱫᱚ᱾ ᱛᱟᱛᱠᱮ ᱱᱩᱠᱩᱣᱟᱜ ᱡᱷᱟᱢᱮᱞᱟ ᱫᱚ ᱫᱚᱢᱮ ᱯᱟᱠᱟᱣ ᱠᱟᱱᱟ, ᱫᱚᱢᱮ ᱠᱚ ᱮᱜᱮᱨᱚᱜ ᱠᱟᱱᱟ ᱠᱚ᱾ ᱚᱸᱰᱮ ᱡᱚᱛᱚ ᱠᱚ ᱛᱤᱸᱜᱩ ᱠᱟᱱᱟ ᱠᱚ ᱵᱟᱠᱷᱳᱞ ᱨᱮ, ᱢᱟᱱᱮ ᱡᱚᱛᱚ ᱚᱸᱰᱮ ᱫᱩᱣᱟᱹᱨ ᱠᱚ ᱛᱤᱸᱜᱩ, ᱱᱩᱠᱩ ᱫᱚ ᱱᱚᱸᱰᱮ ᱢᱮᱱᱟᱜ ᱠᱚᱣᱟ᱾ ᱟᱫᱚ ᱚᱸᱰᱮ ᱠᱷᱚᱡ ᱠᱚ ᱮᱜᱮᱨᱚᱜ ᱠᱟᱱᱟ ᱚᱱᱠᱟ᱾ ᱮᱜᱮᱨ ᱠᱟᱱ ᱩᱱᱠᱩ ᱫᱚ ᱯᱩᱨᱟᱹ ᱚᱥᱛᱨᱚ ᱟᱛᱮ ᱡᱚᱛᱚ ᱦᱚᱲ ᱢᱮᱱᱟᱜ ᱠᱚᱣᱟ᱾ ᱤᱧ ᱫᱚᱧ ᱡᱷᱟᱢᱮᱞᱟ ᱯᱩᱨᱟᱹ ᱯᱟᱠᱟᱣ ᱠᱟᱛᱮᱧ ᱦᱮᱡ ᱠᱟᱱᱟ᱾ ᱤᱧ ᱫᱚ ᱩᱱᱠᱩ ᱫᱚ ᱢᱟᱱᱮ ᱯᱩᱨᱟᱹ ᱠᱚ ᱥᱩᱨᱩ ᱠᱟᱫᱟ, ᱢᱟᱱᱮ ᱥᱴᱟᱨᱴ᱾ ᱤᱧ ᱫᱚ ᱮᱦᱚᱵ ᱠᱷᱚᱡ ᱫᱚ ᱩᱱᱟᱹᱜ ᱫᱚ ᱵᱟᱹᱧ ᱛᱟᱦᱮᱸ ᱠᱟᱱᱟ, ᱦᱳᱭ ᱱᱟ᱾ ᱟᱫᱚ ᱩᱱᱠᱩ ᱫᱚ ᱟᱫᱚ ᱯᱩᱨᱟᱹ ᱟᱫᱚ ᱚᱥᱛᱨᱚ ᱛᱮ, ᱟᱫᱚ ᱱᱩᱠᱩ ᱫᱚ ᱵᱟᱠᱚ ᱫᱟᱲᱮᱭᱟᱜ ᱠᱟᱱᱟ ᱚᱥᱛᱨᱚ ᱛᱮ ᱠᱷᱟᱡ ᱫᱚ᱾ ᱟᱡ ᱢᱟᱢᱟ ᱢᱟᱢᱤ ᱩᱱᱠᱤᱱ ᱦᱚᱸᱠᱚ ᱵᱷᱤᱸᱫᱟᱹᱲ ᱟᱠᱟᱫ ᱠᱤᱱᱟ ᱠᱚ, ᱚᱛᱟ ᱟᱠᱟᱫ ᱠᱤᱱᱟ ᱠᱚ, ᱜᱤᱫᱽᱨᱟᱹ ᱦᱚᱸᱠᱚ ᱫᱟᱞ ᱵᱟᱲᱟ ᱟᱠᱟᱫᱮᱭᱟ᱾ ᱟᱫᱚ ᱤᱧ ᱫᱚ ᱢᱤᱫᱴᱮᱱ ᱠᱟᱛᱷᱟᱧ ᱢᱮᱱ ᱠᱮᱫᱟ, ᱡᱩᱫᱤ ᱵᱚᱱ ᱰᱟᱹᱱ ᱜᱮᱭᱟ, ᱴᱷᱤᱠ ᱟᱪᱷᱮ, ᱜᱟᱯᱟ 16 ᱟᱱᱟ ᱦᱚᱲᱤᱧ ᱡᱟᱨᱣᱟ ᱠᱚ, ᱵᱤᱪᱟᱹᱨ ᱟᱵᱚᱱ, ᱧᱮᱞ ᱟᱵᱚᱱ, ᱵᱟ ᱢᱮᱱ ᱫᱟᱠᱚ, ᱜᱚᱡᱮ ᱜᱮᱭᱟᱞᱮ, ᱜᱚᱡ ᱠᱷᱟᱱ ᱞᱮ ᱜᱚᱡᱮ ᱜᱮᱭᱟ᱾ ᱩᱱᱠᱩ ᱡᱚᱛᱚ ᱠᱚ ᱵᱚᱭᱦᱟ, ᱩᱱᱠᱩ ᱡᱚᱛᱚ ᱡᱮᱢᱚᱱ ᱡᱟᱵᱟᱨ ᱡᱤᱵᱚᱱ ᱡᱮᱢᱚᱱ ᱡᱮᱦᱮᱞ ᱨᱮᱜᱮ ᱠᱚ ᱥᱮᱭᱟᱜ᱾ ᱤᱧᱟᱹᱜ ᱫᱚ ᱱᱚᱣᱟ ᱜᱮ ᱤᱧᱟᱹᱜ ᱥᱟᱹᱥᱛᱤ᱾ ᱡᱮᱢᱚᱱ ᱩᱱᱠᱩ ᱵᱟᱠᱷᱳᱞ ᱨᱮᱱ ᱡᱚᱛᱚ ᱡᱟᱦᱟᱸ ᱛᱤᱱᱟᱹᱜ ᱢᱮᱱᱟᱜ ᱠᱚᱣᱟ, ᱮᱠᱷᱚᱱ ᱯᱚᱨᱡᱚᱱᱛᱚ ᱚᱠᱚᱭ ᱠᱚ ᱮᱨᱮᱥᱚᱜᱼᱟ, ᱡᱚᱛᱚ ᱡᱮᱢᱚᱱ ᱠᱚ ᱮᱨᱮᱥ ᱠᱚᱢᱟ, ᱟᱨ ᱡᱟᱵᱟᱨ ᱡᱤᱵᱚᱱ ᱡᱮᱢᱚᱱ ᱡᱮᱦᱮᱞ ᱱᱚᱸᱰᱮ ᱫᱚ ᱡᱮᱢᱚᱱ ᱪᱤᱞᱤ ᱵᱟᱠᱚ ᱵᱚᱥᱚᱵᱟᱥ, ᱡᱟᱦᱟᱸᱭ ᱠᱚ ᱩᱰᱩᱝ ᱠᱟᱱᱟ, ᱟᱫᱚ ᱜᱷᱩᱨᱮ ᱡᱮᱢᱚᱱ ᱱᱚᱸᱰᱮ ᱵᱟᱠᱚ ᱵᱚᱞᱚ ᱫᱟᱲᱮᱭᱟᱜ ᱢᱟ᱾ ᱤᱧᱟᱹᱜ ᱫᱚ ᱱᱚᱣᱟ ᱜᱮ᱾ ᱟᱸᱡᱚᱢᱮᱜᱼᱟ ᱵᱚᱱ ᱱᱩᱭ ᱥᱩᱵᱷᱟᱥ ᱴᱩᱰᱩ ᱜᱚᱢᱠᱮᱭᱟᱜ ᱡᱟᱦᱟᱸ ᱠᱟᱛᱷᱟ ᱠᱟᱱᱟ, ᱢᱤᱫ ᱛᱮ ᱛᱤᱨᱤ ᱯᱩᱨᱩᱥ ᱡᱟᱦᱟᱸ ᱞᱮᱠᱟ ᱟᱹᱠᱤᱱ ᱡᱤᱭᱚᱱ ᱠᱷᱟᱸᱰᱟᱣ ᱞᱟᱹᱜᱤᱫ ᱠᱤᱨᱟᱹ ᱠᱤᱱ ᱡᱚᱢ ᱞᱮᱜᱼᱟ, ᱥᱚᱝᱥᱟᱨ ᱨᱮᱱᱟᱜ ᱰᱟᱦᱟᱨ ᱠᱤᱱ ᱞᱟᱦᱟ ᱞᱮᱜᱼᱟ, ᱩᱱᱤ ᱱᱤᱛᱚᱜ ᱠᱚ ᱨᱟᱪᱟᱜ ᱪᱷᱟᱰᱟᱣ ᱠᱮᱫᱮᱭᱟ ᱩᱱᱠᱩ ᱟᱥᱟᱢᱤ ᱠᱚ, ᱩᱱᱠᱩ ᱠᱨᱤᱢᱤᱱᱟᱞ ᱠᱚ᱾ ᱢᱮᱱᱠᱷᱟᱱ ᱥᱟᱹᱨᱤᱜᱮ ᱥᱟᱱᱛᱟᱲ ᱥᱟᱶᱛᱟ ᱞᱟᱹᱜᱤᱫ ᱛᱤᱱ ᱢᱟᱨᱟᱝ ᱞᱟᱡᱟᱣ ᱟᱱᱟᱜ ᱜᱷᱚᱴᱚᱱᱟ ᱠᱟᱱᱟ᱾ ᱛᱚ ᱜᱚᱢᱠᱮ, ᱤᱧ ᱠᱟᱹᱴᱤᱡ ᱠᱩᱞᱤ ᱥᱟᱱᱟᱧ ᱠᱟᱱᱟ, ᱦᱚᱸᱜᱼᱚᱭ ᱡᱮᱢ ᱞᱟᱹᱭ ᱠᱮᱜᱼᱟ ᱞᱟᱦᱟ ᱠᱷᱚᱡ ᱦᱚᱸᱠᱚ ᱢᱮᱱ ᱵᱟᱲᱟᱭᱮᱫ ᱛᱟᱦᱮᱸ ᱠᱟᱱᱟ ᱰᱟᱹᱱ ᱠᱟᱱᱟᱭ, ᱰᱟᱹᱱ ᱠᱟᱱᱟᱭ, ᱟᱯᱮ ᱞᱟᱦᱟ ᱠᱷᱚᱡ ᱜᱮ ᱡᱟᱦᱟᱱᱟᱜ ᱡᱷᱩᱴ ᱡᱷᱟᱢᱮᱞᱟ ᱛᱟᱦᱮᱸ ᱠᱟᱱ ᱛᱟᱯᱮᱭᱟ? ᱡᱷᱩᱴ ᱡᱷᱟᱢᱮᱞᱟ ᱫᱚ ᱩᱱᱠᱩ ᱫᱚ ᱡᱟᱦᱟᱱᱟᱜ ᱠᱚ ᱨᱩᱣᱟᱹ ᱦᱟᱹᱥᱩᱜᱼᱟ, ᱱᱩᱭ ᱠᱚ ᱫᱳᱥᱮᱭᱟ᱾ ᱟᱫᱚ ᱚᱱᱟ ᱦᱚᱸᱞᱮ ᱢᱮᱱ ᱠᱟᱜ ᱠᱚᱣᱟ, ᱟᱞᱮ ᱫᱚᱞᱮ ᱧᱮᱞ ᱜᱚᱴᱟ, ᱩᱱᱠᱩ ᱫᱚᱠᱚ ᱢᱮᱱᱟ ᱧᱮᱞ ᱜᱚᱴᱟ ᱠᱟᱫᱟ, ᱧᱮᱞ ᱜᱚᱴᱟ, ᱟᱯᱮ ᱧᱮᱞ ᱜᱚᱴᱟ ᱫᱚ ᱪᱟᱧ ᱯᱟᱹᱛᱭᱟᱹᱜ ᱤᱧ ᱫᱚ? ᱤᱧ ᱫᱚ ᱩᱠᱩᱨ ᱯᱮ ᱤᱫᱤᱧ ᱠᱟᱱᱟ? ᱟᱠᱚ ᱠᱚ ᱢᱚᱱᱮ ᱢᱚᱱᱮ ᱛᱮᱠᱚ ᱚᱠᱟ ᱨᱮᱠᱚ ᱪᱟᱞᱟᱜ ᱠᱟᱱᱟ ᱵᱟᱠᱚ ᱪᱟᱞᱟᱜ ᱠᱟᱱᱟ, ᱤᱧ ᱫᱚ ᱵᱟᱠᱚ ᱞᱟᱹᱭᱟᱹᱧᱟ᱾ ᱚᱱᱟ ᱠᱚ ᱦᱚᱲ ᱠᱚ ᱵᱤᱥᱥᱟᱹᱥᱚᱜᱼᱟ? 16 ᱟᱱᱟ ᱦᱚᱲᱤᱧ ᱡᱟᱨᱣᱟ ᱟᱠᱟᱫ ᱠᱚᱣᱟ, 16 ᱟᱱᱟ ᱦᱚᱲ, 16 ᱟᱱᱟ ᱦᱚᱲ ᱠᱚ ᱵᱷᱟᱜᱟᱣ ᱠᱟᱱᱟ, ᱩᱱᱠᱩ ᱢᱮᱱ ᱫᱟᱠᱚ ᱱᱩᱠᱩ ᱫᱚ ᱰᱟᱹᱝᱨᱤ ᱪᱚᱫᱟ ᱠᱟᱱᱟ ᱠᱚ, ᱵᱟᱠᱚ ᱵᱩᱡᱟ ᱠᱟᱛᱷᱟ ᱵᱟᱨᱛᱟ᱾ 16 ᱟᱱᱟ ᱦᱚᱲ ᱠᱚ ᱯᱟᱹᱥᱤᱨ ᱠᱟᱜ ᱠᱚᱣᱟ, ᱯᱟᱹᱥᱤᱨ ᱠᱟᱜ ᱠᱚᱣᱟ ᱠᱚ, ᱠᱟᱛᱷᱟ ᱵᱟᱨᱛᱟ ᱵᱟᱠᱚ ᱟᱸᱡᱚᱢ ᱠᱟᱜ ᱛᱟᱠᱚᱣᱟ᱾ ᱟᱪᱪᱷᱟ, ᱟᱫᱚ ᱦᱚᱸᱜᱼᱚᱭ ᱡᱟᱦᱟᱸ ᱩᱱᱫᱤᱱ ᱠᱷᱚᱱ ᱡᱷᱟᱢᱮᱞᱟ ᱛᱟᱯᱮ, ᱥᱩᱫᱷᱩ ᱰᱟᱹᱱ ᱥᱩᱢᱩᱝ ᱜᱮ ᱥᱮ ᱟᱯᱮ ᱫᱚ ᱟᱨᱚ ᱡᱟᱦᱟᱱᱟᱜ ᱮᱴᱟᱜ ᱠᱤᱪᱷᱩ ᱞᱟᱭ ᱞᱮᱴᱷᱟ ᱢᱮᱱᱟᱜ ᱛᱟᱯᱮᱭᱟ, ᱡᱚᱢᱤ ᱡᱟᱭᱜᱟ ᱥᱮ ᱚᱱᱠᱟᱱ ᱠᱤᱪᱷᱩ ᱯᱟᱥᱮᱡ ᱡᱟᱦᱟᱱᱟᱜ? ᱡᱚᱢᱤ ᱡᱟᱭᱜᱟ ᱱᱤᱭᱮ ᱫᱚ ᱠᱳᱱᱳ ᱵᱟᱝ, ᱚᱱᱟ ᱰᱟᱹᱱ ᱱᱤᱭᱮ ᱜᱮ᱾ ᱜᱚ ᱵᱟᱵᱟ ᱦᱚᱸᱠᱚ ᱰᱟᱹᱱ ᱠᱮᱫ ᱠᱤᱱᱟᱹ, ᱟᱨ ᱵᱟᱹᱦᱩ ᱦᱚᱸ ᱰᱟᱹᱱ ᱠᱮᱫᱮᱭᱟᱠᱚ᱾ ᱚᱱᱟᱜᱮ ᱡᱷᱟᱢᱮᱞᱟ᱾ ᱜᱚ ᱵᱟᱵᱟ ᱫᱚᱢᱮ ᱠᱚ ᱢᱮᱱ ᱠᱟᱜ ᱠᱤᱱᱟᱹ, ᱜᱚ ᱵᱟᱵᱟ ᱫᱚ ᱤᱧ ᱥᱮᱫ ᱜᱤᱧ ᱡᱚᱢ ᱦᱚᱪᱚ ᱠᱤᱱᱟᱹ, ᱥᱮᱸᱜᱮᱞᱟᱹᱭ ᱵᱚᱭᱦᱟ ᱫᱚ ᱵᱟᱹᱱᱩᱭ ᱛᱟᱞᱮᱭᱟ᱾ ᱩᱱᱤ ᱛᱤᱱᱟᱹᱜ ᱵᱚᱭᱦᱟ ᱟᱯᱮ ᱟᱯᱮ ᱫᱚ? ᱟᱞᱮ ᱫᱚ ᱢᱚᱬᱮ ᱜᱚᱴᱮᱡ ᱞᱮ ᱛᱟᱦᱮᱸ ᱠᱟᱱᱟ᱾ ᱟᱢ ᱫᱚ ᱛᱟᱞᱟᱭᱤᱡ? ᱤᱧ ᱛᱟᱞᱟᱭᱤᱡ᱾ ᱥᱮᱸᱜᱮᱞᱟᱹᱭ ᱫᱚ ᱱᱚᱥᱴᱚ ᱟᱠᱟᱱᱟ, 5 ᱵᱚᱪᱷᱚᱨ ᱦᱩᱭᱮᱱ ᱛᱟᱭᱟ᱾ ᱛᱚ ᱟᱞᱮ ᱫᱚ ᱢᱤᱫ ᱜᱮ ᱢᱮᱱᱟᱜ ᱞᱮᱭᱟ ᱩᱱ ᱠᱷᱚᱡ᱾ ᱥᱮᱸᱜᱮᱞᱟᱹᱭ ᱡᱚᱠᱷᱚᱱ ᱱᱚᱥᱴᱚ ᱟᱠᱟᱱᱟ, ᱛᱚᱠᱷᱚᱱ ᱜᱮ ᱟᱞᱮ ᱫᱚ ᱢᱟᱱᱮ ᱵᱤᱨᱳᱫᱷᱤ, ᱢᱟᱱᱮ ᱟᱞᱮ ᱫᱚ ᱩᱱᱠᱩ ᱥᱟᱶ ᱟᱞᱮ ᱴᱟᱪ ᱜᱮ ᱵᱟᱹᱱᱩᱜ, ᱵᱟᱠᱚ ᱨᱚᱲᱟ ᱟᱞᱮ ᱥᱚᱸᱜᱮ ᱫᱚ᱾ ᱩᱱᱠᱩ ᱫᱚ, ᱩᱱᱠᱩ ᱦᱚᱸ ᱠᱤ ᱟᱯᱮ ᱵᱟᱠᱷᱳᱞ ᱨᱮᱱ ᱠᱟᱱ ᱜᱮᱭᱟ ᱠᱚ? ᱩᱱᱠᱩ ᱡᱚᱛᱚ ᱵᱟᱠᱷᱳᱞ ᱨᱮᱱ ᱠᱟᱱ ᱜᱮᱭᱟ ᱠᱚ ᱡᱚᱛᱚ᱾ ᱩᱱᱠᱩ ᱫᱚ ᱴᱩᱰᱩ, ᱩᱱᱠᱩ ᱜᱮ, ᱩᱱᱠᱩ ᱦᱚᱸ ᱴᱩᱰᱩ ᱜᱮ? ᱡᱚᱛᱚ ᱴᱩᱰᱩ, ᱩᱱᱠᱩ ᱦᱚᱸ ᱡᱚᱛᱚ ᱴᱩᱰᱩ ᱠᱟᱱᱟ ᱠᱚ᱾ ᱟᱪᱪᱷᱟ, ᱡᱟᱦᱟᱸᱭ ᱡᱟᱦᱟᱸᱭ ᱠᱚ ᱮᱨᱮᱥᱴ ᱟᱠᱟᱫ ᱠᱚᱣᱟ ᱱᱤᱛᱚᱜ ᱫᱷᱟᱹᱵᱤᱡ ᱛᱮ, ᱩᱱᱠᱩ ᱠᱚ ᱠᱟᱹᱴᱤᱡ ᱧᱩᱛᱩᱢ ᱞᱟᱹᱭ ᱛᱟᱠᱚ ᱢᱮᱥᱮ, ᱡᱟᱦᱟᱸᱭ ᱡᱟᱦᱟᱸᱭ ᱠᱚ ᱤᱫᱤ ᱟᱠᱟᱫ ᱠᱚᱣᱟ᱾ ᱵᱷᱮᱴᱤᱞᱟᱞ ᱴᱩᱰᱩ ᱢᱤᱫᱴᱮᱱ ᱫᱚ, ᱩᱱᱤ ᱞᱟᱹᱴᱩᱭᱤᱡ, ᱢᱟᱱᱮ ᱫᱟᱫᱟ ᱡᱟᱦᱟᱸᱭ, ᱩᱱᱤ ᱫᱚ, ᱫᱟᱫᱟ ᱫᱚ ᱤᱧ ᱫᱚ ᱵᱟᱹᱧ ᱢᱮᱱᱟ, ᱫᱟᱫᱟ ᱫᱚ, ᱞᱟᱹᱴᱩᱭᱤᱡ ᱫᱚ ᱩᱱᱤ ᱦᱤᱴᱞᱟᱨ ᱧᱩᱛᱩᱢ ᱛᱟᱭ, ᱩᱱᱤᱭᱟᱜ ᱵᱟᱹᱦᱩ ᱫᱚ ᱡᱚᱞᱚᱥᱚᱨᱤ, ᱟᱨ ᱩᱱᱤ ᱠᱚᱲᱟ ᱧᱩᱛᱩᱢ ᱛᱟᱭ ᱫᱚ ᱯᱨᱚᱠᱟᱥ ᱴᱩᱰᱩ, ᱟᱨ ᱩᱱᱤ ᱵᱟᱹᱦᱩ ᱠᱩᱲᱤ ᱫᱚ ᱫᱤᱱ ᱠᱟᱞᱚᱢ ᱵᱟᱯᱞᱟᱭ ᱠᱟᱱᱟ, ᱩᱱᱤᱭᱟᱜ ᱫᱚ ᱵᱟᱹᱧ ᱵᱟᱲᱟᱭᱟ ᱧᱩᱛᱩᱢ ᱫᱚ, ᱛᱚ ᱩᱱᱤ ᱦᱚᱸ ᱧᱩᱛᱩᱢ ᱚᱞ ᱢᱮᱱᱟᱜ ᱛᱟᱭᱟ, ᱩᱱᱤ ᱦᱚᱸ ᱟᱹᱣᱨᱤ ᱠᱚ ᱮᱨᱮᱥᱴ ᱠᱤᱱᱟ ᱩᱱᱠᱤᱱ ᱫᱚ᱾ ᱛᱟᱨᱯᱚᱨ ᱥᱩᱠᱞᱟᱞ ᱴᱩᱰᱩ, ᱥᱩᱠᱞᱟᱞ ᱴᱩᱰᱩ ᱨᱮᱱ ᱵᱟᱹᱦᱩ ᱫᱟᱹᱲ ᱠᱟᱫᱟ, ᱟᱹᱣᱨᱤ ᱠᱚ ᱮᱨᱮᱥᱴ, ᱥᱩᱠᱞᱟᱞ ᱫᱚᱠᱚ ᱮᱨᱮᱥᱴ ᱠᱮᱫᱮᱭᱟ᱾ ᱵᱟᱵᱞᱩ ᱴᱩᱰᱩ, ᱩᱱᱠᱤᱱ ᱫᱚᱠᱚ ᱫᱟᱹᱲ ᱠᱟᱫᱟ, ᱩᱱᱠᱩ ᱫᱚ, ᱩᱱᱠᱩ ᱡᱚᱛᱚ ᱧᱩᱛᱩᱢ ᱢᱮᱱᱟᱜ ᱛᱟᱠᱚᱣᱟ᱾ ᱵᱚᱫᱚᱱᱤ ᱴᱩᱰᱩ, ᱩᱱᱠᱩ ᱮᱨᱮᱥᱴ ᱠᱟᱫᱟ, ᱨᱟᱡᱮᱥ ᱴᱩᱰᱩ ᱟᱨ ᱵᱚᱫᱚᱱᱤ ᱴᱩᱰᱩ, ᱩᱱᱠᱩ ᱠᱚ ᱮᱨᱮᱥᱴ ᱠᱟᱜ ᱠᱚᱣᱟ, ᱛᱟᱞᱟ ᱵᱟᱨᱮ ᱢᱟᱱ ᱠᱚᱲᱟ᱾ ᱩᱱᱤ ᱜᱮ, ᱩᱱᱤ ᱜᱤᱫᱽᱨᱟᱹ ᱫᱚ ᱛᱟᱞᱟ, ᱤᱧ ᱛᱟᱞᱟ ᱵᱟᱨᱮ ᱨᱟᱡᱮᱥ ᱜᱮ, ᱩᱱᱤ ᱫᱚ ᱩᱱᱤ ᱫᱟᱞ ᱟᱠᱟᱫᱮᱭᱟ ᱟᱨᱚ᱾ ᱞᱮᱵᱮᱫ ᱯᱟᱹᱥᱤᱨ ᱠᱟᱛᱮ ᱩᱱᱤ ᱚᱨ ᱤᱫᱤ ᱠᱮᱫᱮᱭᱟ᱾ ᱵᱟᱹᱠᱤ ᱠᱚ ᱱᱤᱛᱚᱜ ᱢᱮᱱᱟᱜ ᱠᱚᱣᱟ, ᱱᱩᱠᱩ ᱥᱤᱵᱫᱟᱥ ᱡᱮᱢᱚᱱ ᱢᱮᱱᱟᱭᱟ ᱢᱤᱫᱴᱮᱱ, ᱟᱹᱣᱨᱤ ᱠᱚ ᱮᱨᱮᱥᱴ ᱠᱚᱣᱟ, ᱥᱤᱵᱫᱟᱥ ᱨᱮᱱ ᱵᱟᱹᱦᱩ, ᱚᱱᱟ ᱧᱩᱛᱩᱢ ᱠᱚ, ᱚᱱᱟ ᱟᱪᱪᱷᱟ, ᱜᱚᱢᱠᱮ, ᱱᱚᱰᱮ ᱦᱟᱸᱜ ᱩᱱᱠᱩ ᱢᱟ ᱯᱩᱨᱵᱚᱞ ᱴᱩᱰᱩ, ᱯᱩᱨᱵᱚᱞ ᱨᱮᱱ ᱜᱤᱫᱽᱨᱟᱹ, ᱩᱱᱤ ᱟᱡ ᱜᱚ, ᱩᱱᱠᱩ ᱡᱚᱛᱚ ᱦᱚᱲᱟᱜ ᱞᱤᱥᱴ ᱢᱮᱱᱟᱜᱼᱟ, ᱩᱱᱠᱩ ᱱᱤᱛ ᱯᱚᱨᱡᱚᱱᱛᱚ ᱮᱠᱥᱮᱱ ᱟᱹᱣᱨᱤ ᱠᱚ ᱦᱟᱛᱟᱣᱟ, ᱩᱱᱠᱩ ᱡᱚᱛᱚ ᱡᱮᱢᱚᱱ ᱠᱚ ᱮᱨᱮᱥᱚᱜ ᱢᱟ᱾ ᱟᱨ ᱡᱟᱵᱟᱨ ᱡᱤᱵᱚᱱ ᱡᱮᱦᱮᱞ ᱪᱟᱹᱭ, ᱵᱟᱥ ᱤᱱᱟᱹᱜᱮ ᱤᱧᱟᱹᱜ ᱫᱚ᱾ ᱤᱱᱟᱹ ᱵᱟᱵᱟ᱾ ᱟᱪᱪᱷᱟ, ᱢᱟᱱᱮ ᱱᱤᱛᱚᱜ ᱫᱷᱟᱹᱵᱤᱡ ᱛᱮ ᱛᱟᱦᱚᱞᱮ ᱪᱷᱚ ᱡᱚᱱ ᱠᱚ ᱮᱨᱮᱥᱴ ᱟᱠᱟᱱᱟ? ᱪᱷᱚ ᱡᱚᱱ ᱠᱚ ᱢᱮᱱ ᱫᱟᱛᱚ, ᱞᱟᱹᱭ ᱫᱟᱠᱚ᱾ ᱩᱱᱠᱩ ᱢᱚᱫᱽᱫᱷᱮ ᱟᱠᱚ ᱡᱟᱦᱟᱸᱭ ᱫᱚ ᱟᱯᱟ ᱦᱚᱱ, ᱮᱸᱜᱟ ᱦᱚᱱ ᱱᱚᱝᱠᱟ ᱢᱮᱱᱟᱜ ᱠᱚᱣᱟ ᱥᱮ ᱥᱟᱢᱤ ᱥᱛᱨᱤ ᱵᱟᱱᱟ ᱦᱚᱲ ᱠᱤᱱ ᱮᱨᱮᱥᱴ ᱟᱠᱟᱱᱟ? ᱥᱟᱢᱤ ᱥᱛᱨᱤ ᱦᱚᱸᱠᱚ ᱮᱨᱮᱥᱴ ᱠᱟᱱᱟ, ᱥᱟᱢᱤ ᱥᱛᱨᱤ ᱩᱱᱠᱤᱱ᱾ ᱟᱸᱡᱚᱢᱮᱜᱼᱟ ᱵᱚᱱ, ᱡᱟᱦᱟᱸ ᱫᱚ ᱱᱚᱣᱟ ᱜᱷᱚᱴᱚᱱᱟ ᱨᱮ ᱡᱚᱲᱤᱛᱚ ᱥᱟᱢᱤ ᱥᱛᱨᱤ ᱦᱚᱸ᱾ ᱵᱟᱹᱠᱤ ᱫᱚᱠᱚ ᱫᱟᱹᱲ ᱵᱟᱲᱟ ᱟᱠᱟᱫᱟ ᱱᱤᱛᱚᱜ ᱫᱚ᱾ ᱥᱟᱢᱤ ᱥᱛᱨᱤ ᱦᱚᱸᱠᱚ ᱮᱨᱮᱥᱴ ᱟᱠᱟᱫ ᱠᱤᱱᱟᱹ, ᱴᱳᱴᱟᱞ ᱪᱷᱚ ᱡᱚᱱ ᱠᱚ ᱮᱨᱮᱥᱴ ᱟᱠᱟᱱᱟ᱾ ᱟᱨ ᱡᱟᱦᱟᱸ ᱟᱨᱚ ᱢᱮᱱᱟᱜ ᱠᱚᱣᱟ ᱵᱟᱹᱠᱤ ᱟᱨᱚ ᱟᱹᱰᱤ ᱩᱛᱟᱹᱨ ᱦᱚᱲ ᱠᱚ ᱛᱟᱦᱮᱸ ᱠᱟᱱᱟ ᱛᱚ᱾ ᱟᱹᱰᱤ ᱩᱛᱟᱹᱨ ᱵᱟᱠᱷᱳᱞ ᱨᱮᱱ ᱡᱚᱛᱚ, ᱢᱟᱱᱮ ᱩᱱᱠᱩ 12-13 ᱡᱚᱱ ᱢᱮᱱᱟᱜ ᱠᱚᱣᱟ, 20 ᱡᱚᱱ ᱜᱟᱱ᱾ ᱡᱚᱛᱚ ᱵᱟᱠᱷᱳᱞ ᱨᱮᱱ, ᱟᱞᱮ ᱫᱚ ᱯᱩᱱ ᱦᱚᱲ ᱟᱞᱮ ᱫᱚ᱾ ᱟᱫᱚ 14-15 ᱡᱚᱱ ᱢᱮᱱᱟᱜ ᱠᱚᱣᱟ ᱵᱟᱠᱷᱳᱞ ᱨᱮᱱ᱾ 14-15 ᱡᱚᱱ ᱱᱚᱣᱟ ᱜᱷᱚᱴᱚᱱᱟ ᱨᱮ ᱡᱚᱲᱤᱛᱚ ᱢᱮᱱᱟᱜ ᱠᱚᱣᱟ, ᱢᱮᱱᱠᱷᱟᱱ ᱡᱚᱛᱚ ᱢᱤᱞᱮ ᱡᱷᱩᱞᱮ ᱠᱟᱛᱮ ᱜᱮ ᱱᱚᱣᱟ ᱫᱚᱠᱚ ᱠᱟᱱᱰᱚ ᱠᱟᱫᱟ᱾ ᱩᱱᱠᱩ ᱫᱚ ᱚᱸᱰᱮ ᱠᱷᱚᱱ ᱠᱚ ᱫᱚᱢᱮ ᱠᱚ ᱨᱚᱲ ᱮᱫᱟ, "ᱚᱨ ᱟᱹᱜᱩ ᱠᱚᱯᱮ, ᱚᱨ ᱟᱹᱜᱩ ᱠᱚᱯᱮ", ᱟᱫᱚ ᱱᱩᱠᱩ ᱫᱚ ᱱᱚᱸᱰᱮ ᱠᱷᱚᱱ ᱠᱚ ᱚᱨ ᱤᱫᱤ ᱠᱟᱜ ᱠᱚᱣᱟ ᱚᱸᱰᱮ ᱠᱷᱚᱱ᱾ 14-15 ᱡᱚᱱ ᱡᱟᱦᱟᱸᱭ ᱦᱚᱲ ᱢᱮᱱᱟᱜ ᱠᱚᱣᱟ, ᱜᱚᱢᱠᱮᱭᱟᱜ ᱡᱟᱦᱟᱸ ᱢᱮᱱ ᱠᱟᱱ ᱛᱟᱭᱟ, ᱩᱱᱠᱩ ᱡᱟᱦᱟᱸᱭ ᱠᱚ ᱠᱟᱹᱢᱤ ᱟᱠᱟᱫ, ᱩᱱᱠᱩ ᱫᱚ ᱥᱚᱢᱟᱱ ᱫᱳᱥᱮ ᱫᱳᱥᱤ ᱠᱟᱱᱟ ᱠᱚ, ᱩᱱᱠᱩ 14-15 ᱡᱚᱱ ᱥᱟᱱᱟᱢ ᱦᱚᱲ ᱜᱮ᱾ ᱢᱮᱱᱠᱷᱟᱱ ᱱᱚᱣᱟ ᱜᱷᱚᱴᱚᱱᱟ ᱨᱮ ᱡᱟᱦᱟᱸ ᱛᱤᱱᱟᱹᱜ ᱠᱚ ᱡᱚᱲᱟᱣ ᱟᱠᱟᱱ, ᱥᱟᱱᱟᱢ ᱠᱚᱜᱮ ᱡᱮᱢᱚᱱ ᱢᱤᱫ ᱢᱤᱫ ᱛᱮᱠᱚ ᱮᱨᱮᱥᱴ ᱠᱚᱢᱟ᱾ ᱟᱨ ᱱᱩᱠᱩ ᱡᱮᱢᱚᱱ ᱡᱟᱵᱟᱱ ᱡᱤᱵᱚᱱ ᱡᱮᱞ ᱨᱮᱜᱮ ᱠᱚ ᱥᱮᱭᱟᱜ ᱢᱟ, ᱱᱚᱣᱟ ᱜᱮ ᱜᱚᱢᱠᱮᱭᱟᱜ ᱠᱟᱛᱷᱟ ᱠᱟᱱᱟ᱾ ᱟᱨ ᱟᱵᱚᱣᱟᱜ ᱥᱟᱶᱛᱟ ᱠᱷᱚᱱᱟᱜ ᱦᱚᱸ ᱟᱨ ᱱᱚᱝᱠᱟ ᱡᱟᱦᱟᱸ ᱟᱵᱚᱣᱟᱜ ᱱᱚᱣᱟ ᱟᱣᱟᱡᱽ ᱨᱟᱠᱟᱵ ᱫᱚᱨᱠᱟᱨ, ᱱᱚᱣᱟ ᱜᱮ ᱟᱵᱚᱣᱟᱜ ᱥᱚᱴᱷᱤᱠ ᱟᱣᱟᱡᱽ ᱠᱟᱱ ᱛᱟᱵᱚᱱᱟ᱾ ᱟᱜᱟᱢᱤ ᱫᱤᱱ ᱨᱮ ᱱᱚᱝᱠᱟᱱᱟᱜ ᱠᱟᱹᱢᱤ ᱞᱟᱹᱜᱤᱫ ᱡᱟᱛᱮ ᱟᱡ 10 ᱵᱟᱨᱮ ᱪᱤᱱᱛᱟᱹᱭ ᱢᱟ, ᱦᱚᱲᱢᱚ ᱠᱷᱚᱱᱟᱜ ᱡᱟᱦᱟᱸ ᱟᱭᱟᱜ ᱩᱵ ᱛᱤᱸᱜᱩᱱ ᱛᱟᱭ ᱢᱟ, ᱚᱱᱟ ᱩᱭᱦᱟᱹᱨ ᱛᱮᱜᱮ ᱮᱱᱠᱷᱟᱡ ᱫᱚ ᱱᱚᱝᱠᱟᱱᱟᱜ ᱢᱟᱨᱟᱝ ᱠᱤᱪᱷᱩ ᱮ ᱠᱟᱹᱢᱤᱭᱟ᱾ ᱛᱚ ᱱᱚᱝᱠᱟᱱᱟᱜ ᱡᱟᱦᱟᱸ ᱜᱷᱚᱴᱚᱱᱟ ᱠᱟᱱᱟ, ᱱᱚᱰᱮ ᱵᱚᱱ ᱧᱮᱞᱮᱜᱼᱟ ᱥᱩᱫᱷᱩ ᱰᱟᱹᱱ ᱥᱩᱢᱩᱝ ᱠᱟᱛᱮᱫ ᱜᱮ ᱟᱡᱨᱮᱱ ᱡᱟᱦᱟᱸᱭ ᱟᱭᱳ ᱵᱟᱵᱟ ᱠᱟᱱᱟ ᱠᱤᱱ, ᱵᱚᱭᱮᱥ ᱟᱠᱟᱱᱟ ᱠᱤᱱ ᱦᱚᱭᱛᱳ, ᱩᱱᱠᱤᱱ ᱦᱚᱸᱠᱚ ᱥᱚᱢᱚᱥᱥᱟ ᱴᱚᱨᱪᱟᱨ ᱟᱠᱟᱫ ᱠᱤᱱᱟ ᱩᱱᱫᱤᱱ ᱠᱷᱚᱱᱟᱜ ᱡᱮ ᱰᱟᱹᱱ ᱜᱮᱭᱟ ᱠᱤᱱ, ᱰᱟᱹᱱ ᱜᱮᱭᱟ ᱠᱤᱱ, ᱢᱟᱱᱮ ᱩᱱᱠᱤᱱ ᱦᱚᱸᱠᱤᱱ ᱯᱩᱦᱟᱹᱣ ᱟᱠᱟᱫᱼᱟ ᱚᱱᱟ᱾ ᱥᱟᱶᱛᱮ ᱱᱤᱛᱚᱜ ᱩᱱᱠᱤᱱ ᱡᱟᱦᱟᱸᱭ ᱠᱤᱢᱤᱱ ᱠᱟᱱᱟᱭ, ᱢᱮᱱᱫᱚ ᱱᱩᱭ ᱨᱮᱱ ᱚᱲᱟᱜ ᱮᱨᱟ ᱡᱟᱦᱟᱸᱭ ᱯᱚᱫᱚᱵᱤ ᱴᱩᱰᱩ, ᱱᱩᱭ ᱦᱚᱸ ᱠᱤᱱᱛᱩ ᱯᱩᱨᱟᱹ ᱡᱤᱣᱤ ᱵᱟᱹᱛᱤ ᱠᱚ ᱟᱹᱲᱤᱡ ᱠᱮᱫ ᱛᱟᱭᱟ᱾ ᱥᱚᱨᱦᱟᱭ ᱨᱮᱱ, ᱥᱟᱠᱨᱟᱛ ᱨᱮᱱ ᱥᱩᱠᱨᱤ ᱞᱮᱠᱟ ᱪᱮᱫ ᱞᱮᱠᱟ ᱪᱚᱠᱚ ᱠᱚᱴᱮᱡ ᱠᱮᱫᱮᱭᱟ᱾ ᱚᱸᱰᱮ ᱵᱚᱱ ᱧᱮᱞ ᱠᱮᱜᱼᱟ ᱠᱟᱸᱛ ᱨᱮ ᱡᱟᱦᱟᱸ ᱞᱮᱠᱟ ᱪᱷᱤᱴᱠᱟᱹᱣ ᱟᱠᱟᱱᱟ ᱢᱟᱭᱟᱝ ᱠᱚ ᱥᱮ ᱞᱚᱴᱚᱯᱚᱴᱚ ᱮᱠᱷᱚᱱ ᱦᱚᱸ ᱚᱱᱟ ᱤᱭᱟᱹ ᱨᱮ ᱢᱮᱱᱟᱜ ᱜᱮᱭᱟ, ᱟᱵᱚ ᱵᱚᱱ ᱧᱮᱞᱮᱜᱼᱟ᱾ ᱜᱚᱢᱠᱮ, ᱱᱚᱣᱟ ᱡᱟᱦᱟᱸ ᱡᱟᱭᱜᱟ ᱠᱟᱱ ᱛᱟᱯᱮᱭᱟ, ᱟᱯᱮᱭᱟᱜ ᱟᱹᱛᱩ ᱧᱩᱛᱩᱢ, ᱟᱯᱮᱭᱟᱜ ᱛᱷᱟᱱᱟ, ᱟᱯᱮᱭᱟᱜ ᱯᱳᱥᱴ, ᱠᱟᱹᱴᱤᱡ ᱟᱢ ᱮᱰᱨᱮᱥ ᱞᱟᱹᱭ ᱢᱮ᱾ ᱟᱞᱮ ᱫᱚ ᱱᱚᱣᱟ ᱫᱚ ᱜᱨᱟᱢ ᱪᱟᱯᱩᱲᱤ, ᱯᱳᱥᱴ ᱟᱱᱟᱲᱟ, ᱡᱮᱞᱟ ᱯᱩᱨᱩᱞᱤᱭᱟᱹ, ᱯᱟᱲᱟ ᱛᱷᱟᱱᱟ᱾ ᱛᱚ ᱡᱟᱦᱟᱸ ᱵᱚᱱ ᱧᱮᱞᱟ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱡᱮᱞᱟ ᱨᱮᱱᱟᱜ ᱯᱟᱲᱟ ᱛᱷᱟᱱᱟ ᱟᱱᱟᱲᱟ ᱡᱟᱦᱟᱸ ᱯᱷᱟᱹᱲᱤ ᱠᱟᱱᱟ, ᱚᱱᱟ ᱨᱮᱱᱟᱜ ᱜᱮ ᱪᱟᱯᱩᱲᱤ ᱟᱹᱛᱩ ᱨᱮ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ᱾ ᱛᱤᱱ ᱢᱟᱨᱟᱝ ᱞᱟᱡᱟᱣᱟᱱᱟᱜ ᱱᱚᱣᱟ 2025 ᱨᱮᱱᱟᱜ ᱜᱷᱚᱴᱚᱱᱟ ᱱᱤᱛᱚᱜ ᱦᱚᱸ ᱱᱚᱝᱠᱟᱱᱟᱜ ᱟᱸᱡᱚᱢ ᱦᱩᱭᱩᱜ ᱠᱟᱱ ᱛᱟᱵᱚᱱᱟ᱾ ᱛᱚ ᱱᱚᱰᱮ ᱟᱵᱚ ᱡᱟᱦᱟᱸᱭ ᱵᱤᱴᱤ ᱢᱮᱱᱟᱭᱟ, ᱡᱟᱦᱟᱸ 15 ᱵᱚᱪᱷᱚᱨ ᱨᱮᱱ, ᱱᱩᱠᱤᱱ ᱠᱟᱹᱴᱤᱡ ᱠᱮᱢᱮᱨᱟ ᱥᱟᱢᱟᱝ ᱨᱮ ᱟᱹᱜᱩ ᱨᱮᱱᱟᱜ ᱥᱟᱶᱛᱟ ᱮᱵᱷᱮᱱ ᱮ ᱪᱮᱥᱴᱟᱭᱮᱫᱼᱟ᱾ ᱡᱟᱦᱟᱸᱭ ᱪᱟᱞᱟᱣᱮᱱ ᱦᱚᱲ ᱢᱟᱭ ᱪᱟᱞᱟᱣᱮᱱ ᱜᱮ, ᱢᱮᱱᱠᱷᱟᱱ ᱱᱩᱠᱤᱱ ᱧᱮᱞ ᱠᱟᱛᱮᱫ ᱵᱟᱹᱠᱤ ᱟᱜᱟᱢᱤ ᱫᱤᱱ ᱨᱮ ᱡᱟᱦᱟᱸᱭ ᱯᱮ ᱠᱟᱹᱢᱤᱭᱟ, ᱩᱱᱠᱩ ᱦᱚᱸᱛᱚ ᱟᱯᱮ ᱛᱷᱟᱨ ᱛᱷᱟᱨᱟᱜ ᱫᱚᱨᱠᱟᱨ᱾ ᱩᱱᱠᱩ ᱜᱤᱫᱽᱨᱟᱹ ᱱᱤᱛᱚᱜ ᱚᱠᱟ ᱞᱮᱠᱟ ᱛᱟᱞᱟ ᱫᱚᱨᱭᱟ ᱨᱮ ᱰᱷᱚᱭᱞᱟᱝ ᱟᱠᱟᱱ ᱥᱟᱠᱟᱢ ᱞᱮᱠᱟ ᱱᱤᱛᱚᱜ ᱚᱠᱟ ᱥᱮᱫ ᱠᱤᱱ ᱦᱟᱹᱛᱲᱟᱹᱣ ᱵᱟᱲᱟᱭᱟ? ᱥᱮ ᱱᱩᱭ ᱜᱮ ᱵᱟᱝᱢᱟ ᱡᱟᱦᱟᱸ ᱛᱤᱱᱟᱹᱜ ᱠᱤᱱ ᱠᱩᱠᱢᱩ ᱠᱤᱱ ᱡᱚᱲᱟᱣ ᱞᱮᱫ, ᱢᱤᱫᱴᱮᱱ ᱠᱚᱲᱟ ᱜᱤᱫᱽᱨᱟᱹ ᱟᱨ ᱢᱤᱫᱴᱮᱱ ᱠᱩᱲᱤ ᱜᱤᱫᱽᱨᱟᱹ ᱦᱟᱨᱟ ᱵᱩᱨᱩ ᱞᱟᱹᱜᱤᱫ, ᱱᱚᱣᱟ ᱠᱩᱠᱢᱩ ᱜᱮ ᱟᱡ ᱚᱠᱚᱭ ᱥᱟᱞᱟᱜ ᱮ ᱯᱟᱥᱱᱟᱣᱟ ᱟᱜᱟᱢᱤ ᱫᱤᱱ ᱨᱮ? ᱪᱮᱫ ᱞᱮᱠᱟᱱ ᱯᱚᱨᱤᱥᱛᱷᱤᱛᱤ? ᱨᱟᱹᱜᱤ ᱟᱹᱲᱤᱥ ᱠᱟᱛᱮ ᱵᱚᱦᱩ ᱠᱤᱪᱷᱩ ᱜᱮ ᱦᱩᱭᱩᱜᱼᱟ, ᱢᱮᱱᱠᱷᱟᱱ ᱢᱤᱫᱴᱮᱱ ᱦᱚᱲᱟᱜ ᱡᱤᱣᱤ ᱱᱟᱥᱟᱣ ᱞᱟᱹᱜᱤᱫ ᱢᱤᱫᱴᱮᱱ ᱯᱚᱨᱤᱵᱟᱨ ᱯᱩᱨᱟᱹᱢ ᱮᱠᱫᱚᱢ ᱧᱩᱛᱟᱹᱛ ᱨᱮ ᱠᱩᱦᱲᱟᱹ ᱨᱤᱢᱤᱞ ᱨᱮᱢ ᱟᱫ ᱜᱚᱫ ᱠᱟᱫᱟ᱾ ᱱᱚᱣᱟ ᱛᱤᱱ ᱢᱟᱨᱟᱝ ᱥᱟᱱᱛᱟᱲ ᱥᱟᱶᱛᱟ ᱞᱟᱹᱜᱤᱫ ᱛᱤᱱᱟᱹᱜ ᱜᱟᱱ ᱡᱚᱛᱷᱟᱛᱟᱜ ᱠᱟᱱᱟ, ᱥᱮ ᱥᱟᱱᱟᱢ ᱫᱤᱥᱚᱢ ᱦᱚᱲ ᱞᱟᱹᱜᱤᱫ ᱜᱮ ᱱᱚᱣᱟ ᱟᱵᱚᱣᱟᱜ ᱪᱤᱱᱛᱟᱹ ᱨᱮᱱᱟᱜ ᱠᱟᱛᱷᱟ ᱠᱟᱱᱟ? ᱱᱚᱣᱟ ᱨᱮ ᱟᱵᱚ ᱵᱚᱱ ᱯᱷᱳᱠᱟᱥ ᱢᱟ ᱱᱚᱝᱠᱟᱱᱟᱜ ᱜᱷᱚᱴᱚᱱᱟ ᱨᱮ, ᱟᱨ ᱵᱚᱱ ᱥᱩᱨᱩᱜ ᱢᱟ, ᱱᱚᱝᱠᱟᱱ ᱯᱚᱨᱤᱵᱟᱨ ᱵᱚᱱ ᱜᱚᱲᱚ ᱟᱠᱚ ᱢᱟ᱾ ᱛᱤᱦᱤᱧ ᱫᱚ ᱱᱩᱭ ᱨᱮᱱ ᱚᱲᱟᱜ ᱮᱨᱟ ᱫᱚ ᱵᱟᱝ, ᱜᱟᱯᱟ ᱫᱚ ᱥᱟᱶᱛᱟ ᱨᱮᱱ ᱥᱮ ᱟᱡ ᱨᱮᱱ ᱜᱤᱫᱽᱨᱟᱹ ᱦᱚᱯᱚᱱ ᱠᱤᱢᱤᱱ ᱡᱟᱦᱟᱸᱭ ᱠᱚ ᱦᱩᱭᱩᱜ ᱜᱮᱭᱟ, ᱩᱱᱠᱩ ᱴᱷᱮᱱ ᱦᱚᱸ ᱚᱱᱠᱟᱱᱟᱜ ᱜᱷᱚᱴᱚᱱᱟ ᱜᱷᱚᱴᱟᱣ ᱫᱟᱲᱮᱭᱟᱜᱼᱟ᱾ ᱟᱞᱚᱢ ᱢᱮᱱᱟ ᱤᱧ ᱥᱮᱫ ᱫᱚ ᱵᱟᱝ ᱦᱤᱡᱩᱜᱼᱟ, ᱠᱟᱨᱚᱱ ᱜᱟᱯᱟ ᱦᱤᱞᱳᱜ ᱥᱟᱱᱛᱟᱲ ᱥᱟᱶᱛᱟ ᱨᱮᱜᱮ ᱟᱵᱚ ᱰᱟᱹᱱ ᱵᱚᱱ ᱯᱩᱥᱟᱹᱣ ᱫᱚᱦᱚ ᱟᱠᱟᱫ ᱠᱚᱣᱟ᱾ ᱟᱨ ᱰᱟᱹᱱ ᱧᱩᱛᱩᱢ ᱛᱮ ᱪᱤᱞᱤ ᱠᱟᱱᱟ ᱠᱚ, ᱠᱳᱱᱳ ᱯᱨᱚᱢᱟᱱ ᱵᱟᱹᱱᱩᱜᱼᱟ᱾ ᱟᱨ ᱵᱤᱱᱟᱹ ᱯᱨᱚᱢᱟᱱ ᱠᱮ ᱥᱟᱛᱷ, ᱣᱤᱫᱟᱣᱩᱴ ᱮᱵᱷᱤᱰᱮᱱᱥ ᱠᱮ ᱥᱟᱛᱷ ᱟᱵᱚ ᱱᱤᱥᱯᱟᱯ ᱛᱤᱨᱞᱟᱹ ᱠᱚᱣᱟᱜ ᱡᱤᱣᱤ ᱵᱚᱱ ᱱᱟᱥᱟᱣᱮᱫᱼᱟ᱾ ᱛᱚ ᱫᱤᱥᱚᱢ ᱦᱚᱲ ᱠᱚ, ᱮᱠᱪᱩᱭᱮᱞᱤ ᱥᱟᱶᱛᱟ ᱮᱵᱷᱮᱱ ᱟᱭᱢᱟ ᱜᱟᱱ ᱡᱟᱭᱜᱟ ᱨᱮ ᱫᱟᱬᱟᱱᱟ, ᱟᱭᱢᱟ ᱜᱟᱱ ᱱᱤᱭᱩᱡᱽ ᱮ ᱠᱟᱵᱷᱟᱨ ᱟᱠᱟᱫᱼᱟ, ᱢᱮᱱᱠᱷᱟᱱ ᱱᱚᱝᱠᱟᱱ ᱱᱤᱭᱩᱡᱽ ᱠᱟᱵᱷᱟᱨ ᱞᱟᱹᱜᱤᱫ ᱥᱟᱶᱛᱟ ᱮᱵᱷᱮᱱᱟᱜ ᱟᱞᱟᱝ ᱦᱚᱸ ᱚᱵᱚᱨᱚᱜᱼᱟ᱾ ᱱᱤᱛᱚᱜ ᱡᱟᱦᱟᱸᱭ ᱟᱭᱟᱜ ᱠᱚᱞᱮ ᱨᱮ ᱡᱟᱦᱟᱸᱭ ᱵᱟᱹᱵᱩ ᱜᱤᱫᱽᱨᱟᱹ ᱢᱮᱱᱟᱭᱟ, ᱵᱟᱹᱵᱩ ᱪᱮᱫ ᱛᱟᱢ ᱧᱩᱛᱩᱢ? ᱟᱠᱟᱥ ᱴᱩᱰᱩ᱾ ᱟᱠᱟᱥ ᱴᱩᱰᱩ, ᱱᱩᱭ ᱫᱚ ᱩᱱᱤ ᱯᱚᱫᱚᱵᱤ ᱴᱩᱰᱩ ᱨᱮᱱ ᱜᱮ ᱜᱤᱫᱽᱨᱟᱹ ᱠᱟᱱ ᱛᱟᱭᱟᱭ᱾ ᱟᱨ ᱱᱚᱰᱮ ᱱᱩᱭ ᱡᱟᱦᱟᱸᱭ ᱵᱤᱴᱤ ᱢᱮᱱᱟᱭᱟ, ᱵᱤᱴᱤ ᱪᱮᱫ ᱛᱟᱢ ᱧᱩᱛᱩᱢ? ᱩᱥᱟᱨᱟᱱᱤ ᱴᱩᱰᱩ᱾ ᱩᱥᱟᱨᱟᱱᱤ ᱴᱩᱰᱩ᱾ ᱥᱟᱶᱛᱟ ᱮᱵᱷᱮᱱᱟᱜ ᱡᱟᱦᱟᱸᱭ ᱠᱚᱞᱮ ᱨᱮ ᱱᱩᱭ ᱵᱟᱹᱵᱩ ᱢᱮᱱᱟᱭᱟ, ᱱᱩᱭ ᱡᱟᱦᱟᱸᱭ ᱵᱤᱴᱤ ᱩᱥᱟᱨᱟᱱᱤ ᱴᱩᱰᱩ, ᱱᱩᱠᱤᱱ ᱜᱮ ᱩᱱᱠᱤᱱ ᱱᱤᱛᱚᱜ ᱦᱚᱸᱵᱚᱱ ᱢᱮᱱᱟ ᱵᱟᱞᱮ ᱵᱮᱞᱛᱮᱧ ᱜᱤᱫᱽᱨᱟᱹ, ᱡᱟᱦᱟᱸ ᱫᱚ ᱫᱷᱟᱹᱨᱛᱤ ᱨᱮᱱᱟᱜ ᱚᱠᱟ ᱠᱩᱱ ᱠᱤᱱ ᱧᱮᱞ ᱫᱟᱲᱮ ᱠᱟᱣᱜᱼᱟ᱾ ᱡᱟᱦᱟᱸᱭ ᱫᱚ ᱪᱟ ᱪᱩ ᱰᱤᱰᱤ ᱠᱟᱛᱮ ᱢᱤᱫ ᱟᱭᱳ ᱢᱟᱲᱟᱝ ᱥᱮᱫ ᱮ ᱤᱫᱤ ᱠᱚᱣᱟ, ᱢᱤᱫ ᱵᱟᱵᱟ ᱢᱟᱲᱟᱝ ᱥᱮᱫ ᱮ ᱤᱫᱤ ᱠᱚᱣᱟ, ᱢᱮᱱᱠᱷᱟᱱ ᱩᱱᱠᱩ ᱜᱮ ᱡᱩᱫᱤ ᱫᱷᱟᱹᱨᱛᱤ ᱠᱷᱚᱱ ᱵᱚᱱ ᱥᱟᱦᱟ ᱠᱚᱣᱟ, ᱱᱩᱠᱩ ᱠᱚᱣᱟᱜ ᱟᱜᱟᱢ ᱵᱷᱚᱵᱤᱥᱥᱚᱛ ᱚᱠᱟ ᱥᱮᱱ ᱪᱟᱞᱟᱜᱼᱟ? ᱪᱤᱱᱛᱟᱹ ᱫᱚᱨᱠᱟᱨ ᱠᱟᱱᱟ ᱟᱵᱚᱣᱟᱜ ᱥᱟᱱᱛᱟᱲ ᱥᱟᱶᱛᱟ᱾ ᱱᱤᱛᱚᱜ ᱦᱚᱸ ᱰᱟᱹᱱ ᱧᱩᱛᱩᱢ ᱛᱮ ᱱᱚᱝᱠᱟ ᱱᱤᱥᱯᱟᱯ ᱛᱤᱨᱞᱟᱹ ᱠᱚ ᱠᱩᱴᱟᱹᱢ ᱜᱚᱡᱮᱫ ᱠᱚᱣᱟ᱾ ᱛᱚ ᱵᱤᱴᱤ, ᱱᱚᱰᱮ ᱟᱵᱚ ᱱᱩᱭᱟᱜ ᱥᱴᱮᱴᱢᱮᱱᱴ ᱠᱟᱹᱴᱤᱡ ᱵᱚᱱ ᱦᱟᱛᱟᱣ ᱛᱟᱭᱟ᱾ ᱟᱭᱟᱜ ᱚᱲᱟᱜ ᱨᱮᱱ ᱦᱚᱲ ᱠᱚ ᱢᱮᱱᱮᱫᱼᱟ ᱵᱟᱝᱢᱟ ᱵᱤᱴᱤ ᱩᱱ ᱥᱚᱢᱚᱭ ᱛᱟᱦᱮᱸ ᱠᱟᱱᱟ᱾ ᱟᱪᱪᱷᱟ ᱵᱤᱴᱤ, ᱟᱢ ᱩᱱ ᱥᱚᱢᱚᱭᱮᱢ ᱛᱟᱦᱮᱸ ᱠᱟᱱᱟ? ᱟᱫᱚ ᱪᱮᱫ ᱞᱮᱠᱟ ᱪᱤᱠᱟᱹᱭᱮᱱᱟ ᱢᱟᱥᱮ, ᱟᱢ ᱪᱮᱫ ᱮᱢ ᱵᱟᱲᱟᱭᱟ? ᱩᱱ ᱥᱚᱢᱚᱭ ᱪᱮᱫ ᱞᱮᱠᱟ ᱠᱟᱛᱮ ᱪᱮᱫ ᱜᱷᱚᱴᱚᱱᱟ ᱜᱷᱚᱴᱟᱣᱱᱟ, ᱠᱟᱹᱴᱤᱡ ᱞᱟᱹᱭ ᱢᱮᱥᱮ᱾ ᱜᱷᱚᱴᱚᱱᱟ ᱫᱚ ᱜᱷᱚᱴᱟᱣ ᱞᱮᱱᱟ, ᱱᱚᱰᱮ ᱪᱟᱹᱲᱤ ᱠᱷᱚᱡ ᱤᱧ ᱜᱚᱜᱚ ᱠᱚ ᱚᱨ ᱤᱫᱤ ᱠᱮᱫᱮᱭᱟ᱾ ᱟᱨ ᱤᱧ ᱪᱟᱞᱟᱣ ᱞᱮᱱᱟ ᱵᱟᱧᱪᱟᱣ ᱨᱮᱱᱟᱜ, ᱵᱟᱴ ᱨᱟᱡᱮᱥ ᱴᱩᱰᱩ ᱚᱸᱰᱮᱭ ᱛᱤᱸᱜᱩ ᱞᱮᱱᱟ, ᱢᱮᱱᱫᱟ, "ᱟᱢ ᱦᱚᱸ ᱡᱩᱫᱤᱢ ᱞᱟᱦᱟᱜᱼᱟ, ᱟᱢ ᱦᱚᱸ ᱟᱢ ᱜᱚᱜᱚ ᱥᱟᱞᱟᱜ ᱞᱟᱝ ᱤᱫᱤ ᱢᱮᱭᱟ᱾" ᱟᱨ ᱢᱤᱫᱴᱮᱱ ᱫᱟᱫᱟᱭ ᱛᱟᱦᱮᱸ ᱠᱟᱱᱟ ᱯᱨᱚᱠᱟᱥ ᱴᱩᱰᱩ, ᱩᱱᱤ ᱤᱧᱟᱹᱜ ᱛᱤ ᱥᱟᱵ ᱞᱮᱫ ᱛᱤᱧᱟᱹ, ᱵᱟᱭ ᱥᱮᱱ ᱦᱚᱪᱚ ᱟᱹᱫᱤᱧᱟ᱾ ᱟᱨ ᱪᱟᱞᱟᱜ ᱤᱧ ᱢᱮᱱ ᱞᱮᱫᱟ, ᱢᱤᱫ ᱫᱷᱟᱣ ᱫᱚᱠᱚ ᱛᱷᱟᱯᱟ ᱠᱟᱛᱮ ᱠᱚ ᱱᱩᱨ ᱠᱤᱫᱤᱧᱟ, ᱢᱤᱫ ᱫᱷᱟᱣ ᱫᱚ ᱩᱱᱤ ᱨᱟᱡᱮᱥ ᱴᱩᱰᱩ ᱞᱮᱵᱮᱫ ᱠᱟᱛᱮ ᱱᱩᱨ ᱠᱮᱫ ᱞᱤᱧᱟ᱾ ᱤᱧ ᱟᱨ ᱢᱟᱢᱤ ᱞᱤᱧ ᱛᱟᱦᱮᱸ ᱠᱟᱱᱟ᱾ ᱵᱚᱦᱩᱛ ᱤᱧ ᱪᱮᱥᱴᱟ ᱠᱮᱫᱟ ᱵᱟᱧᱪᱟᱣ ᱨᱮᱱᱟᱜ, ᱵᱟᱴ ᱤᱧᱟᱹᱜ ᱢᱮᱫ ᱥᱟᱢᱟᱝ ᱨᱮᱜᱮ ᱠᱚ ᱜᱚᱡ ᱠᱮᱫᱮᱭᱟ᱾ ᱛᱚ ᱧᱮᱞ ᱧᱟᱢᱮᱜᱼᱟ ᱵᱚᱱ ᱥᱟᱱᱟᱢ ᱫᱤᱥᱚᱢ ᱦᱚᱲ ᱠᱚ, ᱱᱩᱭ ᱵᱤᱴᱤ ᱜᱤᱫᱽᱨᱟᱹ ᱩᱥᱟᱨᱟᱱᱤ ᱴᱩᱰᱩᱣᱟᱜ ᱢᱮᱫ ᱥᱟᱢᱟᱝ ᱨᱮ ᱟᱡ ᱨᱮᱱ ᱡᱟᱱᱟᱢ ᱟᱭᱳᱣᱟᱜ ᱡᱤᱣᱤ ᱠᱚ ᱦᱟᱛᱟᱣ ᱠᱮᱫ ᱛᱟᱭᱟ᱾ ᱪᱮᱫ ᱞᱮᱠᱟᱱ ᱜᱷᱚᱴᱚᱱᱟ ᱥᱟᱱᱛᱟᱲ ᱥᱟᱶᱛᱟ ᱨᱮ? ᱡᱟᱦᱟᱸ ᱞᱮᱠᱟᱧ ᱞᱟᱹᱭ ᱠᱮᱜᱼᱟ, ᱛᱟᱹᱨᱩᱵ ᱛᱟᱹᱨᱩᱵᱟᱜ ᱡᱤᱞ ᱵᱟᱠᱚ ᱡᱚᱢᱟ, ᱢᱮᱱᱠᱷᱟᱱ ᱢᱟᱹᱱᱢᱤ ᱦᱩᱭ ᱠᱟᱛᱮᱫ ᱟᱨ ᱢᱤᱫᱴᱮᱡ ᱜᱤᱫᱽᱨᱟᱹ ᱨᱮᱱ ᱮᱸᱜᱟᱛ, ᱡᱟᱦᱟᱸᱭ ᱮᱸᱜᱟᱛᱟᱜ ᱟᱭᱳ ᱟᱧᱪᱟᱨ ᱨᱮ ᱱᱩᱠᱤᱱ ᱜᱤᱫᱽᱨᱟᱹ ᱜᱩᱸᱜᱩᱫ ᱨᱮᱠᱤᱱ ᱛᱟᱦᱮᱱᱟ, ᱚᱱᱟ ᱟᱭᱳ ᱟᱧᱪᱟᱨ ᱠᱚ ᱚᱨ ᱥᱤᱲᱟᱹ ᱠᱮᱜᱼᱟ ᱟᱨ ᱩᱱᱤᱭᱟᱜ ᱡᱤᱣᱤ ᱠᱚ ᱱᱟᱥᱟᱣ ᱠᱮᱫ ᱛᱟᱭᱟ᱾ ᱥᱩᱫᱷᱩ ᱩᱱᱤ ᱢᱟᱠᱚ ᱤᱫᱤ ᱠᱮᱫᱮ ᱜᱮ, ᱥᱟᱶᱛᱮ ᱱᱩᱭ ᱦᱚᱸᱠᱚ ᱢᱮᱛᱟᱭ ᱠᱟᱱᱟ, "ᱟᱢ ᱦᱚᱸᱞᱮ ᱚᱱᱠᱟ ᱢᱮᱭᱟ᱾" ᱱᱩᱭ ᱴᱷᱮᱱ ᱦᱚᱸ ᱯᱟᱞᱮᱱ ᱟᱨᱦᱚᱸ ᱪᱮᱫ ᱠᱚ ᱜᱷᱚᱴᱟᱣ ᱠᱚᱜᱼᱟ ᱯᱟᱞᱮᱱ, ᱠᱳᱱᱳ ᱜᱮᱨᱮᱱᱴᱤ ᱵᱟᱝ ᱛᱟᱦᱮᱸ ᱠᱟᱱᱟ᱾ ᱥᱟᱱᱛᱟᱲ ᱥᱟᱶᱛᱟ ᱨᱮᱱᱟᱜ ᱱᱚᱣᱟ ᱨᱩᱯ, ᱡᱟᱦᱟᱸ ᱫᱚ ᱟᱵᱚᱣᱟᱜ ᱞᱟᱡᱟᱜ ᱫᱚᱨᱠᱟᱨ ᱠᱟᱱᱟ᱾ ᱱᱤᱛᱚᱜ ᱱᱩᱭ ᱡᱟᱦᱟᱸᱭ ᱵᱟᱹᱵᱩ ᱜᱤᱫᱽᱨᱟᱹ ᱡᱟᱦᱟᱸᱭ ᱢᱮᱱᱟᱭᱟ, ᱟᱜᱟᱢᱤ ᱫᱤᱱ ᱦᱤᱞᱳᱜ ᱥᱟᱱᱛᱟᱲ ᱥᱟᱶᱛᱟᱭ ᱪᱷᱤ ᱛᱷᱩᱣᱟᱜᱼᱟ ᱡᱮ ᱰᱟᱹᱱ ᱧᱩᱛᱩᱢ ᱠᱟᱛᱮᱫ ᱤᱧ ᱜᱚᱜᱚᱣᱟᱜ ᱡᱤᱣᱤ ᱠᱚ ᱱᱟᱥᱟᱣ ᱟᱠᱟᱫ ᱛᱟᱭᱟ᱾ ᱠᱟᱨᱚᱱ ᱩᱱᱠᱩ ᱟᱥᱟᱢᱤ ᱥᱩᱢᱩᱝ ᱫᱚ ᱵᱟᱝ, ᱠᱟᱨᱚᱱ ᱥᱟᱱᱛᱟᱲ ᱥᱟᱶᱛᱟ ᱨᱮᱜᱮ ᱰᱟᱹᱱ, ᱟᱵᱚ ᱵᱚᱱ ᱰᱟᱹᱱ ᱧᱩᱛᱩᱢ ᱛᱮᱵᱚᱱ ᱪᱷᱟᱹᱴᱭᱟᱹᱨᱮᱫ ᱠᱚᱣᱟ ᱟᱨ ᱱᱤᱥᱯᱟᱯ ᱛᱤᱨᱞᱟᱹ ᱵᱚᱱ ᱜᱚᱡᱮᱫ ᱠᱚᱣᱟ᱾ ᱱᱚᱣᱟ ᱞᱟᱹᱜᱤᱫ ᱫᱚ ᱥᱚᱢᱟᱡᱽ ᱦᱚᱸ ᱟᱹᱰᱤ ᱢᱟᱨᱟᱝ ᱯᱟᱯᱤ ᱠᱟᱱᱟᱭ, ᱥᱚᱢᱟᱡᱽ ᱦᱚᱸ ᱟᱹᱰᱤ ᱢᱟᱨᱟᱝ ᱫᱟᱭᱤ ᱠᱟᱱᱟᱭ᱾ ᱚᱱᱟ ᱠᱟᱨᱚᱱ ᱛᱮ ᱱᱚᱣᱟ ᱧᱩᱛᱟᱹᱛ ᱟᱠᱟᱱ ᱥᱚᱢᱟᱡᱽ, ᱜᱩᱡᱩᱜ ᱠᱟᱱ ᱥᱚᱢᱟᱡᱽ ᱵᱟᱧᱪᱟᱣ ᱞᱟᱹᱜᱤᱫ ᱫᱮᱞᱟ ᱵᱚᱱ ᱚᱱᱠᱟᱱ ᱵᱤᱨ ᱵᱟᱱᱴᱟ ᱠᱚ᱾ ᱡᱩᱫᱤ ᱟᱵᱚ ᱫᱷᱟᱹᱨᱛᱤ ᱟᱭᱳ ᱢᱮᱱᱟᱭᱟ, ᱡᱩᱫᱤ ᱥᱟᱶᱛᱟ ᱟᱭᱳ ᱢᱮᱱᱟᱭᱟ, ᱱᱩᱠᱩᱣᱟᱜ ᱢᱮᱫᱦᱟ ᱡᱚᱫ ᱞᱟᱹᱜᱤᱫ, ᱱᱩᱠᱩ ᱡᱟᱦᱟᱸᱭ ᱱᱤᱛᱚᱜ ᱠᱚ ᱡᱟᱱᱟᱢᱮᱫ ᱵᱚᱱ, ᱩᱱᱠᱩ ᱟᱭᱳᱣᱟᱜ ᱢᱮᱫ ᱫᱟᱜ ᱵᱟᱵᱚᱱ ᱡᱚᱫ ᱫᱟᱲᱮᱭᱟᱜᱼᱟ? ᱵᱤᱴᱤ, ᱢᱟᱥᱮ ᱟᱢ ᱥᱟᱱᱟᱢᱟᱜ ᱠᱟᱛᱷᱟ ᱡᱟᱦᱟᱸ ᱛᱤᱱᱟᱹᱜ ᱜᱮ ᱢᱮᱢᱮᱱ ᱥᱟᱱᱟᱭᱮᱫ ᱢᱮᱭᱟ, ᱡᱚᱛᱚ ᱞᱟᱹᱭ ᱟᱠᱚ ᱢᱮ, ᱫᱤᱥᱚᱢ ᱦᱚᱲ ᱠᱟᱹᱴᱤᱡ ᱠᱚ ᱟᱸᱡᱚᱢ ᱧᱚᱜ ᱠᱟᱜᱼᱟ, ᱠᱟᱹᱴᱤᱡ ᱡᱳᱨ ᱧᱚᱜ ᱮᱢ ᱨᱚᱲᱟ᱾ ᱚᱠᱟ ᱴᱷᱮᱡ ᱠᱷᱚᱡ ᱠᱚ ᱮᱦᱚᱵ ᱠᱮᱫᱟ, ᱪᱮᱫ ᱠᱷᱚᱡ ᱪᱤᱠᱟᱹᱭᱮᱱᱟ, ᱪᱮᱫᱟᱜ ᱠᱚ ᱦᱮᱡ ᱮᱱᱟ, ᱪᱮᱫ ᱢᱮᱱ ᱠᱟᱛᱮ ᱠᱚ ᱤᱫᱤ ᱠᱮᱫᱮᱭᱟ? ᱮᱦᱚᱵ ᱫᱚ ᱦᱩᱭ ᱠᱟᱱᱟ, ᱦᱤᱴᱞᱟᱞ ᱴᱩᱰᱩ ᱨᱮᱱ ᱵᱤᱴᱤ ᱢᱤᱱᱚᱛᱤ ᱴᱩᱰᱩ ᱵᱟᱲᱜᱮ ᱥᱮᱫ ᱩᱰᱩᱠ ᱞᱮᱱᱟ᱾ ᱩᱰᱩᱠ ᱞᱮᱱᱟᱭ ᱛᱚ ᱪᱤᱞᱤ ᱪᱚᱭ ᱧᱮᱞ ᱠᱮᱫᱮᱭᱟ, ᱛᱚ ᱵᱚᱛᱚᱨ ᱮᱱᱟᱭ᱾ ᱛᱚᱠᱷᱚᱱ ᱠᱚ ᱠᱩᱞᱤᱭᱮ ᱠᱟᱱᱟ, ᱢᱮᱛᱟᱭ ᱠᱟᱱᱟ ᱠᱚ, "ᱪᱤᱞᱤᱢ ᱧᱮᱞ ᱠᱮᱫᱮ ᱛᱮ ᱵᱚᱛᱚᱨ ᱮᱱᱟ?" ᱛᱚᱠᱷᱚᱱ ᱫᱚ ᱩᱱᱤ ᱢᱤᱱᱚᱛᱤ ᱴᱩᱰᱩᱭ ᱢᱮᱱ ᱠᱮᱫᱟ ᱡᱮ, "ᱯᱚᱫᱚᱵᱤ ᱴᱩᱰᱩᱧ ᱧᱮᱞ ᱠᱮᱫᱮᱭᱟ, ᱩᱱᱤ ᱧᱮᱞ ᱛᱤᱧ ᱵᱚᱛᱚᱨ ᱮᱱᱟ᱾" ᱛᱚᱠᱷᱚᱱ ᱫᱚ ᱡᱚᱛᱚ ᱦᱚᱲ ᱠᱚ ᱢᱮᱱ ᱠᱮᱫᱟ ᱡᱮ, "ᱟᱢ ᱜᱚᱜᱚᱭ ᱰᱟᱹᱱ ᱠᱟᱱᱟ᱾" ᱛᱚᱠᱷᱚᱱ ᱠᱷᱚᱡ ᱠᱚ ᱮᱦᱚᱵ ᱠᱮᱫᱟ᱾ ᱛᱚᱠᱷᱚᱱ ᱠᱷᱚᱡ ᱜᱚᱲᱚᱢᱮ ᱛᱟᱦᱮᱸ ᱠᱟᱱᱟ, ᱜᱚᱲᱚᱢ ᱠᱚ ᱢᱮᱛᱟᱭ ᱠᱟᱱᱟ, "ᱡᱩᱫᱤ ᱟᱢ ᱵᱟᱢ ᱚᱨ ᱟᱹᱜᱩᱭᱮᱭᱟ, ᱛᱚ ᱟᱞᱮ ᱞᱮ ᱚᱨ ᱟᱹᱜᱩ ᱩᱰᱩᱠᱮᱭᱟ ᱟᱨ ᱞᱮ ᱥᱟᱢᱟᱜᱮᱭᱟ᱾" ᱛᱚ ᱡᱚᱛᱚ ᱠᱚ ᱦᱮᱡ ᱞᱮᱱᱟ, ᱡᱚᱛᱚ ᱵᱚᱭᱦᱟ᱾ ᱛᱚᱠᱷᱚᱱ ᱫᱚ ᱡᱚᱛᱚ ᱦᱚᱲ ᱚᱲᱟᱜ ᱨᱮᱜᱮ ᱞᱮ ᱛᱟᱦᱮᱸ ᱠᱟᱱᱟ, ᱵᱟᱵᱟ ᱫᱚ ᱵᱟᱭ ᱛᱟᱦᱮᱸ ᱠᱟᱱᱟ, ᱵᱟᱵᱟ ᱫᱚ ᱵᱟᱡᱟᱨᱮ ᱪᱟᱞᱟᱣ ᱞᱮᱱᱟ᱾ ᱛᱚ ᱡᱚᱛᱚ ᱦᱚᱲ ᱠᱚ ᱦᱮᱡ ᱞᱮᱱᱟ, ᱛᱚᱠᱷᱚᱱ ᱫᱚ ᱵᱟᱧᱪᱟᱣ ᱠᱮᱫᱮᱭᱟᱞᱮ᱾ ᱛᱚᱠᱷᱚᱱ ᱫᱚ ᱡᱚᱛᱚ ᱦᱚᱲ ᱠᱚ ᱢᱮᱱᱫᱟ, "ᱯᱷᱟᱹᱲᱤ ᱞᱮ ᱪᱟᱞᱟᱜᱼᱟ᱾" ᱯᱷᱟᱹᱲᱤ ᱠᱚ ᱪᱟᱞᱟᱣ ᱮᱱᱟ ᱡᱚᱛᱚ ᱦᱚᱲ, ᱢᱟᱢᱩ ᱛᱟᱠᱚ ᱡᱚᱛᱚ ᱦᱚᱲ ᱯᱷᱟᱹᱲᱤ ᱠᱚ ᱪᱟᱞᱟᱣ ᱮᱱᱟ᱾ ᱤᱧ ᱟᱨ ᱢᱟᱢᱤ ᱫᱚ ᱚᱲᱟᱜ ᱨᱮᱜᱮ ᱞᱤᱧ ᱛᱟᱦᱮᱸ ᱠᱟᱱᱟ᱾ ᱟᱹᱞᱤᱧᱟᱜ ᱢᱮᱫ ᱥᱟᱢᱟᱝ ᱠᱷᱚᱡ ᱠᱚ ᱚᱨ ᱤᱫᱤ ᱠᱮᱫᱮᱭᱟ, ᱱᱚᱣᱟ ᱪᱟᱹᱲᱤ ᱠᱷᱚᱡ ᱠᱚ ᱚᱨ ᱤᱫᱤ ᱠᱮᱫᱮᱭᱟ, ᱤᱧᱟᱹᱜ ᱢᱮᱫ ᱥᱟᱢᱟᱝ ᱠᱷᱚᱡ, ᱤᱧᱟᱹᱜ ᱛᱤ ᱠᱚ ᱪᱷᱟᱲᱟᱣ ᱠᱟᱛᱮ ᱚᱨ ᱤᱫᱤ ᱠᱟᱛᱮ ᱠᱚ ᱥᱟᱢᱟᱜ ᱠᱮᱫᱮᱭᱟ᱾ ᱮᱢᱚᱱ ᱠᱚ ᱜᱚᱡ ᱟᱠᱟᱫᱮᱭᱟ, ᱵᱟᱝ ᱫᱚ ᱢᱮᱫ ᱠᱚᱠᱚ ᱦᱚᱴᱚᱨ ᱛᱩᱞ ᱞᱮᱫ ᱛᱟᱭᱟ, ᱮᱠᱫᱚᱢ ᱵᱚᱦᱚᱜ ᱢᱚᱦᱚᱜ ᱯᱩᱨᱟᱹ ᱠᱚ ᱜᱮᱡᱮᱨ ᱟᱠᱟᱫ ᱛᱟᱭᱟ, ᱮᱠᱫᱚᱢ ᱤᱱᱟᱹᱜ ᱠᱚᱥᱴᱚ ᱠᱟᱛᱮ ᱠᱚ ᱜᱚᱡ ᱠᱮᱫᱮᱭᱟ᱾ ᱟᱫᱚ ᱤᱧ ᱫᱚ ᱤᱱᱟᱹᱜ ᱜᱤᱧ ᱧᱮᱞ ᱠᱟᱫᱟ ᱤᱧᱟᱹᱜ ᱢᱮᱫ ᱢᱟᱲᱟᱝ ᱨᱮᱫᱚ, ᱟᱫᱚ ᱵᱟᱹᱧ ᱵᱟᱲᱟᱭᱟ᱾ ᱟᱪᱪᱷᱟ, ᱵᱤᱴᱤ, ᱟᱢ ᱪᱮᱫ ᱮᱢ ᱠᱷᱚᱡᱚᱜ ᱠᱟᱱᱟ? ᱪᱮᱫ ᱞᱮᱠᱟ ᱥᱟᱡᱟ ᱠᱚ ᱧᱟᱢ ᱞᱮᱠᱷᱟᱱ ᱵᱷᱟᱜᱮᱜᱼᱟ? ᱤᱧ ᱫᱚ ᱡᱮᱢᱚᱱ ᱤᱧ ᱜᱚᱜᱚ ᱤᱧᱟᱹᱜ ᱢᱮᱫ ᱥᱟᱢᱟᱝ ᱨᱮ ᱤᱭᱟᱹ ᱠᱟᱛᱮ ᱠᱚ ᱜᱚᱡ ᱠᱟᱫᱮᱭᱟ, ᱡᱮᱢᱚᱱ ᱟᱠᱚ ᱛᱟᱲᱯᱟ ᱛᱟᱲᱯᱟ ᱛᱮᱠᱚ ᱜᱚᱡᱚᱜ ᱢᱟ᱾ ᱤᱧ ᱫᱚ ᱪᱤᱨᱚ ᱡᱤᱵᱚᱱ ᱡᱮᱞ ᱨᱤᱧ ᱧᱮᱞ ᱠᱚᱢᱟ, ᱵᱟᱝᱠᱷᱟᱱ ᱯᱷᱟᱸᱥᱤᱧ ᱧᱮᱞ ᱠᱚᱢᱟ, ᱵᱟᱥ ᱤᱱᱟᱹᱜᱮ ᱤᱧ ᱫᱚ ᱤᱧᱟᱹᱜ ᱥᱟᱡᱟ ᱫᱚ, ᱟᱫᱚ ᱪᱮᱫ ᱜᱮ ᱵᱟᱝ ᱪᱟᱹᱭ᱾ ᱧᱮᱞᱮᱜᱼᱟ ᱵᱚᱱ ᱥᱟᱱᱟᱢ ᱫᱤᱥᱚᱢ ᱦᱚᱲ ᱠᱚ, ᱡᱟᱦᱟᱸ ᱫᱚ ᱡᱟᱦᱟᱸ ᱛᱤ ᱟᱛᱮᱫ ᱢᱤᱫᱴᱮᱡ ᱜᱤᱫᱽᱨᱟᱹ, ᱟᱡᱨᱮᱱ ᱡᱟᱱᱟᱢ ᱜᱤᱫᱽᱨᱟᱹ ᱚᱨ ᱵᱤᱨᱤᱫᱮᱭᱟᱭ, ᱡᱟᱦᱟᱸ ᱛᱤ ᱟᱛᱮᱫ ᱟᱡ ᱛᱚᱣᱟ ᱫᱟᱠᱟᱭ ᱟᱡᱚᱣᱟᱭᱟ, ᱚᱱᱟ ᱛᱤ ᱡᱟᱦᱟᱸ ᱟᱹᱠᱤᱱᱟᱜ ᱡᱚᱲᱟᱣ ᱥᱤᱠᱲᱤ ᱚᱨ ᱪᱷᱤᱸᱰᱟᱹᱣ ᱠᱟᱛᱮᱫ ᱥᱟᱢᱟᱜ ᱠᱮᱫᱮᱭᱟᱠᱚ ᱟᱭᱟᱜ ᱢᱮᱫ ᱥᱟᱢᱟᱝ ᱨᱮ᱾ ᱪᱮᱫ ᱞᱮᱠᱟᱱ ᱚᱱᱟ ᱜᱷᱚᱴᱚᱱᱟ ᱡᱚᱠᱷᱚᱱ ᱜᱷᱚᱴᱟᱣ ᱮᱱᱟ, ᱪᱮᱫ ᱞᱮᱠᱟ ᱱᱩᱭᱟᱜ ᱚᱱᱛᱚᱨ ᱡᱤᱣᱤ, ᱡᱟᱦᱟᱸ ᱫᱚ ᱥᱮᱨᱢᱟ ᱯᱚᱥᱟᱜ ᱮᱱ ᱞᱮᱠᱟ, ᱫᱷᱟᱹᱨᱛᱤ ᱪᱟᱜᱟᱲ ᱮᱱ ᱞᱮᱠᱟ ᱵᱩᱡᱷᱟᱹᱜᱼᱟ᱾ ᱡᱟᱦᱟᱸᱭ ᱞᱟᱹᱭ ᱠᱮᱫ ᱜᱮᱭᱟ, ᱢᱮᱫ ᱠᱚᱦᱚᱸ ᱡᱟᱦᱟᱸ ᱫᱚ ᱯᱚᱪᱚᱨ ᱟᱠᱟᱱ ᱛᱟᱭᱟ᱾ ᱢᱟᱱᱮ ᱥᱟᱶᱛᱟ ᱮᱵᱷᱮᱱ ᱵᱟᱭ ᱞᱟᱹᱭ ᱫᱟᱲᱮᱭᱟᱜ ᱠᱟᱱᱟ, ᱯᱷᱤᱞ ᱵᱟᱭ ᱫᱟᱲᱮᱭᱟᱜ ᱠᱟᱱᱟ, ᱡᱟᱦᱟᱸ ᱫᱚ ᱩᱱᱤ ᱜᱤᱫᱽᱨᱟᱹ ᱢᱮᱫ ᱛᱮᱭ ᱧᱮᱞ ᱟᱠᱟᱫᱼᱟ, ᱡᱟᱦᱟᱸ ᱫᱚ ᱱᱩᱭ ᱜᱤᱫᱽᱨᱟᱹ ᱢᱮᱫ ᱛᱮᱭ ᱧᱮᱞ ᱟᱠᱟᱫᱼᱟ, ᱱᱚᱝᱠᱟᱱᱟᱜ ᱯᱚᱨᱤᱥᱛᱷᱤᱛᱤ ᱜᱷᱚᱴᱟᱣ ᱟᱠᱟᱱᱟ᱾ ᱟᱨ ᱱᱩᱭ ᱵᱟᱹᱵᱩ ᱜᱤᱫᱽᱨᱟᱹ ᱪᱮᱫ ᱮ ᱫᱤᱥᱟᱹᱭᱟ ᱟᱜᱟᱢᱤ ᱫᱤᱱ ᱨᱮ? ᱛᱚ ᱡᱟᱭᱦᱳᱠ, ᱥᱟᱶᱛᱟ ᱮᱵᱷᱮᱱ ᱟᱨ ᱡᱟᱹᱥᱛᱤ ᱵᱟᱭ ᱨᱚᱲᱮᱫᱼᱟ, ᱠᱟᱨᱚᱱ ᱱᱚᱣᱟ ᱯᱚᱨᱤᱵᱟᱨ ᱨᱮ ᱟᱨᱚ ᱠᱚ ᱦᱮᱡ ᱟᱠᱟᱱᱟ, ᱡᱟᱦᱟᱸᱭ ᱯᱮᱲᱟ ᱯᱚᱨᱤᱵᱟᱨ ᱠᱚ, ᱱᱩᱠᱩ ᱠᱚᱣᱟᱜ ᱫᱟᱹᱵᱤ ᱦᱚᱸᱵᱚᱱ ᱠᱷᱚᱡᱚᱜᱼᱟ᱾ ᱱᱩᱭ ᱜᱤᱫᱽᱨᱟᱹ ᱡᱟᱦᱟᱸᱭ ᱢᱮᱱ ᱠᱮᱜᱼᱟ, ᱫᱤᱥᱚᱢ ᱦᱚᱲ ᱠᱚ, ᱟᱵᱚ ᱠᱚᱣᱟᱜ ᱫᱟᱭᱤᱛᱛᱚ ᱠᱟᱱ ᱛᱟᱵᱚᱱᱟ, ᱠᱚᱨᱛᱚᱵᱵᱚ ᱠᱟᱱ ᱛᱟᱵᱚᱱᱟ, ᱟᱜᱟᱢᱤ ᱫᱤᱱ ᱨᱮ ᱱᱚᱝᱠᱟᱱ ᱛᱤᱨᱞᱟᱹ ᱠᱚ, ᱱᱤᱥᱯᱟᱯ ᱛᱤᱨᱞᱟᱹ ᱠᱚ ᱵᱟᱠᱚ ᱜᱩᱡᱩᱜ ᱢᱟ, ᱚᱱᱟ ᱞᱟᱹᱜᱤᱫ ᱱᱩᱠᱩ ᱯᱚᱨᱤᱵᱟᱨ ᱵᱚᱱ ᱥᱟᱯᱳᱨᱴ ᱠᱚᱣᱟ, ᱡᱟᱦᱟᱸᱛᱮ ᱩᱱᱠᱩ ᱟᱥᱟᱢᱤ ᱡᱟᱦᱟᱸᱭ ᱠᱟᱱᱟ ᱠᱚ, 15 ᱡᱚᱱ ᱥᱮ 20 ᱡᱚᱱ, ᱥᱟᱱᱟᱢ ᱦᱚᱲ ᱡᱤᱦᱳᱞ ᱠᱷᱟᱱᱟ ᱨᱮᱠᱚ ᱥᱮᱭᱟᱜ ᱢᱟ ᱥᱮ ᱠᱚ ᱯᱟᱹᱥᱤᱜ ᱢᱟ, ᱡᱟᱦᱟᱸ ᱫᱚ ᱱᱩᱭ ᱵᱤᱴᱤ ᱜᱤᱫᱽᱨᱟᱹᱣᱟᱜ ᱡᱟᱦᱟᱸ ᱱᱤᱛᱚᱜ ᱡᱟᱦᱟᱸ ᱢᱮᱢᱮᱱ ᱥᱟᱱᱟᱭᱮ ᱠᱟᱱᱟ, ᱱᱚᱣᱟ ᱟᱥ, ᱱᱚᱣᱟ ᱯᱟᱹᱛᱭᱟᱹᱣ ᱡᱮᱢᱚᱱ ᱵᱚᱱ ᱯᱩᱨᱟᱹᱣ ᱫᱟᱲᱮᱭᱟᱛᱟᱭ ᱢᱟ᱾ ᱱᱚᱣᱟ ᱜᱮ ᱥᱟᱶᱛᱟ ᱟᱵᱷᱮᱱ ᱱᱚᱰᱮ ᱠᱷᱚᱱ ᱟᱣᱟᱡᱽ ᱨᱟᱠᱟᱵᱮᱜᱼᱟ᱾ ᱟᱨ ᱚᱠᱟᱭᱮᱱᱟ ᱵᱚᱱ ᱜᱟᱛᱮ ᱜᱟᱶᱛᱟ ᱥᱚᱝᱜᱚᱴᱷᱚᱱ ᱠᱚ? ᱡᱟᱦᱟᱸ ᱨᱮᱜᱮ ᱢᱮᱱᱟᱜ ᱵᱚᱱ, ᱫᱮᱞᱟ ᱥᱮ ᱜᱟᱛᱮ ᱜᱟᱯᱟᱛᱮ ᱦᱮᱡ ᱠᱟᱛᱮ ᱱᱩᱭ ᱵᱤᱴᱤ ᱜᱤᱫᱽᱨᱟᱹᱣᱟᱜ, ᱱᱩᱠᱤᱱ ᱠᱤᱱ ᱴᱩᱣᱟᱹᱨ ᱠᱮᱫ ᱠᱤᱱ, ᱱᱩᱠᱤᱱᱟᱜ ᱢᱮᱫ ᱫᱟᱜ ᱡᱚ ᱞᱟᱹᱜᱤᱫ ᱠᱟᱹᱴᱤᱡ ᱟᱵᱚᱣᱟᱜ ᱟᱧᱪᱟᱨ ᱞᱩᱜᱽᱲᱤᱡ ᱵᱚᱱ ᱞᱟᱦᱟᱭᱟ᱾ ᱛᱚ ᱫᱤᱥᱚᱢ ᱦᱚᱲ ᱠᱚ, ᱡᱟᱦᱟᱸ ᱫᱚ ᱠᱟᱛᱷᱟ ᱜᱮ ᱵᱟᱝ ᱢᱩᱪᱟᱹᱫᱚᱜᱼᱟ, ᱪᱷᱳᱴᱤ ᱪᱷᱳᱴᱤ ᱵᱚᱭᱦᱟ ᱠᱚ ᱛᱟᱦᱮᱸ ᱠᱟᱱᱟ᱾ ᱛᱟᱞᱟᱭᱤᱡ ᱨᱮᱱ ᱚᱲᱟᱜ ᱮᱨᱟ ᱯᱚᱫᱚᱵᱤ ᱴᱩᱰᱩᱣᱟᱜ ᱡᱤᱣᱤ ᱠᱚ ᱱᱟᱥᱟᱣ ᱠᱮᱫ ᱛᱟᱭᱟ᱾ ᱢᱮᱱᱠᱷᱟᱱ ᱩᱱᱟᱹᱜ ᱜᱟᱱ ᱦᱚᱲ ᱨᱚᱨᱚᱲ ᱢᱟ ᱥᱟᱱᱟ ᱠᱟᱱ ᱜᱮᱭᱟ, ᱢᱮᱱᱠᱷᱟᱱ ᱡᱟᱦᱟᱸᱭ ᱠᱚ ᱛᱟᱦᱮᱸ ᱠᱟᱱᱟ, ᱡᱟᱦᱟᱸᱭ ᱠᱚ ᱚᱱᱟ ᱚᱵᱚᱥᱛᱷᱟ ᱨᱮ, ᱩᱱᱠᱩ ᱠᱟᱹᱴᱤᱡ ᱠᱟᱛᱷᱟ ᱵᱚᱱ ᱦᱟᱛᱟᱣᱮᱫ ᱛᱟᱠᱚᱣᱟ᱾ ᱛᱚ ᱱᱚᱰᱮ ᱢᱤᱫ ᱫᱤᱫᱤ ᱵᱚᱱ ᱧᱟᱢ ᱟᱠᱟᱫᱮᱭᱟ, ᱱᱩᱭ ᱦᱚᱸ ᱟᱭᱟᱜ ᱩᱯᱨᱩᱢ ᱵᱚᱱ ᱠᱩᱞᱤᱭᱮᱭᱟ ᱟᱨ ᱪᱮᱫ ᱢᱮᱢᱮᱱ ᱥᱟᱱᱟᱭᱮ ᱠᱟᱱᱟ, ᱪᱮᱫ ᱞᱮᱠᱟᱛᱮ ᱪᱮᱠᱟᱭᱮᱱᱟ, ᱟᱡ ᱪᱮᱫ ᱠᱚᱭ ᱢᱮᱛᱟ ᱵᱚᱱᱟ᱾ ᱫᱤᱫᱤ, ᱢᱟ ᱠᱟᱹᱴᱤᱡ ᱟᱢ ᱩᱯᱨᱩᱢᱮᱢ ᱞᱟᱹᱭ ᱛᱟᱢᱟ᱾ ᱤᱧ ᱫᱚ ᱯᱚᱫᱚᱵᱤ ᱴᱩᱰᱩ ᱨᱮᱱ ᱫᱚ ᱟᱡ ᱦᱤᱞᱤ ᱠᱟᱹᱱᱟᱹᱧ᱾ ᱤᱧᱟᱹᱜ ᱧᱩᱛᱩᱢ ᱫᱚ ᱠᱩᱥᱩᱢ ᱢᱩᱨᱢᱩ᱾ ᱟᱛᱳ ᱛᱟᱞᱮ ᱫᱚ ᱥᱟᱱᱛᱟᱲ ᱛᱮᱫᱚ ᱠᱚ ᱢᱮᱛᱟᱜᱼᱟ ᱥᱟᱯᱟᱨᱚᱢᱰᱤ, ᱚᱞᱚᱜ ᱟᱞᱮ ᱞᱚᱭᱟᱵᱟᱫᱤ, ᱯᱳᱥᱴ ᱵᱟᱥᱨᱚᱭᱟ, ᱛᱷᱟᱱᱟ ᱠᱟᱥᱤᱯᱩᱨ, ᱡᱮᱞᱟ ᱯᱩᱨᱩᱞᱤᱭᱟᱹ᱾ ᱦᱳᱭ, ᱱᱩᱭ ᱯᱚᱫᱚᱵᱤ ᱴᱩᱰᱩ ᱨᱮᱱ ᱫᱚ ᱟᱡ ᱦᱤᱞᱤ ᱠᱟᱱᱟᱭ᱾ ᱢᱮᱱᱠᱷᱟᱱ ᱱᱩᱭᱟᱜ ᱢᱚᱪᱟ ᱠᱟᱛᱷᱟ ᱵᱚᱱ ᱟᱸᱡᱚᱢ ᱛᱟᱭᱟ᱾ ᱟᱪᱪᱷᱟ ᱫᱤᱫᱤ, ᱢᱟᱥᱮ ᱪᱮᱫ ᱪᱮᱠᱟᱭ ᱠᱟᱱᱟ? ᱟᱢ ᱪᱮᱫ ᱮᱢ ᱵᱟᱲᱟᱭᱟ? ᱩᱱ ᱥᱚᱢᱚᱭᱮᱢ ᱛᱟᱦᱮᱸ ᱠᱟᱱᱟ? ᱪᱮᱫ ᱞᱮᱠᱟᱱ ᱜᱷᱚᱴᱚᱱᱟ ᱜᱷᱚᱴᱟᱣ ᱞᱮᱱᱟ? ᱟᱞᱮ ᱫᱚ ᱡᱚᱠᱷᱚᱱ ᱟᱠᱚ ᱥᱟᱹᱨᱫᱤ, ᱟᱞᱮ ᱫᱚ ᱯᱟᱛᱟ ᱧᱮᱞ ᱢᱮᱱᱛᱮ ᱞᱮ ᱦᱮᱡ ᱟᱠᱟᱱᱟ ᱥᱮ ᱱᱚᱰᱮ ᱫᱚ, ᱢᱚᱥᱛᱚᱞ ᱞᱮ ᱪᱟᱞᱟᱜ ᱞᱟᱹᱜᱤᱫ᱾ ᱛᱟᱦᱞᱮ ᱟᱞᱮ ᱦᱤᱡᱩᱜ ᱫᱚ ᱫᱚᱢᱮ ᱦᱚᱴᱴᱚᱜᱳᱞ ᱟᱠᱟᱫᱟ ᱠᱚ᱾ ᱛᱟᱦᱞᱮ ᱤᱧ ᱫᱩᱧ ᱢᱮᱛᱟ ᱠᱚ ᱠᱟᱱᱟ, ᱢᱮᱛᱟᱦᱤᱧ ᱠᱟᱱᱟ, ᱦᱮᱡ ᱠᱟᱛᱮᱧ ᱟᱸᱡᱚᱢ ᱮᱫᱟ, ᱢᱮᱱ ᱫᱟᱠᱚ, "ᱱᱩᱭ ᱫᱚᱭ ᱰᱟᱹᱱ ᱜᱮᱛᱟ ᱯᱮᱭᱟ, ᱰᱟᱹᱱ ᱜᱮᱛᱟ ᱯᱮᱭᱟ᱾" ᱤᱧ ᱫᱩᱧ ᱢᱮᱱᱫᱟ, ᱤᱧ ᱫᱚ ᱜᱟᱨᱡᱮᱱ ᱠᱟᱹᱱᱟᱹᱧ, ᱟᱡ ᱦᱤᱞᱤ ᱠᱟᱹᱱᱟᱹᱧ, ᱟᱡ ᱫᱟᱫᱟ ᱛᱟᱹᱞᱤᱧ ᱞᱤᱧ ᱦᱮᱡ ᱟᱠᱟᱱᱟ᱾ ᱤᱧ ᱨᱮᱱ ᱡᱩᱫᱤ ᱮ ᱰᱟᱹᱱ ᱜᱮᱭᱟ, ᱛᱟᱦᱞᱮ ᱟᱵᱚ ᱤᱧ ᱥᱮᱛᱟᱜ ᱦᱚᱪᱚᱣᱟᱹᱧ ᱯᱮ, ᱟᱵᱚ ᱵᱚᱱ ᱜᱚᱞᱯᱷᱚᱭᱟᱵᱚᱱ᱾ ᱢᱮᱱ ᱫᱟᱠᱚ, "ᱵᱟᱝ, ᱟᱞᱮ ᱫᱚ ᱵᱟᱞᱮ ᱜᱚᱞᱯᱷᱚᱭᱟ, ᱟᱞᱮ ᱫᱚ ᱥᱩᱫᱷᱩ ᱠᱷᱟᱹᱯᱟᱹᱨᱤᱜ ᱟᱞᱮ, ᱠᱷᱟᱹᱯᱟᱹᱨᱤᱜ ᱟᱞᱮ, ᱛᱟᱯᱟᱢ ᱟᱞᱮ᱾" ᱟᱫᱚᱧ ᱢᱮᱱᱫᱟ, ᱪᱮᱫ ᱞᱟᱹᱜᱤᱫ? ᱜᱟᱨᱡᱮᱱ ᱡᱚᱛᱚ ᱦᱚᱲ ᱜᱮᱵᱚᱱ ᱞᱟᱹᱭᱟ ᱥᱮ, ᱟᱢᱨᱮᱱ ᱡᱟᱦᱟᱸᱭ ᱜᱮᱵᱚᱱ ᱢᱮᱱᱟ ᱥᱟᱱᱛᱟᱲ ᱥᱚᱢᱟᱡᱽ ᱨᱮ, ᱟᱢ ᱫᱚᱭ ᱰᱟᱹᱱ ᱜᱮᱭᱟ, ᱮᱸᱜᱟᱛ ᱦᱮᱱᱟᱭ ᱛᱟᱭᱟ, ᱟᱯᱟᱛ ᱢᱮᱱᱟᱭ ᱛᱟᱭᱟ, ᱮᱸᱜᱟᱛ ᱟᱯᱟᱛ ᱫᱚ ᱡᱚᱛᱚ ᱫᱤᱱ ᱵᱟᱠᱚ ᱛᱟᱦᱮᱱᱟ, ᱠᱤᱱᱛᱩ ᱦᱤᱞᱤ ᱫᱟᱫᱟ ᱫᱚᱠᱚ ᱛᱟᱦᱮᱱ ᱜᱮᱭᱟ᱾ ᱢᱮᱛᱟ ᱠᱚ ᱠᱟᱹᱱᱟᱹᱧ, ᱜᱚᱞᱯᱷᱚᱭᱟᱵᱚᱱ ᱛᱚᱵᱮ᱾ ᱦᱮᱡ ᱟᱠᱟᱱᱟᱞᱤᱧ ᱟᱹᱞᱤᱧ ᱡᱚᱠᱷᱚᱱ, ᱟᱹᱞᱤᱧ ᱜᱮᱛᱚ ᱢᱟᱹᱞᱤᱠ ᱞᱮᱠᱟ ᱱᱤᱛᱚᱜ ᱫᱚ, ᱜᱚᱜᱚ ᱵᱟᱵᱟ ᱫᱚ ᱡᱚᱛᱚ ᱫᱤᱱ ᱫᱚ ᱵᱟᱠᱚ ᱫᱟᱲᱮᱭᱟᱜᱼᱟ᱾ ᱵᱟᱝ ᱜᱮᱠᱚ ᱟᱸᱡᱚᱢ ᱞᱮᱫᱟ, ᱮᱠᱫᱚᱢ ᱜᱤᱫᱤ ᱞᱮᱠᱟ ᱠᱚ ᱚᱨ ᱤᱫᱤ ᱠᱮᱫᱮᱭᱟ, ᱴᱮᱸᱜᱚᱡ ᱛᱟᱠᱚ, ᱥᱟᱵᱚᱞ ᱛᱟᱠᱚ, ᱡᱚᱛᱚ᱾ ᱡᱟᱦᱟᱸᱭ ᱜᱤᱫᱽᱨᱟᱹ, ᱡᱟᱦᱟᱸᱭ ᱦᱤᱨᱞᱟᱞ ᱴᱩᱰᱩ ᱠᱚᱲᱦᱟᱭ ᱠᱚ ᱩᱰᱩᱠ ᱠᱟᱫᱟ, ᱵᱤᱱᱴᱷᱤ ᱩᱰᱩᱠ ᱠᱟᱫᱟ, ᱠᱩᱥᱱᱤ ᱩᱰᱩᱠ ᱠᱟᱫᱟ, ᱢᱮᱱᱛᱟᱭ ᱠᱟᱱᱟᱭ ᱯᱚᱫᱚᱵᱤ ᱴᱩᱰᱩ, ᱢᱮᱱᱫᱟ, "ᱟᱢ ᱫᱚ ᱱᱚᱣᱟ ᱨᱮ ᱤᱧ ᱨᱮᱱ ᱜᱤᱫᱽᱨᱟᱹ ᱵᱷᱟᱹᱡᱤᱭᱮᱢ ᱟᱨ ᱡᱚᱢᱮ ᱢᱮ, ᱟᱢ ᱜᱮ ᱤᱧ ᱨᱮᱱ ᱜᱤᱫᱽᱨᱟᱹᱢ ᱡᱚᱢᱮ ᱠᱟᱱ ᱛᱤᱧᱟᱹ᱾" ᱤᱧ ᱫᱩᱧ ᱢᱮᱱᱫᱟ, ᱡᱩᱫᱤᱭ ᱡᱚᱢᱮ ᱠᱟᱱ ᱜᱮᱭᱟ, ᱛᱟᱦᱞᱮ ᱟᱢ ᱫᱚ, ᱡᱩᱫᱤᱭ ᱡᱚᱢ ᱟᱠᱟᱫᱮ ᱛᱟᱭ ᱜᱮᱭᱟ, ᱠᱤᱱᱛᱩ ᱛᱟᱦᱞᱮ ᱱᱤᱛᱚᱜ ᱢᱚᱲᱟ ᱫᱚ ᱩᱠᱩᱨᱤ ᱛᱟᱭ? ᱦᱤᱨᱞᱟᱞ ᱴᱩᱰᱩ ᱨᱮᱱ ᱜᱤᱫᱽᱨᱟᱹ ᱨᱮᱱ ᱢᱚᱲᱟ ᱫᱚ ᱫᱚᱨᱠᱟᱨ ᱥᱮ? ᱟᱞᱮ ᱫᱚ ᱫᱚᱥᱟᱨ ᱦᱤᱞᱳᱜ ᱞᱮ ᱠᱷᱚᱡᱚᱜ ᱠᱟᱱᱟ, ᱢᱮᱱᱫᱟᱹᱧ, ᱟᱢᱨᱮᱱ ᱡᱩᱫᱤ ᱡᱚᱢ ᱟᱠᱟᱫᱮᱭᱟ, ᱟᱢ ᱡᱚᱢ ᱦᱚᱛᱮᱡ ᱛᱮᱜᱮ ᱥᱮᱢ ᱜᱚᱡ ᱟᱠᱟᱫᱮ ᱛᱤᱧᱟ, ᱠᱤᱱᱛᱩ ᱟᱢᱨᱮᱱ ᱢᱚᱲᱟ ᱫᱚ ᱩᱠᱩᱨᱤ? ᱯᱨᱚᱢᱟᱱ ᱫᱚ ᱚᱸᱰᱮ ᱛᱚ᱾ ᱛᱚᱵᱮ ᱠᱤᱱᱛᱩ ᱚᱱᱟ ᱫᱚ ᱩᱠᱩᱨᱮ ᱮᱢ ᱫᱟᱲᱮᱭᱟᱜ ᱠᱟᱱᱟ ᱟᱡ ᱫᱚ? ᱥᱩᱫᱷᱩ ᱤᱧ ᱨᱮᱱᱮ ᱠᱷᱚᱛᱤ ᱠᱟᱫᱮᱭᱟ, ᱩᱱᱤ ᱫᱚ ᱤᱱᱟᱹᱜᱮ᱾ ᱧᱮᱞᱮᱜᱼᱟ ᱵᱚᱱ, ᱡᱟᱦᱟᱸᱭ ᱦᱤᱴᱞᱟᱨ ᱴᱩᱰᱩ ᱨᱮᱱ ᱡᱟᱦᱟᱸᱭ ᱠᱩᱲᱤ ᱜᱤᱫᱽᱨᱟᱹ ᱢᱤᱱᱚᱛᱤ ᱴᱩᱰᱩ, ᱱᱩᱭ ᱵᱟᱝᱢᱟ ᱥᱟᱹᱨᱤ ᱥᱮ ᱱᱟᱥᱮᱭ ᱢᱮᱱ ᱠᱮᱜᱼᱟ, "ᱤᱧ ᱫᱚ ᱱᱩᱭ ᱧᱮᱞᱛᱤᱧ ᱵᱚᱛᱚᱨᱮᱱᱟ, ᱯᱚᱫᱚᱵᱤ ᱴᱩᱰᱩ ᱧᱮᱞᱛᱮ᱾" ᱟᱫᱚ ᱚᱱᱮ ᱡᱮ ᱵᱚᱛᱚᱨᱮᱱᱟ, ᱡᱟᱦᱟᱸ ᱠᱚ ᱟᱸᱡᱚᱢ ᱠᱮᱜᱼᱟ, ᱚᱱᱟ ᱠᱷᱟᱱ ᱜᱮ ᱵᱟᱹᱠᱤ ᱥᱟᱱᱟᱢ ᱠᱚ ᱡᱟᱦᱟᱸᱭ ᱟᱨᱚ ᱢᱮᱱᱟᱜ ᱠᱚ, ᱩᱱᱠᱩ ᱨᱮᱱ ᱠᱚ ᱥᱟᱱᱟᱢ ᱠᱚ ᱦᱮᱡ ᱠᱟᱛᱮ ᱱᱩᱭ ᱚᱠᱟ ᱞᱮᱠᱟ ᱪᱚᱠᱚ ᱠᱷᱟᱹᱫᱤᱭᱟᱹᱣ ᱠᱮᱫᱮᱭᱟ᱾ ᱚᱱᱟ ᱦᱚᱸ ᱱᱩᱭᱟᱜ ᱢᱮᱫ ᱥᱟᱢᱟᱝ ᱨᱮ᱾ ᱟᱡ ᱮ ᱢᱮᱱᱫᱟ, ᱜᱤᱫᱤ ᱞᱮᱠᱟ ᱠᱚ ᱦᱟᱹᱞᱩ ᱤᱫᱤ ᱠᱮᱫᱮᱭᱟ᱾ ᱱᱚᱝᱠᱟᱱᱟᱜ ᱜᱷᱚᱴᱚᱱᱟ ᱠᱟᱱᱟ᱾ ᱟᱡ ᱢᱤᱫᱴᱮᱱ ᱜᱟᱨᱡᱮᱱ ᱞᱮᱠᱟ ᱛᱤᱸᱜᱩ ᱠᱟᱛᱮ ᱨᱮᱦᱚᱸ ᱠᱟᱛᱷᱟᱭ ᱨᱚᱲ ᱞᱮᱜᱼᱟ, ᱱᱚᱣᱟ ᱵᱚᱱ ᱵᱤᱪᱟᱹᱨᱟ, ᱥᱚᱢᱟᱫᱷᱟᱱᱟᱵᱚᱱ᱾ ᱢᱮᱱᱠᱷᱟᱱ ᱟᱛᱳ 16 ᱟᱱᱟ ᱨᱮ ᱛᱟᱦᱮᱸ ᱠᱟᱛᱮ ᱥᱟᱹᱨᱤ ᱜᱮᱛᱚ ᱢᱮᱱᱟᱜ ᱛᱟᱵᱚᱱᱟ ᱥᱚᱢᱟᱫᱷᱟᱱ ᱥᱤᱥᱴᱮᱢ᱾ ᱠᱷᱟᱹᱯᱟᱹᱨᱤ ᱛᱟᱯᱟᱢ ᱢᱟ ᱛᱟᱦᱮᱱ ᱜᱮᱭᱟ, ᱢᱮᱱᱠᱷᱟᱱ ᱪᱮᱫᱟᱜ ᱢᱤᱫᱴᱮᱱ ᱡᱤᱣᱤ ᱱᱟᱥᱟᱣ ᱦᱟᱹᱵᱤᱡ ᱠᱚ ᱠᱟᱹᱢᱤ ᱫᱟᱲᱮᱭᱟᱫᱟ? ᱛᱚ ᱡᱟᱭᱦᱳᱠ, ᱟᱨ ᱪᱮᱫ ᱞᱮᱠᱟᱱ ᱠᱟᱛᱷᱟᱢ ᱞᱟᱹᱭᱟ, ᱥᱮ ᱩᱱᱠᱩ ᱟᱥᱟᱢᱤ ᱪᱮᱫ ᱞᱮᱠᱟ ᱥᱟᱡᱟ ᱠᱚ ᱧᱟᱢ ᱞᱮᱠᱷᱟᱱ ᱡᱩᱛᱩᱜᱼᱟ, ᱟᱢ ᱪᱮᱫ ᱮᱢ ᱢᱮᱱᱟ ᱫᱤᱫᱤ? ᱩᱱᱠᱩ ᱫᱚ ᱡᱮᱢᱚᱱ ᱚᱸᱰᱮ ᱠᱷᱚᱡ ᱫᱚ ᱡᱟᱦᱟᱸ ᱨᱮ ᱢᱮᱱᱟᱜ ᱠᱚ ᱩᱰᱩᱠ ᱜᱮ ᱵᱟᱠᱚ ᱫᱟᱲᱮᱭᱟᱜ ᱢᱟ᱾ ᱟᱨ ᱟᱵᱚ ᱥᱟᱱᱛᱟᱲ ᱦᱚᱯᱚᱱ ᱡᱟᱦᱟᱸᱭ ᱡᱩᱫᱤ ᱵᱷᱚᱵᱤᱥᱥᱚᱛ ᱨᱮ ᱪᱮᱥᱴᱟᱭᱟ ᱚᱱᱠᱟ ᱠᱟᱹᱢᱤ, ᱮᱢᱚᱱ ᱥᱟᱥᱛᱤ ᱠᱚ ᱧᱟᱢ ᱢᱟ ᱡᱟᱛᱮ ᱠᱩᱲᱤ ᱵᱷᱟᱵᱽ ᱨᱮ ᱵᱷᱟᱵᱽᱱᱟᱜ ᱢᱟ ᱡᱮ ᱩᱱᱤ ᱦᱚᱲ ᱚᱱᱠᱟ ᱠᱟᱛᱮᱧ ᱠᱩᱴᱟᱹᱢ ᱜᱚᱡᱮᱭᱟ, ᱚᱱᱠᱟ ᱚᱵᱚᱥᱛᱟ ᱡᱮᱢᱚᱱ ᱦᱩᱭᱩᱜ ᱛᱟᱠᱚ ᱢᱟ ᱩᱱᱠᱩᱣᱟᱜ᱾ ᱤᱧ ᱫᱚ ᱚᱱᱟᱜᱤᱧ ᱪᱟᱹᱭᱟ ᱡᱚᱛᱚ ᱦᱚᱲ ᱴᱷᱮᱱ, ᱟᱵᱚ ᱥᱟᱱᱛᱟᱲ ᱦᱚᱯᱚᱱ ᱥᱮᱫ ᱠᱷᱚᱡ ᱦᱚᱸ ᱥᱮ ᱡᱚᱛᱚ ᱡᱟᱹᱛᱤ ᱥᱮᱫ ᱠᱷᱚᱡ ᱜᱮ ᱡᱮᱢᱚᱱ ᱮᱠᱤ ᱥᱟᱯᱳᱨᱴ ᱜᱮ ᱧᱟᱢᱚᱜ ᱢᱟ᱾ ᱟᱵᱚ ᱫᱚ ᱤᱱᱟᱹᱜᱮ, ᱟᱞᱮ ᱫᱚ ᱤᱱᱟᱹ ᱜᱮᱞᱮ ᱪᱟᱹᱭᱟ᱾ ᱛᱚ ᱡᱟᱭᱦᱳᱠ, ᱟᱸᱡᱚᱢ ᱧᱟᱢᱮᱜᱼᱟ ᱵᱚᱱ ᱱᱚᱝᱠᱟᱱᱟᱜ ᱯᱚᱨᱤᱥᱛᱷᱤᱛᱤ᱾ ᱱᱤᱛᱚᱜ ᱢᱟ ᱡᱚᱛᱚ ᱦᱚᱲ ᱜᱮ ᱚᱱᱟ ᱜᱮᱵᱚᱱ ᱢᱮᱱᱟ, ᱩᱱᱠᱩ ᱡᱟᱛᱮ ᱡᱮᱞ ᱨᱮᱠᱚ ᱥᱮᱭᱟᱜ ᱢᱟ᱾ ᱟᱨ ᱡᱟᱦᱟᱸ ᱵᱤᱴᱤ ᱜᱤᱫᱽᱨᱟᱹᱭ ᱞᱟᱹᱭ ᱠᱮᱫ ᱜᱮᱭᱟ, ᱟᱡ ᱥᱟᱢᱟᱝ ᱨᱮ ᱡᱟᱦᱟᱸ ᱞᱮᱠᱟ ᱠᱚ ᱠᱷᱟᱹᱫᱤᱭᱟᱹᱣ ᱠᱮᱫᱮᱭᱟ ᱟᱡ ᱨᱮᱱ ᱟᱭᱳ, ᱡᱟᱱᱟᱢ ᱟᱭᱳ, ᱢᱮᱱᱠᱷᱟᱱ ᱩᱱᱤᱭᱟᱜ ᱡᱟᱦᱟᱸ ᱢᱮᱱ ᱠᱟᱱ ᱛᱟᱭᱟ, ᱚᱱᱟ ᱡᱟᱛᱮ ᱵᱚᱱ ᱯᱩᱨᱟᱹᱣ ᱫᱟᱲᱮᱭᱟᱛᱟᱭ ᱢᱟ᱾ ᱡᱟᱭᱦᱳᱠ, ᱯᱚᱫᱚᱵᱤ ᱴᱩᱰᱩ ᱨᱮᱱ ᱡᱟᱦᱟᱸᱭ ᱫᱚ ᱟᱡ ᱜᱚᱜᱚ ᱠᱟᱱᱟᱭ, ᱩᱱᱠᱤᱱ ᱦᱚᱸᱠᱤᱱ ᱥᱮᱴᱮᱨ ᱟᱠᱟᱱᱟ ᱛᱮᱦᱮᱧ ᱱᱚᱰᱮ᱾ ᱩᱱᱠᱤᱱ ᱦᱚᱸ ᱠᱟᱹᱴᱤᱡ ᱵᱚᱱ ᱥᱟᱢᱟᱝ ᱠᱤᱱᱟ, ᱩᱱᱠᱤᱱᱟᱜ ᱠᱟᱛᱷᱟ ᱦᱚᱸ ᱠᱟᱹᱴᱤᱡ ᱵᱚᱱ ᱦᱟᱛᱟᱣᱟ᱾ ᱡᱟᱦᱟᱸ ᱫᱚ ᱱᱚᱝᱠᱟᱱᱟᱜ ᱜᱨᱟᱣᱩᱱᱰ ᱡᱤᱨᱳ ᱨᱮᱱᱟᱜ ᱨᱤᱯᱳᱨᱴ ᱥᱟᱵ ᱨᱟᱠᱟᱵ ᱟᱹᱰᱤ ᱜᱟᱱ ᱜᱮ ᱠᱚᱥᱴᱚ ᱟᱱᱟᱜ ᱠᱟᱱᱟ, ᱢᱮᱱᱠᱷᱟᱱ ᱟᱯᱮ ᱠᱚ ᱛᱟᱞᱟᱨᱮ ᱵᱟᱝ ᱤᱫᱤ ᱞᱮᱠᱷᱟᱱ ᱱᱩᱠᱩ ᱡᱟᱦᱟᱸ ᱞᱮᱠᱟ ᱠᱚᱥᱴᱚ ᱠᱚ ᱵᱩᱡᱮᱜᱼᱟ, ᱡᱟᱦᱟᱸ ᱞᱮᱠᱟ ᱡᱤᱣᱤ ᱞᱚᱜ ᱠᱟᱱ ᱛᱟᱠᱚᱣᱟ, ᱫᱤᱥᱚᱢ ᱦᱚᱲᱟᱜ ᱦᱚᱸ ᱡᱚᱛᱚ ᱦᱚᱲᱟᱜ ᱱᱚᱝᱠᱟ ᱡᱤᱣᱤ ᱞᱚᱜ ᱫᱚᱨᱠᱟᱨ ᱠᱟᱱᱟ, ᱛᱚᱵᱮ ᱟᱹᱱᱤᱡ ᱜᱮ ᱱᱩᱠᱩ ᱵᱚᱱ ᱜᱚᱲᱚ ᱫᱟᱲᱮᱭᱟᱠᱚᱣᱟ᱾ ᱱᱚᱝᱠᱟ ᱵᱟᱵᱚᱱ ᱢᱮᱱ ᱢᱟ, ᱩᱱᱠᱩ ᱴᱷᱮᱡ ᱜᱷᱚᱴᱟᱣ ᱟᱠᱟᱱᱟ, ᱤᱧ ᱫᱚ ᱪᱮᱫ ᱤᱧ ᱪᱤᱠᱟᱹᱭᱟ? ᱜᱟᱯᱟ ᱫᱤᱱ ᱦᱤᱞᱳᱜ ᱟᱢᱨᱮᱱ ᱦᱚᱸ ᱢᱮᱱᱟᱜ ᱠᱚᱣᱟ ᱛᱤᱨᱞᱟᱹ, ᱟᱢᱨᱮᱱ ᱦᱚᱸ ᱰᱟᱹᱱ ᱠᱚ ᱫᱳᱥ ᱫᱟᱲᱮᱭᱟᱠᱚᱣᱟ᱾ ᱯᱚᱫᱚᱵᱤ ᱴᱩᱰᱩ ᱨᱮᱱ ᱡᱟᱦᱟᱸᱭ ᱟᱡ ᱟᱯᱟᱛ ᱠᱟᱱᱟᱭ, ᱡᱟᱱᱟᱢ ᱟᱯᱟᱛ, ᱱᱩᱭᱟᱜ ᱠᱟᱹᱴᱤᱡ ᱧᱩᱛᱩᱢ ᱵᱚᱱ ᱠᱩᱞᱤᱭᱮᱭᱟ᱾ ᱟᱪᱪᱷᱟ ᱵᱟᱵᱟ, ᱢᱟᱥᱮ ᱪᱮᱫ ᱛᱟᱢ ᱧᱩᱛᱩᱢ? ᱞᱚᱠᱠᱷᱤᱨᱟᱢ ᱢᱩᱨᱢᱩ᱾ ᱪᱮᱫ? ᱞᱚᱠᱠᱷᱤᱨᱟᱢ ᱢᱩᱨᱢᱩ᱾ ᱟᱸᱡᱚᱢ ᱠᱮᱜᱼᱟ ᱵᱚᱱ, ᱞᱚᱠᱠᱷᱤᱨᱟᱢ ᱢᱩᱨᱢᱩ᱾ ᱟᱪᱪᱷᱟ ᱢᱟᱥᱮ, ᱚᱲᱟᱜ ᱫᱚ ᱚᱠᱟᱨᱮ ᱛᱟᱯᱮ ᱟᱯᱮᱭᱟᱜ ᱫᱚ? ᱟᱞᱮᱭᱟᱜ ᱫᱚ ᱥᱟᱯᱟᱨᱚᱢᱰᱤ ᱦᱚᱲ ᱠᱟᱛᱷᱟ ᱫᱚ, ᱫᱤᱠᱩ ᱫᱚ ᱞᱚᱭᱟᱵᱟᱫᱤ᱾ ᱞᱚᱭᱟᱵᱟᱫᱤ, ᱦᱳᱭ᱾ ᱟᱫᱚ ᱢᱟᱥᱮ, ᱟᱢᱨᱮᱱ ᱵᱤᱴᱤ ᱜᱤᱫᱽᱨᱟᱹ ᱡᱟᱦᱟᱸ ᱥᱟᱶᱛᱟ ᱮᱵᱷᱮᱱ ᱦᱚᱸ ᱵᱟᱨ ᱵᱟᱨ ᱵᱟᱭ ᱢᱮᱱ ᱫᱟᱲᱮᱭᱟᱜ ᱠᱟᱱᱟ, ᱡᱟᱦᱟᱸ ᱞᱮᱠᱟ ᱦᱟᱹᱵᱤᱡ ᱡᱤᱣᱤ ᱠᱚ ᱱᱟᱥᱟᱣ ᱠᱮᱫ ᱛᱟᱭᱟ, ᱟᱢ ᱱᱤᱛᱚᱜ ᱪᱮᱫ ᱢᱮᱢᱮᱱ ᱥᱟᱱᱟᱭᱮᱫ ᱢᱮᱭᱟ? ᱚᱠᱟ ᱞᱮᱠᱟᱢ ᱵᱩᱡᱷᱟᱹᱣᱮᱫᱼᱟ? ᱟᱢᱟᱜ ᱚᱱᱛᱚᱨ ᱢᱚᱱᱮ ᱪᱮᱫ ᱮ ᱢᱮᱱᱮᱫᱼᱟ? ᱱᱤᱛᱚᱜ ᱤᱧᱟᱹᱜ ᱚᱱᱛᱚᱨ ᱪᱮᱫ ᱞᱮᱠᱟ ᱞᱚᱜ ᱠᱟᱱᱟ, ᱤᱧ ᱜᱤᱧ ᱵᱩᱡᱽ ᱮᱫᱟ᱾ ᱤᱧ ᱫᱚ 9ᱴᱟ ᱥᱚᱢᱚᱭ ᱡᱟᱹᱯᱤᱫ ᱮᱫ ᱛᱟᱦᱮᱱ ᱡᱚᱠᱷᱟᱡ ᱠᱚ ᱦᱟᱹᱣᱪᱟᱹᱣ ᱠᱚ ᱜᱩᱞ ᱜᱚᱫ ᱠᱮᱫᱟ᱾ ᱟᱫᱚ ᱠᱚ ᱵᱟᱹᱧ ᱵᱮᱨᱮᱫ ᱮᱱᱟ, ᱦᱟᱹᱣ, ᱪᱮᱫ ᱪᱤᱠᱟᱹᱭᱮᱱᱟ, ᱪᱮᱫ ᱪᱤᱠᱟᱹᱭᱮᱱᱟ? ᱦᱮᱸ, ᱟᱫᱚ ᱠᱚ ᱢᱮᱱᱫᱟ, ᱱᱚᱝᱠᱟ ᱱᱚᱝᱠᱟ ᱠᱚ ᱜᱚᱡ ᱠᱮᱫᱮᱭᱟ ᱛᱟᱞᱟ ᱢᱟᱹᱭ᱾ ᱱᱤᱭᱟᱹ ᱨᱤᱯᱳᱨᱴ ᱧᱟᱢ ᱠᱟᱛᱮ ᱥᱮ ᱱᱚᱜᱼᱚᱭ ᱤᱧ ᱦᱮᱡ ᱟᱠᱟᱱᱟ᱾ ᱟᱨ ᱞᱟᱦᱟᱛᱮ ᱰᱟᱹᱱ ᱰᱟᱹᱱ ᱠᱚ ᱢᱮᱱ ᱞᱮᱫ ᱮᱱᱠᱷᱟᱱ ᱱᱚᱰᱮ ᱢᱤᱢᱟᱝᱥᱟ ᱦᱚᱴᱚ ᱞᱮᱫᱟ, ᱛᱮᱦᱮᱧ ᱠᱚ ᱡᱩᱫᱤ ᱱᱚᱣᱟ ᱠᱟᱛᱷᱟ ᱨᱟᱠᱟᱵᱟ, ᱛᱚᱵᱮ ᱵᱷᱟᱹᱞᱤ ᱫᱚ ᱵᱟᱝ ᱦᱩᱭᱩᱜᱼᱟ᱾ ᱚᱱᱟ ᱠᱟᱛᱮ ᱢᱚᱪᱟ ᱢᱚᱪᱟ ᱠᱟᱛᱮ ᱜᱮᱞᱮ ᱢᱤᱢᱟᱝᱥᱟ ᱦᱚᱴᱚ ᱞᱤᱫᱟᱹᱧ᱾ ᱛᱚ ᱟᱸᱡᱚᱢᱮᱜᱼᱟ ᱵᱚᱱ, ᱡᱟᱦᱟᱸ ᱫᱚ ᱢᱟᱹᱪᱤ ᱟᱸᱫᱷᱟᱨ ᱜᱚᱫᱚᱜ ᱥᱚᱢᱚᱭ, ᱡᱟᱦᱟᱸ ᱚᱠᱛᱚ ᱛᱤᱨᱞᱟᱹ ᱠᱚᱜᱮ ᱚᱲᱟᱜ ᱵᱟᱠᱷᱳᱞ ᱨᱮ ᱡᱟᱦᱟᱸ ᱫᱚᱠᱚ ᱥᱩᱧᱡᱟᱹ ᱢᱟᱹᱞᱤᱭ ᱛᱟᱵᱚᱱᱟ, ᱚᱱᱟ ᱚᱠᱛᱚ ᱨᱮᱜᱮ ᱵᱚᱸᱜᱟ ᱵᱩᱨᱩ ᱠᱚ ᱵᱚᱫᱷᱟᱣ ᱠᱚ ᱛᱟᱵᱚᱱᱟ᱾ ᱩᱱ ᱚᱠᱛᱚ ᱨᱮ ᱱᱚᱣᱟ 6ᱴᱟ ᱥᱮ 6:30ᱴᱟ, 7ᱴᱟ ᱥᱚᱢᱚᱭ ᱜᱮ ᱡᱤᱣᱤ ᱵᱟᱹᱛᱤ ᱠᱚ ᱱᱟᱥᱟᱣ ᱠᱮᱫ ᱛᱟᱭᱟ᱾ 20 ᱛᱟᱹᱨᱤᱠᱷ ᱠᱟᱹᱞᱤ ᱯᱩᱡᱟᱹ ᱦᱤᱞᱳᱜ ᱚᱱᱟ ᱢᱤᱱᱚᱛᱤ ᱴᱩᱰᱩ ᱧᱩᱛᱩᱢᱟᱱ ᱢᱤᱫ ᱠᱩᱲᱤ ᱜᱤᱫᱽᱨᱟᱹ ᱡᱟᱦᱟᱸᱭ ᱢᱮᱱ ᱠᱮᱫ, "ᱤᱧ ᱫᱩᱧ ᱵᱚᱛᱚᱨᱮᱱᱟ", ᱚᱱᱟ ᱵᱚᱛᱚᱨᱮᱱᱟ, ᱚᱱᱟ ᱢᱮᱱ ᱨᱮᱱᱟᱜ ᱠᱟᱨᱚᱱ ᱛᱮ ᱱᱩᱭᱟᱜ ᱡᱤᱣᱤ ᱵᱟᱹᱛᱤ ᱟᱹᱲᱤᱡ ᱮᱱ ᱛᱟᱭᱟ᱾ ᱛᱚ ᱱᱚᱰᱮ ᱟᱡ ᱜᱚᱜᱚ ᱢᱮᱱᱟᱭᱟ, ᱱᱩᱭ ᱦᱚᱸ ᱧᱩᱛᱩᱢ ᱵᱚᱱ ᱠᱩᱞᱤᱭᱟ᱾ ᱜᱚᱜᱚ, ᱪᱮᱫ ᱛᱟᱢ ᱧᱩᱛᱩᱢ? ᱠᱩᱠᱩᱢᱚᱱᱤ ᱢᱩᱨᱢᱩ᱾ ᱟᱪᱪᱷᱟ, ᱢᱟᱥᱮ ᱟᱢᱨᱮᱱ ᱡᱟᱦᱟᱸᱭ ᱵᱤᱴᱤ ᱜᱤᱫᱽᱨᱟᱹ ᱱᱤᱛᱚᱜ ᱫᱷᱟᱹᱨᱛᱤ ᱨᱮ ᱵᱟᱹᱱᱩᱭᱟ, ᱟᱢ ᱪᱮᱫ ᱮᱢ ᱢᱮᱱᱟ? ᱪᱮᱫ ᱞᱮᱠᱟ ᱢᱮᱢᱮᱱ ᱥᱟᱱᱟᱭᱮᱫ ᱢᱮᱭᱟ? ᱤᱧ ᱫᱚ ᱪᱮᱫ ᱞᱮᱠᱟᱧ ᱢᱮᱱᱟ, ᱤᱧ ᱨᱮᱱ ᱠᱩᱲᱤ ᱜᱤᱫᱽᱨᱟᱹ ᱫᱟᱭ ᱫᱟᱭ ᱫᱳᱥ ᱮᱫᱟ, ᱪᱮᱫᱟᱜ ᱵᱟᱠᱚ ᱞᱟᱹᱭ ᱟᱹᱫᱤᱧ, ᱪᱮᱫᱟᱜ ᱵᱟᱠᱚ ᱠᱷᱚᱵᱚᱨ ᱟᱹᱫᱤᱧᱟ, ᱪᱮᱫᱟᱜ ᱵᱟᱠᱚ ᱡᱤᱨᱢᱟᱹᱣ ᱟᱹᱫᱤᱧᱟ? ᱢᱟᱱᱮ ᱢᱚᱛᱮ ᱛᱮ ᱡᱤᱣᱤ ᱵᱤᱱᱟᱹ ᱫᱩᱥᱤ ᱨᱮ ᱪᱟᱜ ᱠᱚ ᱠᱷᱚᱛᱤ ᱠᱮᱫ ᱛᱟᱭᱟ᱾ ᱤᱧ ᱫᱚ ᱞᱟᱹᱭ ᱫᱚᱨᱠᱟᱨ᱾ ᱦᱮᱸ? ᱪᱮᱫ ᱮ ᱫᱳᱥ ᱞᱮᱫ ᱛᱤᱧᱟᱹ? ᱜᱚ ᱵᱟᱵᱟ ᱡᱳᱨ ᱡᱳᱨ ᱨᱮ ᱢᱮᱱᱟᱜ ᱞᱤᱧᱟᱹ᱾ ᱤᱧ ᱨᱮᱱ ᱦᱚᱯᱚᱱ ᱠᱤᱢᱤᱱ ᱛᱟᱞᱟ ᱠᱷᱚᱡ ᱠᱚ ᱚᱨ ᱤᱫᱤ ᱠᱮᱫᱮ ᱛᱤᱧᱟᱹ᱾ ᱚᱣᱟᱨᱤᱥ ᱛᱟᱦᱮᱸ ᱛᱩᱞᱩᱡ᱾ ᱤᱧ ᱫᱚ ᱪᱮᱫ ᱤᱧ ᱢᱮᱱᱫᱟ? ᱜᱚᱴᱟ ᱵᱟᱠᱷᱳᱞ ᱨᱮᱱ ᱡᱳᱴ ᱠᱟᱛᱮ ᱤᱧ ᱫᱚ ᱩᱱᱠᱩ ᱫᱚ ᱡᱟ ᱡᱤᱵᱚᱱ ᱡᱚᱵᱚᱱ ᱠᱚ ᱥᱮᱭᱟᱜ ᱢᱟ ᱜᱮ ᱠᱳᱨᱴ ᱨᱮᱜᱮ᱾ ᱱᱚᱰᱮ ᱫᱚ ᱴᱩᱰᱩ ᱵᱟᱠᱷᱳᱞ ᱫᱚ ᱟᱞᱚ ᱠᱚ ᱞᱮᱵᱮᱫ ᱫᱟᱲᱮᱭᱟᱜ ᱢᱟ᱾ ᱤᱧ ᱨᱮᱱ ᱦᱚᱯᱚᱱ ᱫᱚ ᱜᱚᱲᱚᱢ ᱠᱩᱲᱤ ᱛᱟᱹᱠᱤᱱ ᱠᱚ ᱥᱟᱛᱷᱟ ᱠᱮᱫ ᱠᱤᱱᱟᱹ᱾ ᱤᱧ ᱫᱚ ᱱᱚᱰᱮ ᱫᱚ ᱟᱞᱚ ᱜᱮᱠᱚ ᱦᱮᱡ ᱫᱟᱲᱮᱭᱟᱜ ᱢᱟ᱾ ᱛᱚ ᱫᱤᱥᱚᱢ ᱦᱚᱲ ᱠᱚ, ᱱᱤᱛᱚᱜ ᱡᱟᱦᱟᱸᱭ ᱫᱚ ᱜᱤᱫᱽᱨᱟᱹ ᱠᱟᱱᱟ ᱠᱤᱱ, ᱩᱱᱠᱤᱱ ᱦᱚᱸᱠᱚ ᱴᱩᱣᱟᱹᱨ ᱠᱮᱫ ᱠᱤᱱᱟᱹ, ᱟᱨ ᱡᱟᱦᱟᱸᱭ ᱴᱷᱮᱡ ᱠᱷᱚᱱ ᱡᱟᱱᱟᱢ ᱞᱮᱱ ᱫᱚ, ᱡᱟᱦᱟᱸᱭ ᱮᱸᱜᱟᱛ ᱠᱩᱠᱷᱤ ᱠᱷᱚᱱ ᱡᱟᱱᱟᱢ ᱞᱮᱱ ᱫᱚ, ᱩᱱᱤ ᱦᱚᱸᱠᱚ ᱴᱩᱣᱟᱹᱨ ᱠᱮᱫᱮᱭᱟ᱾ ᱛᱤᱱ ᱢᱟᱨᱟᱝ ᱜᱷᱚᱴᱚᱱᱟ ᱠᱟᱱᱟ, ᱛᱤᱱᱟᱹᱜ ᱜᱟᱱ ᱦᱚᱲ ᱠᱚ ᱫᱩᱠ ᱮᱱᱟ ᱱᱚᱣᱟᱛᱮ᱾ ᱡᱟᱦᱟᱸᱭ ᱫᱚᱭ ᱡᱟᱱᱟᱢ ᱞᱮᱫᱮ ᱫᱚ, ᱡᱟᱦᱟᱸᱭ ᱫᱚ ᱯᱚᱫᱚᱵᱤ ᱱᱚᱣᱟ ᱫᱷᱟᱹᱨᱛᱤ ᱨᱮ ᱦᱮᱡ ᱞᱮᱱ ᱫᱚ, ᱩᱱᱤ ᱦᱚᱸᱠᱚ ᱪᱷᱩᱰᱟᱹᱨ ᱠᱮᱫᱮᱭᱟ᱾ ᱟᱹᱰᱤ ᱜᱟᱱ ᱦᱚᱲ ᱠᱚ ᱢᱮᱱ ᱜᱮᱭᱟ ᱡᱮ ᱟᱞᱮ ᱜᱮᱞᱮ ᱡᱟᱦᱟᱸ ᱞᱮᱠᱟᱜ ᱢᱟ, ᱟᱞᱮ ᱫᱚᱞᱮ ᱦᱟᱲᱟᱢ ᱵᱩᱲᱦᱤ ᱟᱠᱟᱱᱟ, ᱢᱮᱱᱠᱷᱟᱱ ᱜᱤᱫᱽᱨᱟᱹ ᱠᱚ ᱱᱟᱯᱟᱭ ᱠᱚ ᱛᱟᱦᱮᱱ ᱢᱟ, ᱥᱩᱠ ᱨᱮᱠᱚ ᱛᱟᱦᱮᱱ ᱢᱟ᱾ ᱢᱮᱱᱠᱷᱟᱱ ᱱᱩᱭ ᱛᱟᱦᱮᱱ ᱛᱩᱞᱩᱡ ᱩᱱᱤᱭᱟᱜ ᱡᱟᱦᱟᱸ ᱜᱚᱡ ᱠᱷᱚᱵᱚᱨ, ᱱᱚᱣᱟ ᱧᱮᱞ ᱦᱩᱭᱮᱱ ᱛᱟᱭᱟ᱾ ᱟᱨ ᱚᱱᱟ ᱦᱚᱸ ᱟᱡ ᱨᱮᱱ ᱡᱟᱦᱟᱸᱭ ᱜᱤᱫᱽᱨᱟᱹ, ᱩᱱᱠᱤᱱ ᱦᱚᱸᱠᱚ ᱴᱩᱣᱟᱹᱨ ᱠᱮᱫ ᱠᱤᱱᱟᱹ᱾ ᱱᱤᱛᱚᱜ ᱱᱩᱠᱤᱱᱟᱜ ᱡᱟᱦᱟᱸ ᱚᱱᱛᱚᱨ ᱡᱤᱣᱤ, ᱡᱟᱦᱟᱸ ᱫᱚ ᱨᱟᱯᱟᱜᱚᱜ ᱠᱟᱱ ᱞᱮᱠᱟ ᱵᱩᱡᱷᱟᱹᱜ ᱠᱟᱱᱟ, ᱟᱹᱠᱤᱱᱟᱜ ᱢᱮᱫ ᱠᱷᱚᱱᱟᱜ ᱥᱚᱵ ᱥᱚᱢᱚᱭ ᱢᱮᱫ ᱫᱟᱜ ᱯᱮᱲᱮ ᱯᱮᱲᱮᱜ ᱠᱟᱱᱟ᱾ ᱛᱚ ᱫᱤᱥᱚᱢ ᱦᱚᱲ ᱠᱚ, ᱥᱟᱶᱛᱟ ᱮᱵᱷᱮᱱ ᱡᱟᱦᱟᱸ ᱥᱟᱵ ᱨᱟᱠᱟᱵ ᱡᱟᱦᱟᱸ ᱫᱚᱨᱠᱟᱨ, ᱢᱮᱱ ᱢᱩᱫᱽᱫᱟ ᱡᱟᱦᱟᱸ ᱠᱟᱱᱟ, ᱚᱠᱟᱴᱟᱜ ᱫᱩᱠ ᱠᱟᱱᱟ, ᱚᱠᱟᱴᱟᱜ ᱠᱚᱥᱴᱚ ᱠᱟᱱᱟ, ᱱᱚᱝᱠᱟᱱᱟᱜ ᱯᱚᱨᱤᱵᱟᱨ ᱨᱮ ᱜᱷᱚᱴᱚᱱᱟ ᱜᱷᱚᱴᱟᱣ ᱞᱮᱠᱷᱟᱱ ᱪᱮᱫ ᱞᱮᱠᱟ ᱚᱱᱩᱵᱷᱚᱵᱚᱜᱼᱟ, ᱱᱚᱣᱟᱭ ᱵᱩᱡᱷᱟᱹᱣ ᱦᱚᱪᱚᱭᱮᱫ ᱯᱮᱭᱟ᱾ ᱡᱟᱦᱟᱸ ᱫᱚ ᱟᱵᱚ ᱜᱚᱲᱚᱜ ᱞᱟᱹᱜᱤᱫ ᱛᱟᱭᱱᱚᱢ ᱥᱮᱫ ᱯᱟᱹᱪᱩᱜ ᱢᱤᱫ ᱫᱷᱟᱣ ᱦᱚᱸ ᱟᱞᱚᱵᱚᱱ ᱩᱭᱦᱟᱹᱨ ᱢᱟ᱾ ᱛᱚ ᱢᱟ ᱥᱟᱶᱛᱟ ᱮᱵᱷᱮᱱ ᱱᱚᱰᱮ ᱠᱷᱚᱱ ᱟᱣᱟᱡᱽ ᱮ ᱨᱟᱠᱟᱵ ᱦᱚᱴᱚ ᱠᱟᱜ ᱠᱟᱱᱟ, ᱫᱤᱥᱚᱢ ᱦᱚᱲ ᱱᱩᱠᱩᱣᱟᱜ ᱪᱷᱟᱴᱠᱟ ᱫᱩᱣᱟᱹᱨ ᱦᱤᱡᱩᱜ ᱢᱟᱵᱚᱱ, ᱜᱟᱛᱮ ᱜᱟᱯᱟᱛᱮ ᱠᱟᱛᱮᱫ, ᱛᱤ ᱛᱤ ᱥᱟᱯᱟᱵ ᱠᱟᱛᱮᱫ, ᱟᱨ ᱱᱩᱠᱩ ᱟᱥᱟᱢᱤ ᱠᱚ ᱡᱮᱞ ᱨᱮᱠᱚ ᱥᱮᱭᱟᱜ ᱢᱟ᱾ ᱚᱱᱟ ᱨᱮᱱᱟᱜ ᱯᱨᱚᱥᱟᱥᱚᱱᱤᱠ ᱡᱟᱦᱟᱸ ᱯᱚᱫᱚᱠᱷᱮᱯ ᱠᱟᱱᱟ, ᱚᱱᱟ ᱡᱟᱦᱟᱸ ᱟᱹᱱᱟᱹᱨᱤ ᱠᱟᱱᱟ, ᱚᱱᱟ ᱞᱮᱠᱟᱛᱮ ᱩᱱᱠᱩ ᱡᱟᱦᱟᱸ ᱥᱟᱡᱟ ᱧᱟᱢ ᱫᱚᱨᱠᱟᱨ, ᱚᱱᱟ ᱠᱚ ᱧᱟᱢ ᱢᱟ, ᱚᱱᱟ ᱥᱟᱶᱛᱟ ᱮᱵᱷᱮᱱ ᱮ ᱨᱟᱠᱟᱵ ᱦᱚᱴᱚ ᱠᱟᱫᱟ᱾ ᱛᱚ ᱴᱷᱤᱠ ᱜᱮᱭᱟ, ᱢᱟ ᱛᱮᱦᱮᱧ ᱥᱟᱶᱛᱟ ᱮᱵᱷᱮᱱ ᱮ ᱥᱮᱴᱮᱨ ᱞᱮᱱ ᱱᱚᱣᱟ ᱜᱨᱟᱣᱩᱱᱰ ᱡᱤᱨᱳ ᱨᱮᱱᱟᱜ ᱳᱭᱮᱥᱴ ᱵᱮᱝᱜᱚᱞ ᱯᱚᱱᱚᱛ, ᱱᱚᱣᱟ ᱯᱩᱨᱩᱞᱤᱭᱟᱹ ᱰᱤᱥᱴᱨᱤᱠᱴ ᱯᱟᱲᱟ ᱛᱷᱟᱱᱟ ᱨᱮᱱᱟᱜ ᱟᱱᱟᱲᱟ ᱯᱷᱟᱹᱲᱤ, ᱱᱚᱣᱟ ᱪᱟᱯᱚᱲᱤ ᱟᱹᱛᱩ ᱨᱮᱱᱟᱜ ᱱᱚᱣᱟ ᱡᱟᱦᱟᱸ ᱯᱚᱫᱚᱵᱤ ᱴᱩᱰᱩᱣᱟᱜ ᱡᱤᱣᱤ ᱵᱟᱹᱛᱤ ᱱᱟᱥᱟᱣᱮᱱ ᱛᱟᱭ, ᱚᱱᱟ ᱦᱚᱸ ᱥᱩᱠᱨᱤ ᱞᱮᱠᱟ ᱠᱷᱤᱫᱤ ᱠᱷᱤᱫᱤ ᱠᱚ ᱥᱟᱢᱟᱜ ᱠᱮᱫᱮ᱾ ᱱᱚᱣᱟ ᱞᱟᱹᱜᱤᱫ ᱫᱤᱥᱚᱢ ᱦᱚᱲ ᱜᱮ ᱫᱮᱞᱟ ᱵᱚᱱ ᱫᱩᱠᱩᱜ ᱢᱟ ᱟᱨ ᱵᱚᱱ ᱧᱤᱨ ᱥᱩᱨᱩᱜ ᱢᱟ ᱟᱨ ᱱᱩᱠᱩ ᱵᱚᱱ ᱜᱚᱲᱚ ᱟᱠᱚ ᱢᱟ᱾ ᱟᱨ ᱱᱩᱠᱤᱱ ᱡᱟᱦᱟᱸᱭ ᱜᱤᱫᱽᱨᱟᱹ ᱠᱤᱱ, ᱱᱩᱠᱤᱱᱟᱜ ᱢᱮᱫ ᱫᱟᱜ ᱡᱚᱜ ᱞᱟᱹᱜᱤᱫ ᱦᱚᱸᱵᱚᱱ ᱠᱩᱨᱩᱢᱩᱴᱩᱭ ᱢᱟ᱾ ᱥᱟᱶᱛᱟ ᱮᱵᱷᱮᱱ ᱟᱨ ᱥᱟᱸᱜᱮ ᱵᱟᱝ ᱨᱚᱲ ᱠᱟᱛᱮᱫ ᱛᱮᱦᱮᱧ ᱱᱚᱣᱟ ᱫᱩᱠᱷᱟᱹᱞᱤ ᱵᱮᱣᱨᱟ ᱱᱚᱰᱮ ᱜᱮ ᱠᱮᱪᱮᱫ ᱠᱮᱜᱼᱟ᱾ ᱛᱚ ᱛᱟᱺᱜᱤ ᱨᱮ ᱛᱟᱦᱮᱱ ᱠᱟᱱᱟ ᱥᱟᱶᱛᱟ ᱮᱵᱷᱮᱱ ᱦᱚᱸ, ᱱᱩᱠᱩ ᱡᱟᱦᱟᱸ ᱵᱚᱱ ᱜᱚᱲᱚ ᱟᱠᱚᱣᱟ, ᱡᱮᱢᱚᱱ ᱵᱚᱱ ᱧᱮᱞ ᱧᱟᱢᱚᱜ ᱢᱟ᱾ ᱟᱨ ᱥᱟᱶᱛᱟ ᱮᱵᱷᱮᱱ ᱦᱚᱸ ᱱᱚᱝᱠᱟᱱᱟᱜ ᱥᱚᱢᱚᱭ ᱚᱥᱚᱢᱚᱭ ᱨᱮ ᱦᱤᱡᱩᱜᱼᱟ, ᱱᱚᱝᱠᱟᱱᱟᱜ ᱠᱟᱛᱷᱟ ᱠᱚ ᱛᱟᱦᱮᱱ ᱠᱷᱟᱱ ᱟᱨᱚᱭ ᱥᱟᱵ ᱨᱟᱠᱟᱵᱟ᱾ ᱟᱪᱪᱷᱟ, ᱱᱚᱝᱠᱟᱱᱟᱜ ᱡᱟᱦᱟᱸ ᱜᱷᱚᱴᱚᱱᱟ ᱠᱚ ᱜᱷᱚᱴᱟᱣ ᱟᱠᱟᱱᱟ, ᱡᱟᱦᱟᱸᱭ ᱠᱚ ᱟᱨᱚ ᱠᱚ ᱫᱷᱚᱢᱠᱟᱣ ᱮᱢᱟᱱᱮᱫ ᱯᱮᱭᱟ ᱠᱤ? ᱟᱨᱦᱚᱸ ᱠᱚ ᱡᱟᱦᱟᱸ ᱞᱮᱠᱟᱭᱮᱫ ᱯᱮᱭᱟ ᱡᱮ ᱦᱚᱱᱠᱟ ᱯᱮᱭᱟᱞᱮ, ᱱᱚᱝᱠᱟ ᱯᱮᱭᱟᱞᱮ? ᱱᱤᱛᱚᱜ ᱫᱚ ᱵᱟᱝ᱾ ᱱᱤᱛᱚᱜ ᱫᱚ ᱜᱚᱨᱚᱢ ᱵᱟᱡᱟᱨ ᱢᱮᱱᱟᱜᱼᱟ, ᱱᱤᱛ ᱫᱚ ᱦᱟᱸᱜ ᱚᱱᱠᱟ ᱫᱚ ᱪᱮᱫ ᱦᱚᱸ ᱵᱟᱹᱱᱩᱜᱼᱟ, ᱠᱟᱨᱚᱱ ᱩᱱᱠᱩ ᱫᱚ ᱦᱚᱲ ᱠᱚ ᱰᱷᱮᱨ ᱜᱮᱭᱟ, ᱡᱟᱦᱟᱸ ᱠᱟᱨᱚᱱ ᱛᱮ ᱮᱥᱠᱟᱨ ᱛᱮᱠᱚ ᱤᱫᱤ ᱠᱮᱫᱮᱭᱟ᱾ ᱯᱟᱞᱮᱱ ᱱᱩᱠᱩ ᱟᱨᱚ ᱠᱚ ᱫᱷᱚᱢᱠᱟᱣ ᱠᱚᱣᱟ, ᱡᱟᱦᱟᱸ ᱞᱮᱠᱟ ᱠᱚᱣᱟ ᱠᱚ᱾ ᱢᱮᱱᱠᱷᱟᱱ ᱱᱚᱣᱟ ᱞᱟᱹᱜᱤᱫ ᱥᱩᱨ ᱥᱩᱯᱩᱨ ᱡᱟᱦᱟᱸᱭ ᱢᱮᱱᱟᱜ ᱠᱚᱣᱟ, ᱚᱱᱠᱟᱱ ᱜᱟᱹᱠᱷᱩᱲᱤᱭᱟᱹ ᱠᱚ, ᱚᱱᱠᱟᱱ ᱢᱟᱹᱡᱷᱤ ᱵᱟᱵᱟ ᱠᱚ ᱡᱟᱦᱟᱸᱭ ᱠᱚ ᱱᱚᱣᱟ ᱟᱹᱛᱩ ᱨᱮ ᱢᱮᱱᱟᱜ ᱠᱚᱣᱟ, ᱟᱯᱮ ᱠᱚᱦᱚᱸ ᱢᱟᱹᱡᱷᱤ ᱵᱟᱵᱟ, ᱟᱯᱮ ᱠᱚᱣᱟᱜ ᱛᱟᱨᱟ ᱯᱷᱟᱹᱠᱲᱟᱹ ᱫᱟᱯᱟᱞ ᱨᱮ ᱟᱞᱮ ᱢᱮᱱᱟᱜ ᱞᱮᱭᱟ ᱢᱟᱹᱡᱷᱤ ᱦᱚᱯᱚᱱ, ᱟᱞᱮᱭᱟᱜ ᱢᱮᱫ ᱫᱟᱜ ᱡᱚᱜ ᱞᱟᱹᱜᱤᱫ ᱟᱯᱮ ᱠᱚᱦᱚᱸ ᱫᱮᱞᱟ ᱥᱩᱨᱩᱜ ᱯᱮ, ᱟᱯᱮ ᱠᱚᱦᱚᱸ ᱜᱚᱲᱚᱜ ᱯᱮ, ᱟᱞᱚ ᱵᱚᱱ ᱵᱚᱛᱚᱨᱚᱜ ᱢᱟ᱾ ᱱᱚᱣᱟ ᱜᱮ ᱥᱟᱶᱛᱟ ᱮᱵᱷᱮᱱ ᱢᱮᱱ ᱠᱟᱛᱮ ᱛᱮᱦᱮᱧᱟᱜ ᱜᱨᱟᱣᱩᱱᱰ ᱡᱤᱨᱳ ᱨᱮᱱᱟᱜ ᱫᱩᱠᱷᱟᱹᱞᱤ ᱱᱤᱭᱩᱡᱽ ᱱᱚᱰᱮ ᱜᱮ ᱠᱮᱪᱮᱫ ᱠᱮᱜᱼᱟ᱾ ᱛᱚ ᱛᱮᱦᱮᱧ ᱥᱟᱶᱛᱟ ᱮᱵᱷᱮᱱ ᱱᱚᱣᱟ ᱪᱟᱯᱚᱲᱤ ᱟᱹᱛᱩ ᱨᱮ ᱯᱚᱫᱚᱵᱤ ᱴᱩᱰᱩᱣᱟᱜ ᱡᱟᱦᱟᱸ ᱱᱚᱣᱟ ᱢᱟᱨᱰᱟᱨ, ᱡᱟᱦᱟᱸ ᱜᱷᱚᱴᱚᱱᱟ ᱜᱷᱚᱴᱟᱣ ᱟᱠᱟᱱ, ᱡᱟᱦᱟᱸ ᱱᱚᱣᱟ ᱫᱩᱨᱜᱷᱚᱴᱚᱱᱟ ᱜᱷᱚᱴᱟᱣ ᱟᱠᱟᱱ, ᱱᱚᱣᱟ ᱤᱫᱤ ᱠᱟᱛᱮ ᱛᱮᱦᱮᱧ ᱵᱚᱱ ᱧᱟᱢ ᱟᱠᱟᱫᱮᱭᱟ᱾ ᱥᱚᱝᱜᱚᱴᱷᱚᱱ ᱨᱮᱱ ᱢᱤᱫ ᱠᱟᱹᱢᱤᱭᱟᱹ ᱠᱟᱱᱟᱭ, ᱟᱭᱟᱜ ᱩᱯᱨᱩᱢ ᱟᱡ ᱜᱮᱭ ᱞᱟᱹᱭᱟ᱾ ᱟᱨ ᱛᱮᱦᱮᱧ ᱱᱚᱰᱮ ᱦᱮᱡ ᱠᱟᱛᱮ ᱪᱮᱫ ᱞᱮᱠᱟᱱ ᱠᱟᱛᱷᱟᱭ ᱫᱚᱦᱚᱭ ᱛᱟᱵᱚᱱᱟ, ᱱᱚᱣᱟ ᱦᱚᱸᱵᱚᱱ ᱠᱩᱞᱤᱭᱮᱭᱟ᱾ ᱛᱚ ᱜᱚᱢᱠᱮ, ᱢᱟᱥᱮ ᱟᱵᱮᱱᱟᱜ ᱠᱟᱹᱴᱤᱡ ᱩᱯᱨᱩᱢ ᱵᱮᱱ ᱞᱟᱹᱭ ᱛᱟᱵᱮᱱᱟ᱾ ᱢᱟ ᱥᱟᱱᱟᱢ ᱠᱚ ᱡᱚᱦᱟᱨ᱾ ᱟᱹᱞᱤᱧᱟᱜ ᱧᱩᱛᱩᱢ ᱫᱚ ᱨᱟᱡᱮᱱ ᱢᱟᱱᱰᱤ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱟᱵ ᱰᱤᱵᱷᱤᱡᱚᱱ ᱨᱮᱱ ᱥᱚᱵᱷᱟᱯᱚᱛᱤ ᱞᱮᱠᱟᱛᱮᱞᱤᱧ ᱠᱟᱹᱢᱤ ᱠᱟᱱᱟ᱾ ᱟᱹᱛᱩ ᱫᱚ ᱛᱟᱹᱞᱤᱧ ᱫᱤᱜᱽᱱᱚᱜᱚᱨ, ᱛᱷᱟᱱᱟ ᱨᱚᱜᱷᱩᱱᱟᱛᱷᱯᱩᱨ, ᱰᱤᱥᱴᱨᱤᱠᱴ ᱯᱩᱨᱩᱞᱤᱭᱟᱹ᱾ ᱦᱳᱭ, ᱟᱫᱚ ᱢᱟᱥᱮ ᱱᱚᱣᱟ ᱡᱟᱦᱟᱸ ᱜᱷᱚᱴᱚᱱᱟ ᱜᱷᱚᱴᱟᱣ ᱟᱠᱟᱱᱟ, ᱱᱚᱣᱟ ᱫᱚ ᱟᱵᱮᱱᱟᱜ ᱮᱨᱤᱭᱟ ᱨᱮᱜᱮ? ᱟᱹᱞᱤᱧ ᱡᱟᱦᱟᱸ ᱫᱟᱭᱤᱛᱛᱚ ᱥᱚᱝᱜᱚᱴᱷᱚᱱ ᱠᱚ ᱮᱢ ᱟᱠᱟᱫ ᱞᱤᱧᱟ, ᱚᱱᱟ ᱥᱚᱝᱜᱚᱴᱷᱚᱱ ᱟᱹᱞᱤᱧᱟᱜ ᱮᱨᱤᱭᱟ ᱟᱣᱛᱟ ᱨᱮᱜᱮ ᱯᱟᱲᱟᱜ ᱠᱟᱱᱟ, ᱯᱟᱲᱟ ᱛᱷᱟᱱᱟ, ᱟᱱᱟᱲᱟ ᱯᱷᱟᱹᱲᱤ ᱨᱮᱭᱟᱜ ᱪᱟᱯᱚᱲᱤ ᱟᱹᱛᱩ᱾ ᱦᱳᱭ, ᱟᱫᱚ ᱢᱟᱥᱮ ᱛᱮᱦᱮᱧ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱ ᱫᱚ, ᱟᱫᱚ ᱱᱚᱣᱟ ᱤᱫᱤ ᱠᱟᱛᱮᱫ ᱟᱵᱮᱱ ᱪᱮᱫ ᱵᱮᱱ ᱢᱮᱱᱟ? ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱟᱹᱰᱤ ᱞᱟᱦᱟ ᱠᱷᱚᱱ ᱜᱮ, ᱢᱟᱲᱟᱝ ᱠᱷᱚᱱ ᱜᱮ ᱱᱚᱜᱼᱚᱭ ᱥᱚᱢᱟᱡᱽ ᱨᱮᱭᱟᱜ ᱥᱩᱫᱷᱟᱹᱨ ᱨᱮᱭᱟᱜ ᱮ ᱠᱟᱹᱢᱤ ᱠᱟᱱᱟ᱾ ᱡᱮ ᱱᱚᱜᱼᱚᱭ ᱟᱵᱚᱣᱟᱜ ᱥᱚᱢᱟᱡᱽ ᱨᱮ ᱡᱟᱦᱟᱸ ᱠᱚ ᱵᱟᱹᱲᱤᱡ ᱡᱤᱱᱤᱥ, ᱠᱩᱯᱨᱚᱛᱷᱟ ᱢᱮᱱᱟᱜᱼᱟ, ᱚᱱᱟ ᱠᱚᱵᱚ ᱥᱟᱦᱟᱭᱟ᱾ ᱫᱤᱱᱟᱹᱢ ᱜᱮ ᱛᱮᱦᱮᱧ ᱟᱹᱰᱤ ᱫᱤᱱ ᱠᱷᱚᱱ ᱜᱮ ᱰᱟᱹᱱ ᱢᱮᱱᱛᱮ ᱟᱵᱚᱨᱮᱱ ᱦᱚᱲ ᱠᱚ, ᱟᱵᱚᱨᱮᱱ ᱛᱤᱨᱞᱟᱹ ᱠᱚ ᱜᱚᱡᱮᱫ ᱠᱚᱣᱟ, ᱟᱹᱰᱤ ᱡᱟᱭᱜᱟ ᱨᱮ ᱧᱮᱞᱚᱜ ᱠᱟᱱ ᱛᱟᱦᱮᱱᱟ, ᱧᱮᱞᱚᱜ ᱠᱟᱱ ᱜᱮᱭᱟ᱾ ᱠᱚᱢ ᱧᱚᱜ ᱠᱟᱱ ᱨᱮᱦᱚᱸ ᱱᱚᱜᱼᱚᱭ ᱟᱨᱚ ᱦᱟᱞᱮ ᱜᱮ 20 ᱛᱟᱹᱨᱤᱠᱷ ᱦᱤᱞᱳᱜ ᱦᱩᱭᱮᱱᱟ᱾ ᱚᱱᱟᱛᱮ ᱦᱚᱞᱟ ᱧᱤᱫᱟᱹ 2 ᱵᱟᱡᱟ ᱚᱠᱛᱮ ᱤᱧ ᱯᱨᱚᱛᱤᱫᱤᱱ ᱧᱤᱫᱟᱹ ᱠᱷᱚᱵᱚᱨᱤᱧ ᱟᱯᱰᱮᱴ ᱤᱧ ᱧᱮᱞ ᱛᱟᱦᱮᱱᱟ᱾ 2 ᱵᱟᱡᱟ ᱚᱠᱛᱮ ᱤᱧ ᱠᱷᱚᱵᱚᱨᱤᱧ ᱧᱟᱢ ᱠᱮᱫᱟ ᱪᱟᱯᱚᱲᱤ ᱟᱹᱛᱩ ᱨᱮᱭᱟᱜ ᱰᱟᱹᱱ ᱢᱮᱱᱛᱮ ᱢᱤᱫ ᱦᱚᱲ ᱠᱚ ᱠᱩᱴᱟᱹᱢ ᱜᱚᱡ ᱠᱮᱫᱮᱭᱟ᱾ ᱚᱵᱟᱠ ᱩᱱᱟᱹᱜ ᱞᱮ ᱢᱤᱴᱤᱝ ᱢᱤᱪᱷᱤᱞᱮᱜᱼᱟ ᱞᱮ, ᱛᱷᱟᱱᱟ ᱯᱨᱚᱥᱟᱥᱚᱱ ᱠᱚ ᱢᱮᱱᱟᱜ ᱠᱚᱣᱟ, ᱟᱹᱛᱩ ᱟᱹᱛᱩ ᱞᱮ ᱢᱮᱛᱟ ᱠᱚ ᱠᱟᱱᱟ, ᱱᱚᱣᱟ ᱱᱤᱭᱟᱹ ᱥᱚᱪᱮᱛᱚᱱ ᱜᱟᱞᱢᱟᱨᱟᱣ ᱠᱚ ᱫᱚᱦᱚ ᱦᱩᱭᱩᱜ ᱠᱟᱱᱟ᱾ ᱮᱱᱛᱮ ᱨᱮᱦᱚᱸ ᱱᱤᱛᱚᱜ ᱟᱵᱚ ᱟᱹᱫᱤᱵᱟᱹᱥᱤ ᱠᱚ ᱪᱮᱫᱟᱜ ᱵᱟᱠᱚ ᱵᱩᱡᱽ ᱫᱟ? ᱱᱚᱣᱟ ᱠᱚ ᱤᱫᱤ ᱠᱟᱛᱮ ᱜᱮ ᱦᱚᱞᱟ ᱠᱷᱚᱵᱚᱨ ᱠᱟᱜᱚᱡᱽ ᱧᱮᱞ ᱠᱟᱛᱮ ᱜᱮ ᱥᱮᱛᱟᱜ ᱵᱮᱲᱟ ᱥᱟᱶᱛᱟ ᱮᱵᱷᱮᱱ ᱯᱷᱳᱱ ᱟᱫᱮᱭᱟ ᱡᱮ, "ᱜᱚᱢᱠᱮ, ᱪᱟᱯᱚᱲᱤ ᱯᱟᱲᱟ ᱛᱷᱟᱱᱟ ᱨᱮᱭᱟᱜ ᱟᱱᱟᱲᱟ ᱯᱷᱟᱹᱲᱤ ᱨᱮᱭᱟᱜ ᱪᱟᱯᱚᱲᱤ ᱟᱹᱛᱩ ᱨᱮ ᱱᱤᱝᱠᱟᱱᱟᱜ ᱜᱷᱚᱴᱚᱱᱟ ᱜᱷᱚᱴᱟᱣ ᱠᱟᱱᱟ, ᱫᱮᱞᱟ ᱱᱟᱥᱮᱱᱟᱜ ᱟᱵᱮᱱ ᱦᱚᱸ ᱦᱤᱡᱩᱜ ᱵᱮᱱ, ᱟᱨ ᱟᱹᱞᱤᱧ ᱦᱚᱸ ᱠᱷᱚᱵᱚᱨ ᱞᱤᱧ ᱟᱸᱡᱚᱢ ᱟᱠᱟᱫᱟ, ᱟᱹᱞᱤᱧ ᱥᱚᱝᱜᱚᱴᱷᱚᱱ ᱠᱚ ᱵᱟᱝᱞᱤᱧ ᱵᱟᱲᱟᱭ ᱦᱚᱪᱚ ᱟᱠᱟᱫ ᱠᱚᱣᱟ, ᱵᱟᱞᱮ ᱜᱚᱞᱯᱷᱚ ᱟᱠᱟᱫᱟ᱾ ᱮᱱᱛᱮ ᱨᱮᱦᱚᱸ ᱱᱚᱣᱟ ᱠᱚ, ᱱᱚᱣᱟ ᱨᱮᱭᱟᱜ ᱞᱤᱧ ᱠᱟᱹᱢᱤ ᱠᱟᱱᱟ, ᱡᱮᱦᱮᱛᱩ ᱟᱹᱞᱤᱧ ᱛᱷᱤᱨ ᱵᱟᱹᱞᱤᱧ ᱛᱟᱦᱮᱸ ᱫᱟᱲᱮᱭᱟᱫᱟ, ᱟᱹᱞᱤᱧ ᱦᱮᱡ ᱮᱱᱟᱞᱤᱧ, ᱟᱹᱞᱤᱧ ᱞᱤᱧ ᱢᱮᱱᱫᱟ ᱯᱤᱲᱤᱛ ᱯᱚᱨᱤᱵᱟᱨ ᱥᱚᱸᱜᱮ ᱞᱤᱧ ᱧᱟᱯᱟᱢ ᱢᱟ, ᱟᱨ ᱠᱷᱳᱡᱽ ᱠᱷᱚᱵᱚᱨ ᱪᱤᱠᱟᱹᱛᱮ ᱪᱮᱫ ᱦᱩᱭᱮᱱ ᱛᱮ, ᱪᱮᱫᱟᱜ ᱱᱚᱣᱟ ᱦᱩᱭᱩᱜ ᱠᱟᱱᱟ, ᱚᱱᱟ ᱦᱚᱛᱮᱡ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱚᱢᱟᱡᱽ ᱥᱩᱫᱷᱟᱹᱨ ᱨᱮᱭᱟᱜ, ᱛᱮᱦᱮᱧ ᱟᱹᱛᱩ ᱚᱲᱟᱜ ᱵᱚᱱ ᱥᱩᱫᱷᱟᱹᱨ ᱞᱮᱠᱷᱟᱱ, ᱥᱚᱢᱟᱡᱽ ᱵᱚᱱ ᱥᱩᱫᱷᱟᱹᱨ ᱞᱮᱠᱷᱟᱱ, ᱟᱵᱚ ᱱᱚᱜᱼᱚᱭ ᱱᱚᱝᱠᱟ ᱜᱚᱡ ᱜᱚᱯᱚᱡ ᱪᱟᱞᱟᱜ ᱠᱟᱱᱟ, ᱱᱚᱣᱟ ᱠᱚ ᱡᱤᱱᱤᱥ ᱵᱚᱱᱫᱚᱜᱼᱟ᱾ ᱟᱪᱪᱷᱟ, ᱟᱜᱟᱢᱤ ᱫᱤᱱ ᱨᱮ ᱡᱟᱦᱟᱸ ᱱᱚᱣᱟ ᱜᱷᱚᱴᱚᱱᱟ ᱵᱮᱱ ᱟᱸᱡᱚᱢ ᱤᱫᱤ ᱠᱮᱜᱼᱟ, ᱵᱩᱡᱽ ᱤᱫᱤ ᱠᱮᱜᱼᱟ ᱵᱮᱱ, ᱥᱚᱝᱜᱚᱴᱷᱚᱱ ᱯᱟᱦᱴᱟ ᱥᱮᱱ ᱠᱷᱚᱱ ᱪᱮᱫ ᱞᱮᱠᱟ ᱜᱚᱲᱚ ᱯᱮ ᱮᱢᱟ ᱠᱚᱣᱟ ᱱᱚᱣᱟ ᱯᱤᱲᱤᱛ ᱯᱚᱨᱤᱵᱟᱨ? ᱥᱚᱝᱜᱚᱴᱷᱚᱱ ᱯᱟᱦᱴᱟ ᱥᱮᱱ ᱠᱷᱚᱱ ᱯᱩᱨᱟᱹᱯᱩᱨᱤ ᱜᱚᱲᱚ, ᱡᱟᱦᱟᱸ ᱛᱤᱱᱟᱹᱜ ᱱᱩᱠᱩ ᱵᱟᱠᱚ ᱮᱨᱮᱥᱴ ᱟᱠᱟᱱᱟ, ᱤᱧ ᱦᱟᱸᱜ ᱛᱤᱦᱤᱧ ᱧᱤᱫᱟᱹ ᱜᱮ ᱯᱨᱚᱥᱟᱥᱚᱱ ᱥᱚᱸᱜᱮ ᱤᱧ ᱨᱚᱯᱚᱲᱟ᱾ ᱟᱨ ᱤᱧ ᱛᱤᱦᱤᱧ ᱱᱚᱰᱮᱧ ᱦᱮᱡ ᱮᱱᱟ, ᱢᱟᱲᱟᱝ ᱯᱨᱚᱥᱟᱥᱚᱱᱤᱧ ᱯᱷᱳᱱ ᱟᱠᱟᱫ ᱠᱚᱣᱟ, ᱯᱨᱚᱥᱟᱥᱚᱱ ᱯᱷᱳᱱ ᱛᱟᱞᱟ ᱛᱮᱜᱮ ᱱᱚᱰᱮᱧ ᱵᱚᱞᱚ ᱟᱠᱟᱱᱟ᱾ ᱟᱫᱚ ᱠᱚ ᱢᱮᱱᱫᱟ, "ᱨᱟᱡᱮᱱ ᱵᱟᱹᱵᱩ, ᱢᱟ ᱵᱚᱞᱚᱜ ᱢᱮ, ᱟᱞᱮ ᱢᱮᱱᱟᱜ ᱞᱮᱜᱮᱭᱟ᱾" ᱱᱚᱣᱟ ᱨᱮᱭᱟᱜ ᱠᱟᱹᱢᱤ ᱠᱟᱱᱟ ᱥᱚᱝᱜᱚᱴᱷᱚᱱ, ᱮᱠᱢᱟᱛᱨᱚ ᱠᱟᱹᱢᱤ ᱠᱟᱱᱟ ᱯᱮ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱱᱚᱣᱟ ᱰᱟᱹᱱ ᱵᱤᱨᱳᱫᱷ ᱨᱮ᱾ ᱟᱫᱚ ᱜᱚᱲᱚ ᱞᱮ ᱮᱢᱟ ᱠᱚᱣᱟ᱾ ᱛᱮᱦᱮᱧ ᱧᱤᱫᱟᱹ ᱟᱞᱮᱭᱟᱜ ᱢᱤᱫᱴᱮᱱ ᱡᱩᱢ ᱢᱤᱴᱤᱝ ᱦᱩᱭᱩᱜ ᱛᱟᱦᱮᱱᱟ᱾ ᱤᱧ ᱱᱚᱣᱟ ᱡᱩᱢ ᱢᱤᱴᱤᱝ ᱛᱟᱞᱟᱨᱮ ᱱᱚᱣᱟ ᱠᱟᱛᱷᱟᱧ ᱫᱚᱦᱚᱭᱟ, ᱯᱟᱥᱱᱟᱣᱟ, ᱡᱮ ᱱᱚᱰᱮᱧ ᱪᱟᱞᱟᱣ ᱞᱮᱱᱟ, ᱩᱱᱠᱩ ᱯᱤᱲᱤᱛ ᱯᱚᱨᱤᱵᱟᱨ ᱥᱚᱸᱜᱮᱧ ᱧᱟᱯᱟᱢ ᱦᱮᱡ ᱟᱠᱟᱱᱟ᱾ ᱟᱨ ᱡᱟᱦᱟᱸᱭ ᱟᱹᱣᱨᱤ ᱠᱚ ᱮᱨᱮᱥᱴᱚᱜᱼᱟ, ᱩᱱᱠᱩ ᱮᱨᱮᱥᱴ ᱨᱮᱭᱟᱜ ᱟᱞᱮ ᱠᱚᱨᱢᱚᱥᱩᱪᱤ ᱞᱮ ᱦᱟᱛᱟᱣᱟ, ᱩᱱᱠᱩ ᱠᱷᱩᱵ ᱞᱟᱜᱮ ᱠᱚ ᱮᱨᱮᱥᱴ ᱠᱚᱣᱟ ᱠᱚ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱸᱜᱮ ᱟᱵᱚ ᱱᱤᱛᱚᱜᱟᱜ ᱥᱚᱢᱚᱭ ᱨᱮ ᱟᱵᱚᱣᱟᱜ ᱥᱚᱢᱟᱡᱽ ᱨᱮᱱᱟᱜ ᱡᱟᱦᱟᱸ ᱯᱚᱨᱤᱥᱛᱷᱤᱛᱤ, ᱡᱟᱦᱟᱸ ᱫᱚ ᱟᱵᱚ ᱱᱤᱛᱚᱜ ᱥᱮᱫᱟᱭ ᱢᱟᱨᱮ ᱦᱚᱲ ᱦᱩᱭ ᱠᱟᱛᱮ ᱨᱮᱦᱚᱸ ᱱᱤᱛᱚᱜ ᱟᱵᱚ ᱫᱚ ᱠᱤᱱᱛᱩ ᱢᱩᱨᱠᱷᱚ ᱢᱮᱱᱟᱜ ᱵᱚᱱ ᱞᱮᱠᱟ ᱜᱮ ᱵᱩᱡᱷᱟᱹᱜ ᱠᱟᱱᱟ᱾ ᱡᱟᱦᱟᱸ ᱠᱟᱨᱚᱱ ᱛᱮ ᱱᱚᱣᱟ ᱢᱤᱫ ᱢᱩᱨᱠᱷᱟᱹᱢᱤ ᱠᱟᱱᱟ, ᱚᱱᱟ ᱠᱟᱨᱚᱱ ᱛᱮ ᱢᱤᱫ ᱦᱚᱲᱟᱜ ᱡᱤᱣᱤ ᱱᱟᱥᱟᱣᱮᱱ ᱛᱟᱭᱟ᱾ ᱟᱨ ᱥᱟᱸᱜᱮ ᱵᱟᱭ ᱨᱚᱲᱮᱜᱼᱟ ᱥᱟᱶᱛᱟ ᱮᱵᱷᱮᱱ, ᱢᱮᱱᱠᱷᱟᱱ ᱛᱮᱦᱮᱧ ᱡᱮᱢᱚᱱ ᱱᱩᱭ ᱥᱮᱸᱜᱮᱞ ᱚᱵᱷᱤᱡᱟᱱᱮ ᱥᱮᱴᱮᱨ ᱟᱠᱟᱱᱟ, ᱨᱟᱡᱮᱱ ᱜᱚᱢᱠᱮ, ᱚᱱᱠᱟ ᱜᱮ ᱟᱨᱚ ᱡᱟᱦᱟᱸ ᱛᱤᱱᱟᱹᱜ ᱢᱮᱱᱟᱜ ᱯᱮᱭᱟ, ᱥᱟᱱᱟᱢ ᱦᱚᱲ ᱜᱮ ᱫᱮᱞᱟ ᱥᱮ ᱱᱚᱝᱠᱟᱱ ᱡᱟᱭᱜᱟ ᱨᱮᱫᱚ ᱜᱟᱛᱮᱜ ᱛᱟᱵᱚᱱ ᱯᱮ᱾ ᱡᱚᱛᱚ ᱦᱚᱲ ᱜᱮᱛᱚ ᱟᱵᱚ, ᱡᱟᱦᱟᱸᱭ ᱛᱤᱨᱞᱟᱹ ᱠᱟᱱᱟᱭ, ᱟᱵᱚ ᱥᱚᱢᱟᱡᱽ ᱨᱮᱱ ᱠᱟᱱᱟᱭ, ᱟᱵᱚ ᱥᱟᱶᱛᱟ ᱨᱮᱱ ᱠᱟᱱᱟᱭ, ᱫᱮᱞᱟ ᱜᱟᱛᱮᱜ ᱛᱟᱵᱚᱱ ᱯᱮ ᱟᱨ ᱱᱩᱠᱩ ᱠᱚᱣᱟᱜ ᱢᱮᱫ ᱫᱟᱜ ᱵᱚᱱ ᱡᱚᱫ ᱛᱟᱠᱚᱣᱟ᱾ ᱟᱨ ᱛᱮᱦᱮᱧ ᱡᱟᱦᱟᱸᱭ ᱥᱮᱴᱮᱨ ᱞᱮᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱢᱟᱱᱚᱛᱟᱱ ᱨᱟᱡᱮᱱ ᱢᱟᱱᱰᱤ ᱜᱚᱢᱠᱮ, ᱱᱩᱭ ᱦᱚᱸ ᱟᱭᱢᱟ ᱥᱟᱨᱦᱟᱣ ᱮ ᱪᱟᱞᱟᱭᱟ, ᱠᱟᱨᱚᱱ ᱱᱚᱣᱟ ᱫᱩᱠ ᱫᱤᱱ ᱨᱮ ᱦᱚᱴᱟᱛ ᱥᱟᱰᱮᱱᱞᱤ ᱥᱮᱴᱮᱨ ᱟᱠᱟᱱᱟ᱾ ᱢᱮᱱᱠᱷᱟᱱ ᱟᱜᱟᱢᱤ ᱫᱤᱱ ᱟᱡ ᱮ ᱢᱮᱱ ᱟᱠᱟᱫᱼᱟ, ᱯᱨᱚᱥᱟᱥᱚᱱ ᱥᱟᱞᱟᱜ ᱦᱚᱸᱭ ᱨᱚᱯᱚᱲ ᱟᱠᱟᱱᱟ ᱟᱨ ᱟᱠᱚ ᱥᱚᱝᱜᱚᱴᱷᱚᱱ ᱨᱮᱦᱚᱸ ᱠᱟᱛᱷᱟᱭ ᱨᱟᱠᱟᱵᱟ ᱟᱨ ᱱᱚᱣᱟ ᱞᱟᱹᱜᱤᱫ ᱯᱚᱫᱚᱠᱷᱮᱯ ᱠᱚ ᱞᱟᱦᱟᱭᱟ᱾ ᱦᱳᱭ ᱢᱟ, ᱨᱟᱡᱮᱱ ᱜᱚᱢᱠᱮ ᱦᱚᱸ ᱥᱟᱨᱦᱟᱣ ᱮ ᱪᱟᱞᱟᱭ ᱠᱟᱱᱟ᱾ ᱥᱟᱱᱟᱢ ᱠᱚ ᱡᱚᱦᱟᱨ᱾ ᱦᱳᱭ᱾